ᱡᱚᱢᱤᱱᱮ ᱠᱟᱵᱽᱡᱟᱣ ᱟᱠᱟᱫ 1992 ᱨᱮ᱾ ᱟᱫᱚ ᱡᱮᱭᱥᱮ, ᱟᱫᱚ ᱤᱧ ᱚᱱᱟ ᱴᱷᱮᱱ 8 ᱢᱟᱹᱦᱱᱟᱹ ᱡᱟᱵᱤᱧ ᱫᱷᱟᱨᱱᱟᱧ ᱛᱟᱦᱮᱸᱭᱮᱱ ᱛᱟᱞᱟᱝᱟ, ᱛᱚ ᱞᱟᱥᱴ ᱨᱮᱫᱚ ᱠᱚ ᱦᱚᱲ ᱦᱚᱯᱚᱱ ᱠᱚ ᱛᱷᱟᱠᱟᱣᱮᱱ ᱛᱟᱵᱚᱱᱟ, ᱟᱫᱚ ᱠᱚ ᱠᱚᱢ ᱤᱫᱤᱭᱮᱱᱟ, ᱟᱨ ᱠᱚᱢ ᱤᱫᱤᱭᱮᱱ ᱠᱷᱟᱱ ᱩᱱ ᱫᱚ ᱤᱧ ᱫᱚᱠᱚ ᱤᱫᱤ ᱠᱤᱫᱤᱧᱟ ᱡᱮᱞ᱾ ᱛᱚ ᱯᱩᱨᱟᱹ ᱠᱟ ᱯᱩᱨᱟᱹ ᱵᱷᱟᱨᱚᱛ ᱨᱮ ᱠᱮᱵᱚᱞ ᱟᱹᱫᱤᱵᱟᱹᱥᱤᱭᱟᱜ ᱡᱟᱭᱜᱟ ᱨᱮᱜᱮ ᱯᱞᱟᱱᱴ ᱵᱟᱹᱭᱥᱟᱹᱣ ᱨᱮᱱᱟᱜ ᱥᱟᱡᱤᱥ ᱠᱟᱱᱟ, ᱪᱮ ᱵᱷᱟᱨᱚᱛ ᱠᱷᱚᱱ ᱟᱹᱫᱤᱵᱟᱹᱥᱤ ᱪᱟᱵᱟ ᱮᱠ᱾ ᱟᱹᱰᱤ ᱢᱟᱨᱟᱝ ᱛᱤᱦᱤᱧ ᱥᱟᱰᱭᱚᱱᱛᱨᱚ ᱠᱟᱛᱷᱟ ᱨᱟᱡᱽᱱᱮᱛᱟ ᱢᱟᱫᱷᱭᱚᱢ ᱛᱮ ᱩᱱᱠᱩᱣᱟᱜ ᱠᱚᱢ ᱥᱮ ᱠᱚᱢ ᱠᱚ ᱢᱮᱱ ᱠᱮᱭᱟ, ᱩᱱᱠᱩᱣᱟᱜ ᱯᱚᱨᱤᱵᱟᱨ ᱨᱮᱱ ᱚᱠᱚᱭᱴᱟᱜ ᱱᱮᱛᱚ ᱫᱚ ᱜᱟᱨᱡᱮᱱ ᱠᱟᱱᱟᱭ, ᱩᱱᱠᱩ ᱠᱚ ᱢᱟᱨᱰᱟᱨ ᱩᱛᱟᱹᱨᱮᱫ ᱠᱚᱣᱟ, ᱜᱚᱡ ᱩᱛᱟᱹᱨᱮᱫ ᱠᱚᱣᱟ ᱠᱚ ᱛᱤᱦᱤᱧ᱾ ᱢᱮᱱ ᱜᱟᱱᱚᱜᱼᱟ, ᱡᱷᱟᱱᱰᱟ ᱜᱚᱜ ᱞᱟᱹᱜᱤᱫ ᱛᱮ ᱟᱹᱫᱤᱵᱟᱹᱥᱤ ᱠᱚ ᱞᱟᱦᱟᱜ ᱠᱟᱱᱟ᱾ ᱟᱹᱰᱤ ᱜᱟᱱ ᱡᱷᱟᱱᱰᱟ, JMM ᱦᱩᱭᱩᱜ, BJP ᱦᱩᱭᱩᱜ, ᱥᱟᱱᱟᱢ ᱡᱷᱟᱱᱰᱟ ᱠᱚ ᱜᱚᱜ ᱮᱫ ᱠᱟᱱᱟ᱾ ᱢᱮᱱᱠᱷᱟᱱ ᱛᱤᱦᱤᱧ ᱢᱚᱱᱥᱟ ᱴᱩᱰᱩ ᱡᱷᱟᱱᱰᱟ ᱜᱚᱜ ᱟᱠᱟᱫᱟᱭ, ᱢᱮᱱᱠᱷᱟᱱ ᱩᱱᱤ ᱥᱟᱢᱟᱝ ᱨᱮ ᱵᱟᱝ JMM, ᱵᱟᱝ BJP, ᱪᱤᱞᱤ ᱨᱮᱱ ᱟᱹᱜᱩᱣᱟᱹᱱ ᱵᱟᱹᱱᱩᱜ ᱠᱟᱜ ᱠᱚᱣᱟ᱾ ᱮᱥᱠᱟᱨ ᱦᱟᱭ ᱠᱳᱨᱴ ᱪᱟᱞᱟᱣ ᱠᱟᱛᱮ ᱛᱤᱦᱤᱧ 40,000 ᱴᱟᱠᱟ ᱮᱢ ᱠᱟᱛᱮ ᱟᱡ ᱠᱮᱥ ᱮ ᱞᱟᱹᱲᱦᱟᱹᱭ ᱠᱟᱱᱟ᱾ ᱵᱤᱪᱟᱹᱨ ᱧᱟᱢᱟᱭ ᱥᱮ ᱵᱟᱝ, ᱚᱱᱟ ᱫᱚ ᱚᱠᱚᱭ ᱵᱟᱲᱟᱭ ᱪᱚ ᱦᱟᱸᱜ᱾ ᱢᱮᱱ ᱜᱟᱱᱚᱜᱼᱟ, ᱱᱤᱛᱚᱜ ᱡᱩᱫᱤ ᱠᱨᱤᱥᱱᱟ ᱜᱚᱢᱠᱮ ᱛᱤᱦᱤᱧ ᱢᱚᱱᱥᱟ ᱴᱩᱰᱩ ᱦᱚᱸ ᱡᱷᱟᱱᱰᱟᱭ ᱜᱚᱜ ᱠᱟᱫᱟ, ᱡᱟᱦᱟᱱ ᱯᱟᱨᱴᱤ ᱜᱮ ᱦᱩᱭᱩᱜ, ᱢᱮᱱᱠᱷᱟᱱ ᱛᱤᱦᱤᱧ ᱦᱟᱞᱮ ᱰᱟᱞᱮ ᱨᱮ ᱢᱮᱱᱟᱭ ᱠᱟᱫᱮᱭᱟ᱾ ᱩᱱᱤ ᱥᱟᱢᱟᱝ ᱨᱮ ᱥᱮ ᱩᱱᱤ ᱥᱩᱨ ᱨᱮ ᱚᱠᱚᱭ ᱦᱚᱸ ᱵᱟᱹᱱᱩᱜ ᱠᱟᱜ ᱠᱚᱣᱟ᱾ ᱛᱤᱦᱤᱧ ᱱᱚᱝᱠᱟᱱ ᱦᱟᱞᱚᱛ ᱨᱮ ᱢᱮᱱᱟᱭ ᱠᱟᱫᱮᱭᱟ ᱢᱚᱱᱥᱟ ᱴᱩᱰᱩ᱾ ᱛᱤᱦᱤᱧᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱣᱟ ᱛᱤᱦᱤᱧᱟᱜ ᱥᱟᱛᱟᱢ ᱫᱚ ᱦᱩᱭᱩᱜ ᱠᱟᱱᱟ 220 ᱮᱠᱚᱲ ᱟᱹᱫᱤᱵᱟᱹᱥᱤᱭᱟᱜ ᱦᱟᱥᱟ᱾ ᱱᱚᱣᱟ ᱡᱟᱦᱟᱸ 220 ᱮᱠᱚᱲ ᱟᱹᱫᱤᱵᱟᱹᱥᱤᱭᱟᱜ ᱦᱟᱥᱟ ᱡᱟᱦᱟᱸ ᱢᱮᱱᱟᱜ ᱠᱟᱫᱟ, ᱡᱟᱦᱟᱸ ᱫᱚ ᱧᱩᱛᱩᱢ ᱠᱟᱱ ᱛᱟᱭᱟ ᱢᱚᱱᱥᱟ ᱴᱩᱰᱩ, ᱛᱤᱦᱤᱧ ᱢᱮᱱ ᱜᱟᱱᱚᱜᱼᱟ ᱩᱱᱤᱭᱟᱜ ᱚᱛ ᱦᱟᱥᱟ ᱵᱟᱧᱪᱟᱣ ᱞᱟᱹᱜᱤᱫ ᱛᱮ ᱩᱱᱤ ᱫᱷᱟᱱᱵᱟᱫᱽ ᱠᱷᱚᱱᱟᱜ ᱡᱷᱟᱲᱠᱷᱚᱸᱰ ᱦᱟᱭ ᱠᱳᱨᱴ ᱨᱮ ᱪᱟᱞᱟᱣ ᱠᱟᱱᱟᱭ᱾ ᱟᱨ ᱦᱟᱭ ᱠᱳᱨᱴ ᱨᱮ ᱪᱟᱞᱟᱣ ᱠᱟᱛᱮ ᱟᱡ ᱠᱮᱥ ᱮ ᱯᱷᱟᱭᱤᱞ ᱠᱟᱫᱟᱭ᱾ ᱯᱷᱟᱭᱤᱞ ᱨᱮᱭᱟᱜ ᱚᱡᱮ ᱫᱚ ᱱᱚᱣᱟ ᱦᱩᱭᱩᱜ ᱠᱟᱱᱟ ᱡᱮ ᱛᱤᱦᱤᱧ ᱠᱷᱚᱱ 15 ᱥᱮᱨᱢᱟ ᱢᱟᱲᱟᱝ ᱨᱮ ᱩᱱᱤᱭᱟᱜ 220 ᱮᱠᱚᱲ ᱚᱛ ᱦᱟᱥᱟ BCCL ᱫᱷᱟᱱᱵᱟᱫᱽ ᱜᱚᱵᱚᱞ ᱟᱠᱟᱫ ᱛᱟᱭᱟ ᱠᱚ ᱮᱲᱮ ᱠᱟᱛᱮ᱾ ᱱᱚᱣᱟ ᱜᱷᱚᱴᱚᱱᱟ ᱫᱚ ᱠᱟᱱᱟ ᱡᱷᱟᱲᱠᱷᱚᱸᱰ ᱯᱚᱱᱚᱛ ᱨᱮᱭᱟᱜ ᱫᱷᱟᱱᱵᱟᱫᱽ ᱵᱟᱜᱽᱢᱟᱨᱟ ᱯᱨᱚᱠᱷᱚᱸᱰ ᱨᱮᱭᱟᱜ ᱫᱟᱫᱚᱨ ᱢᱚᱡᱟ ᱨᱮᱭᱟᱜ, ᱡᱟᱦᱟᱸ ᱨᱮ ᱢᱚᱱᱥᱟ ᱴᱩᱰᱩ ᱧᱩᱛᱩᱢᱟᱱ ᱢᱤᱫ ᱦᱚᱲ ᱟᱭᱟᱜ ᱚᱛ ᱦᱟᱥᱟ ᱵᱟᱧᱪᱟᱣ ᱞᱟᱹᱜᱤᱫ ᱛᱮ ᱛᱤᱦᱤᱧ ᱦᱟᱞᱮ ᱰᱟᱞᱮ ᱨᱮ ᱟᱨ ᱮᱴᱠᱮᱴᱚᱬᱮ ᱨᱮ ᱢᱮᱱᱟᱭ ᱠᱟᱫᱮᱭᱟ᱾ ᱟᱨ ᱢᱮᱱ ᱜᱟᱱᱚᱜᱼᱟ, ᱱᱚᱣᱟ ᱡᱟᱦᱟᱸ ᱧᱮᱞ ᱫᱟᱲᱮᱭᱟᱜ ᱠᱟᱱᱟ ᱵᱚᱱ, ᱱᱩᱭ ᱡᱟᱦᱟᱸᱭ ᱢᱚᱱᱥᱟ ᱴᱩᱰᱩ ᱢᱮᱱᱟᱭ ᱠᱟᱫᱮᱭᱟ, ᱡᱟᱦᱟᱸ ᱫᱚ ᱫᱷᱟᱱᱵᱟᱫᱽ ᱴᱚᱴᱷᱟ ᱨᱮᱭᱟᱜ, ᱡᱟᱦᱟᱸ ᱫᱚ ᱫᱟᱫᱚᱨ ᱢᱚᱡᱟ ᱨᱮᱱ ᱠᱟᱱᱟᱭ, ᱟᱨ ᱩᱱᱤ ᱢᱮᱱᱫᱚ ᱵᱷᱟᱨᱚᱛ ᱠᱳᱠᱤᱝ, ᱡᱟᱦᱟᱸ ᱫᱚ ᱢᱮᱱ ᱜᱟᱱᱚᱜᱼᱟ BCCL ᱫᱷᱟᱱᱵᱟᱫᱽ ᱦᱚᱛᱮᱡ ᱛᱮ ᱩᱱᱤᱭᱟᱜ ᱚᱛ ᱦᱟᱥᱟ ᱦᱟᱛᱟᱣ ᱠᱟᱫ ᱛᱟᱭᱟ ᱠᱚ, ᱟᱨ ᱱᱚᱣᱟ ᱦᱟᱛᱟᱣ ᱠᱟᱫ ᱛᱟᱭᱟ ᱠᱚ 220 ᱮᱠᱚᱲ ᱦᱟᱥᱟ᱾ ᱟᱨ ᱱᱚᱣᱟ ᱦᱟᱥᱟ ᱵᱟᱧᱪᱟᱣ ᱞᱟᱹᱜᱤᱫ ᱛᱮ ᱟᱡ ᱫᱷᱟᱱᱵᱟᱫᱽ ᱠᱷᱚᱱᱟᱜ ᱨᱟᱸᱪᱤ, ᱢᱮᱱᱫᱚ ᱩᱱᱤ ᱦᱟᱭᱠᱳᱨᱴ ᱛᱮ ᱪᱟᱞᱟᱣ ᱠᱟᱱᱟᱭ ᱟᱨ ᱟᱡ ᱠᱮᱥ ᱮ ᱯᱷᱟᱭᱤᱞ ᱠᱟᱫᱟᱭ᱾ ᱢᱮᱱ ᱜᱟᱱᱚᱜᱼᱟ, ᱟᱭᱟᱜ ᱚᱛ ᱦᱟᱥᱟ ᱵᱟᱧᱪᱟᱣ ᱞᱟᱹᱜᱤᱫ ᱛᱮ ᱟᱡ ᱠᱩᱨᱩᱢᱩᱴᱩ ᱨᱮ ᱪᱷᱩᱴᱟᱹᱣ ᱠᱟᱱᱟᱭ᱾ ᱱᱩᱭ ᱡᱟᱦᱟᱸᱭ ᱢᱟᱱᱥᱟ ᱴᱩᱰᱩ, ᱡᱟᱦᱟᱸᱭ ᱱᱚᱣᱟ ᱴᱨᱟᱭᱤᱵᱽ ᱴᱤᱵᱷᱤ ᱨᱮ ᱟᱡ ᱱᱚᱣᱟ ᱞᱟᱹᱭ ᱠᱟᱜ ᱡᱮ ᱟᱭᱟᱜ ᱚᱛ ᱦᱟᱥᱟ ᱵᱟᱧᱪᱟᱣ ᱞᱟᱹᱜᱤᱫ ᱛᱮ ᱟᱡ ᱟᱹᱰᱤ ᱜᱟᱱᱮ ᱠᱩᱨᱩᱢᱩᱴᱩ ᱟᱠᱟᱫ ᱛᱟᱦᱮᱱᱟᱭ᱾ ᱪᱮᱫ ᱮ ᱢᱮᱱ ᱠᱟᱜᱼᱟ, ᱚᱱᱟ ᱵᱚᱱ ᱟᱸᱡᱚᱢ ᱠᱟᱜ ᱞᱮᱜᱮ᱾ ᱡᱚᱢᱤᱱ ᱮ ᱠᱟᱵᱽᱡᱟᱣ ᱠᱟᱜ 1992 ᱨᱮ, ᱟᱨ ᱠᱟᱢ ᱮ ᱥᱩᱨᱩᱭᱮᱫᱟ 2015 ᱠᱷᱚᱡ᱾ ᱟᱫᱚ ᱩᱱ ᱠᱷᱚᱡ ᱫᱚ ᱟᱫᱚ ᱤᱧ ᱛᱤᱸᱜᱩᱭᱮᱱ ᱛᱟᱵᱚᱱᱟ᱾ ᱟᱨ ᱛᱤᱸᱜᱩᱭᱮᱱ ᱠᱷᱟᱡ ᱫᱚ ᱥᱟᱱᱟᱢ ᱡᱟᱭᱜᱟ ᱨᱮ ᱯᱮᱯᱟᱨ ᱮᱢ ᱦᱩᱭᱱᱟ᱾ ᱥᱟᱱᱟᱢ ᱮᱥᱯᱤ, ᱰᱤᱮᱥᱯᱤ, ᱛᱷᱟᱱᱟ ᱣᱟᱞᱟ, ᱟᱧᱪᱟᱞ ᱣᱟᱞᱟ, ᱩᱥᱠᱮ ᱵᱟᱫ ᱱᱚᱛᱮ ᱢᱚᱱᱛᱨᱤ, ᱢᱩᱠᱷᱢᱚᱱᱛᱨᱤ ᱫᱨᱚᱯᱚᱫᱤ ᱢᱩᱨᱢᱩ, ᱥᱤᱵᱤ, ᱨᱟᱡᱽᱯᱟᱞ ᱫᱨᱚᱯᱚᱫᱤ ᱢᱩᱨᱢᱩ, ᱟᱨ ᱱᱚᱛᱮ ᱰᱤᱡᱤᱯᱤ, ᱥᱟᱱᱟᱢ ᱴᱷᱮᱱ ᱠᱷᱚᱡ ᱮᱢ ᱠᱟᱛᱮ ᱵᱟᱫ ᱚᱸᱰᱮ ᱟᱨᱦᱚᱸᱧ ᱮᱢᱟᱜ ᱠᱚᱣᱟ ᱥᱟᱱᱟᱢ, ᱟᱨᱤᱧ ᱫᱩᱲᱩᱵ ᱮᱱ ᱛᱟᱵᱚᱱᱟ ᱫᱷᱟᱨᱱᱟ ᱨᱮ᱾ ᱟᱫᱚ ᱠᱚ ᱦᱮᱡ ᱮᱱᱟ ᱠᱩᱪ ᱮᱱᱛᱮ ᱫᱷᱟᱱᱵᱟᱫᱽ ᱠᱚᱨᱮᱱ ᱠᱚᱦᱚᱸ ᱠᱚ ᱛᱷᱚᱲᱟ ᱠᱚ ᱮᱲᱮ ᱨᱮᱱᱟᱜ ᱠᱚ ᱜᱚᱲᱚ ᱵᱟᱲᱟᱭᱮᱱᱟ᱾ ᱟᱫᱚ ᱠᱚ ᱦᱚᱦᱚ ᱤᱫᱤ ᱠᱮᱫ ᱞᱮᱭᱟ ᱚᱸᱰᱮ, ᱠᱟᱢ ᱵᱚᱱ ᱠᱮᱫ ᱠᱷᱟᱡ ᱤᱧ, ᱟᱫᱚ ᱠᱚ ᱤᱫᱤ ᱠᱮᱫ ᱞᱮᱭᱟ ᱚᱯᱷᱤᱥ, ᱮᱨᱤᱭᱟ ᱱᱟᱢᱵᱟᱨ 3, ᱜᱳᱵᱤᱱᱯᱩᱨ, ᱜᱳᱵᱤᱱᱯᱩᱨ ᱮᱨᱤᱭᱟ ᱱᱟᱢᱵᱟᱨ 3᱾ ᱛᱚ ᱚᱱᱟ ᱴᱷᱮᱡ ᱢᱮᱱᱫᱟ ᱵᱚᱞᱮ, ᱦᱮᱸ ᱛᱚ ᱱᱚᱣᱟ ᱡᱚᱢᱤᱱ ᱨᱮᱫᱚ ᱱᱩᱭ ᱮᱢ ᱠᱟᱣᱫᱮᱭᱟ ᱢᱤᱫ ᱦᱚᱲ ᱫᱮᱵᱤᱞᱟᱞ ᱢᱟᱹᱡᱷᱤ, ᱫᱮᱵᱤᱞᱟᱞ ᱤᱧ ᱮᱢ ᱠᱟᱣᱫᱮᱭᱟ, ᱫᱮᱵᱤᱞᱟᱞ ᱥᱚᱨᱮᱱ, ᱥᱚᱨᱮᱱ ᱠᱟᱱᱟ ᱥᱮ? ᱛᱚ ᱩᱥᱠᱮ ᱵᱟᱫ ᱢᱮᱱᱫᱟᱭ ᱵᱚᱞᱮ, ᱤᱧ ᱢᱮᱛᱟᱭ ᱠᱟᱱᱟ, ᱴᱷᱤᱠ ᱜᱮᱭᱟ, ᱫᱮᱵᱤᱞᱟᱞ ᱥᱚᱨᱮᱱ ᱫᱚ ᱛᱤᱱᱟᱹᱜ ᱨᱮᱢ ᱮᱢᱟᱫᱮᱭᱟ? ᱛᱚ 233, 2 ᱮᱠᱚᱲ, 2 ᱮᱠᱚᱲ 33 ᱰᱤᱥᱢᱤᱞ ᱨᱮ᱾ ᱟᱫᱚ ᱱᱚᱣᱟ ᱴᱷᱮᱱ ᱡᱚᱢᱤᱱ ᱦᱩᱭᱩᱜ ᱠᱟᱱ ᱛᱟᱦᱮᱸᱫ ᱡᱮ 220 ᱮᱠᱚᱲ᱾ ᱩᱱᱨᱮ ᱢᱮᱛᱟᱭ ᱠᱟᱹᱱᱟᱹᱧ ᱵᱤᱥᱤᱥᱤᱮᱞ ᱡᱮ ᱤᱧ ᱫᱚ ᱠᱷᱮᱨ 2 ᱮᱠᱚᱲ 33 ᱰᱤᱥᱢᱤᱞ ᱨᱮ ᱮᱢ ᱠᱟᱣᱫᱮᱭᱟ, ᱵᱟᱹᱠᱤ ᱡᱚᱢᱤᱱ᱾ ᱩᱱᱨᱮ ᱢᱮᱛᱟᱹᱧ ᱠᱟᱱᱟ ᱵᱚᱞᱮ, ᱦᱮᱸ ᱛᱚ ᱢᱟ ᱱᱟᱯ ᱢᱮ᱾ ᱟᱫᱚᱧ ᱢᱮᱱ ᱠᱮᱫᱟ, ᱴᱷᱤᱠ ᱜᱮᱭᱟ, ᱱᱟᱯ ᱫᱟᱹᱧ᱾ ᱱᱟᱯ ᱠᱤᱫᱟᱹᱧ, ᱩᱥᱠᱮ ᱵᱟᱫ 220 ᱮᱠᱚᱲ 81 ᱰᱤᱥᱢᱤᱞ ᱦᱩᱭᱱᱟ᱾ ᱩᱱᱨᱮ ᱟᱨᱦᱚᱸ ᱜᱷᱩᱨᱮ ᱠᱟᱛᱮᱧ ᱮᱢᱟ ᱫᱮᱭᱟ ᱱᱩᱭ ᱵᱤᱥᱤᱥᱤᱮᱞ ᱟᱵᱮᱫᱚᱱ ᱡᱮ ᱱᱤᱱᱟᱹᱜ ᱦᱩᱭᱩᱜ ᱠᱟᱱ ᱛᱤᱧᱟᱹ᱾ ᱛᱚ ᱚᱱᱟ ᱴᱷᱮᱡ ᱪᱮᱫ ᱦᱚᱸ ᱵᱟᱭ ᱢᱮᱱ ᱞᱟᱹᱜᱤᱫᱚᱜ ᱠᱟᱱᱟ ᱵᱤᱥᱤᱥᱤᱮᱞ᱾ ᱩᱱ ᱨᱮᱫᱚ 2016 ᱨᱮᱫᱚ ᱫᱷᱟᱨᱱᱟᱧ ᱫᱚᱦᱚ ᱠᱮᱫ ᱛᱟᱵᱚᱱᱟ᱾ ᱟᱨ ᱫᱷᱟᱨᱱᱟᱧ ᱫᱚᱦᱚ ᱠᱮᱫ ᱠᱷᱟᱡ ᱫᱚ ᱮᱠᱫᱚᱢ ᱞᱟᱜᱟᱛᱟᱨ ᱦᱩᱭᱱᱟ ᱚᱱᱟ ᱴᱷᱮᱱ 8 ᱢᱟᱹᱦᱱᱟᱹ ᱫᱷᱟᱹᱵᱤᱡ᱾ 8 ᱢᱟᱹᱦᱱᱟᱹ ᱡᱟᱵ ᱫᱷᱟᱨᱱᱟ ᱦᱩᱭᱱᱟ, ᱛᱚ ᱪᱟᱞᱟᱣᱱᱟᱭ ᱱᱩᱭ ᱥᱤᱳ ᱟᱧᱪᱟᱞ ᱨᱮᱱ, ᱵᱟᱜᱽᱢᱟᱨᱟ ᱟᱧᱪᱟᱞ ᱨᱮᱱ ᱥᱤᱳ ᱪᱟᱞᱟᱣᱱᱟ᱾ ᱛᱚ ᱢᱮᱛᱟ ᱫᱮᱭᱟ ᱵᱤᱥᱤᱥᱤᱮᱞ, ᱡᱟᱵ ᱛᱟᱠ ᱱᱩᱭᱟᱜ ᱡᱚᱢᱤᱱ ᱵᱟᱹᱧ ᱱᱟᱯᱤᱭᱟ, ᱛᱟᱵ ᱛᱟᱠ ᱠᱟᱢ ᱵᱟᱢ ᱪᱟᱹᱞᱩᱭᱟ᱾ ᱟᱫᱚ ᱚᱱᱟ ᱢᱮᱱ ᱠᱟᱛᱮ ᱵᱟᱫᱽ ᱨᱮ ᱵᱟᱨ ᱯᱮ ᱫᱤᱱ ᱨᱚᱠᱟᱣ ᱮᱱᱟ, ᱟᱨᱦᱚᱸ ᱠᱟᱢ ᱠᱚ ᱪᱟᱹᱞᱩ ᱠᱮᱫᱟ᱾ ᱟᱨ ᱦᱮᱸ, ᱱᱤᱛᱚᱜ ᱫᱚ ᱟᱫᱚ ᱱᱚᱣᱟᱧ ᱞᱟᱹᱭᱮᱫ ᱛᱟᱞᱟᱝᱟ᱾ ᱟᱫᱚ ᱡᱮᱥᱮ ᱟᱫᱚ ᱤᱧ ᱚᱱᱟ ᱴᱷᱮᱡ 8 ᱢᱟᱹᱦᱱᱟᱹ ᱡᱟᱵᱤᱧ ᱫᱷᱟᱨᱱᱟᱧ ᱛᱟᱦᱮᱸᱭᱮᱱ ᱛᱟᱞᱟᱝᱟ, ᱛᱚ ᱞᱟᱥᱴ ᱨᱮᱫᱚ ᱠᱚ ᱦᱚᱲ ᱦᱚᱯᱚᱱ ᱠᱚ ᱛᱷᱟᱠᱟᱣᱮᱱ ᱛᱟᱵᱚᱱᱟ, ᱟᱫᱚ ᱠᱚ ᱠᱚᱢ ᱤᱫᱤᱭᱮᱱᱟ᱾ ᱟᱨ ᱠᱚᱢ ᱤᱫᱤᱭᱮᱱ ᱠᱷᱟᱡ ᱩᱱ ᱫᱚ ᱤᱧ ᱫᱚᱠᱚ ᱤᱫᱤ ᱠᱤᱫᱤᱧᱟ ᱡᱮᱞ᱾ ᱟᱨ ᱡᱮᱞ ᱠᱚ ᱤᱫᱤ ᱠᱤᱫᱤᱧ ᱠᱷᱟᱡ ᱫᱚ ᱚᱸᱰᱮ ᱥᱟᱱᱟᱢ ᱯᱮᱯᱟᱨᱤᱧ ᱡᱟᱢᱟ ᱠᱮᱫᱟ᱾ ᱚᱸᱰᱮ ᱠᱷᱚᱡ ᱟᱨᱦᱚᱸᱧ ᱩᱰᱩᱠᱮᱱᱟ᱾ ᱩᱰᱩᱠ ᱠᱟᱛᱮ ᱵᱟᱫᱽ ᱟᱫᱚ ᱟᱨᱦᱚᱸᱧ ᱠᱮᱥ ᱤᱧ ᱮᱢᱟ ᱠᱚ ᱠᱟᱱᱟ ᱫᱷᱟᱱᱵᱟᱫᱽ ᱨᱮ᱾ ᱛᱚ ᱢᱮᱱᱫᱟ, ᱱᱚᱸᱰᱮ ᱠᱷᱚᱡ ᱫᱚ ᱵᱟᱝ ᱦᱩᱭᱩᱜ ᱛᱟᱢᱟ, ᱟᱢ ᱫᱚ ᱦᱟᱭ ᱠᱳᱨᱴ ᱠᱷᱚᱡ ᱜᱮ ᱦᱩᱭᱩᱜ ᱛᱟᱢᱟ᱾ ᱛᱚᱵᱮ ᱟᱫᱚᱧ ᱦᱮᱡ ᱮᱱ ᱛᱟᱵᱚᱱᱟ ᱦᱟᱭ ᱠᱳᱨᱴ᱾ ᱦᱟᱭ ᱠᱳᱨᱴ ᱨᱤᱧ ᱥᱟᱵ ᱠᱮᱫᱮᱭᱟ ᱥᱚᱧᱡᱚᱭ ᱯᱨᱚᱥᱟᱫᱽ᱾ ᱩᱱᱤ ᱛᱷᱚᱲᱟ ᱫᱤᱱ ᱠᱟᱢ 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 ᱪᱤᱠᱟ ᱠᱮᱫᱟᱭ, ᱵᱟᱨᱭᱟ ᱠᱷᱟᱛᱟ ᱜᱮ ᱪᱟᱲᱦᱟᱣ ᱞᱮᱫᱟᱭ᱾ ᱠᱷᱟᱛᱟ ᱱᱟᱢᱵᱟᱨ ᱦᱮᱱᱟᱜᱼᱟ 5, 6, 7, 8, 9, 10, 11, 12, 13, ᱱᱚᱴᱤ ᱠᱷᱟᱛᱟ᱾ ᱱᱚᱴᱤ ᱠᱷᱟᱛᱟ ᱨᱮ ᱵᱟᱨᱭᱟ ᱜᱮ ᱩᱱᱤ ᱪᱟᱲᱦᱟᱣ ᱞᱮᱫᱟᱭ, 11 ᱟᱨ 12᱾ ᱛᱚ ᱩᱱᱨᱤᱧ ᱢᱮᱛᱟ ᱫᱮᱭᱟ, "ᱪᱤᱠᱟᱹᱛᱮ ᱱᱚᱝᱠᱟ ᱫᱚᱢ ᱠᱟᱹᱢᱤ ᱠᱮᱫᱟ?" ᱩᱱ ᱫᱚ ᱟᱨᱦᱚᱸᱧ ᱠᱚᱭ ᱠᱮᱫᱮᱭᱟ, ᱦᱟᱛᱟᱣ ᱠᱮᱫ ᱛᱟᱭᱟ᱾ ᱦᱟᱛᱟᱣ ᱠᱟᱛᱮ ᱱᱩᱭ ᱤᱭᱟᱹ ᱦᱟᱛᱟᱣ ᱠᱮᱫᱟ, ᱱᱩᱭ ᱨᱟᱡᱤᱵᱽ ᱨᱚᱧᱡᱚᱱ᱾ ᱨᱟᱡᱤᱵᱽ ᱨᱚᱧᱡᱚᱱ ᱪᱮᱫ ᱦᱚᱸ ᱵᱟᱭ ᱪᱤᱠᱟᱹ ᱞᱮᱫᱟ᱾ ᱚᱱᱛᱮ ᱠᱷᱚᱱ ᱟᱨᱦᱚᱸ ᱯᱷᱳᱴᱳ ᱯᱷᱳᱴᱳ ᱛᱮ ᱠᱚᱭ ᱠᱤᱫᱤᱧᱟ, ᱚᱸᱰᱮ ᱪᱮᱫ ᱞᱮᱠᱟ ᱠᱟᱢ ᱪᱟᱞᱟᱜ ᱠᱟᱱᱟ, ᱚᱠᱟ ᱞᱮᱠᱟ ᱠᱟᱢ ᱪᱟᱞᱟᱜ ᱠᱟᱱᱟ᱾ ᱚᱱᱠᱟ ᱠᱟᱛᱮ ᱯᱷᱳᱴᱳ ᱯᱷᱳᱴᱳ ᱛᱮ ᱟᱨᱦᱚᱸ ᱟᱹᱜᱩ ᱠᱟᱛᱮᱧ ᱮᱢᱟ ᱫᱮᱭᱟ᱾ ᱮᱢ ᱠᱟᱛᱮ ᱵᱟᱫᱽ ᱨᱮ ᱚᱱᱛᱮ ᱠᱷᱚᱱ ᱟᱫᱚ ᱪᱮᱫ ᱞᱮᱠᱟ ᱢᱤᱞᱤ ᱵᱷᱟᱜᱟᱛ ᱮᱱᱟ ᱮᱱᱛᱮ BCCL ᱥᱟᱶᱛᱮ, ᱛᱚ ᱩᱱᱤ ᱦᱚᱸᱭ ᱟᱹᱭᱠᱟᱹᱣ ᱮᱫᱟ᱾ ᱛᱟᱨᱯᱚᱨᱮ ᱚᱸᱰᱮ ᱠᱷᱚᱱ ᱫᱚ ᱟᱨᱦᱚᱸ NOC ᱤᱧ ᱦᱟᱛᱟᱣ ᱠᱮᱫᱟ ᱨᱟᱡᱤᱵᱽ ᱨᱚᱧᱡᱚᱱ ᱠᱷᱚᱱ᱾ ᱛᱟᱨᱯᱚᱨᱮ ᱟᱨᱦᱚᱸ ᱱᱩᱭ ᱥᱚᱧᱡᱚᱭ ᱯᱨᱚᱥᱟᱫᱽ ᱮ ᱢᱤᱛᱟᱹᱧ ᱠᱟᱱᱟ ᱡᱮ, "ᱢᱤᱫ ᱫᱷᱟᱣ ᱵᱷᱩᱞ ᱦᱩᱭᱱᱟ, ᱦᱩᱭᱱᱟ, ᱫᱚᱵᱟᱲᱟ ᱫᱚ ᱵᱟᱝ ᱦᱩᱭᱩᱜᱼᱟ᱾ ᱱᱤᱛᱚᱜ ᱫᱚ ᱤᱢᱟᱹᱧ ᱢᱮ, ᱫᱮᱱ ᱤᱧ ᱠᱟᱢ ᱠᱟᱛᱟᱢ ᱠᱟᱱᱟ᱾" ᱛᱚ ᱩᱱ ᱨᱮᱫᱚ ᱟᱨᱦᱚᱸᱧ ᱢᱮᱱ ᱠᱮᱫᱟ, ᱮᱢᱟ ᱨᱩᱣᱟᱹᱲ ᱟᱫᱮᱭᱟ᱾ ᱮᱢᱟᱣᱟᱫᱮ ᱠᱷᱟᱡ ᱫᱚ ᱟᱵᱟᱨ ᱟᱨᱦᱚᱸ ᱩᱱᱤ ᱯᱟᱹᱨᱤ ᱥᱚᱢᱚᱭᱮ ᱞᱟᱜᱟᱣᱮ ᱪᱷᱩᱴᱟᱹᱣ ᱮᱱᱟ᱾ ᱟᱫᱚ ᱥᱚᱢᱚᱭ ᱞᱟᱜᱟᱣ ᱪᱷᱩᱴᱟᱹᱣ ᱮᱱ ᱠᱷᱟᱡ ᱫᱚ ᱢᱮᱛᱟᱹ ᱫᱤᱧᱟ ᱪᱮᱫ, "6 ᱢᱟᱹᱦᱱᱟᱹ ᱟᱱᱫᱟᱨ ᱛᱮ ᱱᱩᱭᱤᱧ ᱠᱟᱢ ᱠᱟᱛᱟᱢᱟ᱾" ᱚᱱᱟᱨᱮ ᱯᱚᱭᱥᱟ ᱠᱚᱭ ᱠᱤᱫᱤᱧᱟᱭ 40,000᱾ 40,000 ᱯᱚᱭᱥᱟ ᱠᱚᱭ ᱠᱤᱫᱤᱧᱟ ᱟᱨ ᱢᱮᱛᱟ ᱫᱤᱧᱟ, "6 ᱢᱟᱹᱦᱱᱟᱹ ᱛᱮᱜᱮ ᱟᱢᱟᱜ ᱠᱟᱢ ᱫᱚ ᱠᱞᱤᱭᱟᱨᱚᱜᱼᱟ, ᱥᱟᱱᱟᱢ ᱛᱤᱱᱟᱹᱜ ᱱᱚᱠᱨᱤ, ᱛᱤᱱᱟᱹᱜ ᱢᱚᱡᱟ, ᱥᱟᱱᱟᱢᱮᱢ ᱧᱟᱢᱟ᱾" ᱛᱚ 6 ᱢᱟᱹᱦᱱᱟᱹ ᱠᱷᱚᱱ 7 ᱢᱟᱹᱦᱱᱟᱹ ᱦᱩᱭᱩᱜ ᱞᱟᱹᱜᱤᱫᱚᱜ ᱠᱟᱱᱟ, ᱵᱟᱭ ᱤᱭᱟᱹᱭᱮᱫᱟ᱾ ᱵᱟᱭ ᱤᱭᱟᱹᱭᱮᱫ ᱠᱷᱟᱡ ᱫᱚ ᱩᱱ ᱨᱮᱞᱮ ᱢᱮᱛᱟᱭ ᱠᱟᱱᱟ, "ᱟᱢ ᱫᱚ ᱱᱩᱱᱟᱹᱜ ᱠᱟᱛᱷᱟᱢ ᱢᱮᱱ ᱞᱮᱫᱟ ᱟᱨ ᱵᱟᱝ ᱦᱩᱭᱩᱜ ᱠᱟᱱᱟ ᱡᱮ?" ᱩᱱ ᱫᱚ ᱢᱮᱱᱫᱟ, "ᱦᱮᱸ, ᱛᱚ ᱦᱟᱯᱮ 2 ᱫᱤᱱ ᱵᱟᱫᱽ, 2 ᱫᱤᱱ ᱵᱟᱫᱽ", ᱤᱱᱠᱟᱹ ᱢᱮᱱ ᱢᱮᱱ ᱛᱮᱜᱮ ᱦᱩᱭᱱᱟ 8 ᱢᱟᱹᱦᱱᱟᱹ᱾ 8 ᱢᱟᱹᱦᱱᱟᱹ ᱡᱟᱵ ᱦᱩᱭᱮᱱ ᱠᱷᱟᱡ ᱫᱚᱧ ᱢᱮᱛᱟᱭ ᱠᱟᱱᱟ ᱡᱮ, "ᱟᱢ ᱱᱤᱱᱟᱹᱜ ᱢᱟᱹᱦᱱᱟᱹᱢ ᱨᱚᱲ ᱞᱮᱫᱟ 6 ᱨᱮ, ᱟᱨ ᱱᱤᱛᱚᱜ 8 ᱦᱩᱭᱱᱟ, ᱪᱮᱠᱟᱛᱮ ᱵᱟᱝ ᱦᱩᱭ ᱞᱮᱱᱟ?" ᱩᱥᱠᱮ ᱵᱟᱫᱽ ᱫᱚ ᱠᱟᱜᱚᱡᱽ ᱞᱮ ᱧᱮᱞ ᱮᱫᱟ, ᱛᱚ ᱯᱮᱱᱰᱤᱝ ᱨᱮ ᱦᱮᱱᱟᱜᱼᱟ᱾ ᱯᱮᱱᱰᱤᱝ ᱨᱮ ᱡᱟᱵ ᱦᱮᱱᱟᱜ ᱠᱷᱟᱡ ᱫᱚ ᱢᱮᱛᱟᱣᱟᱭ ᱠᱟᱱᱟ ᱩᱱ ᱨᱮᱜᱮ, "ᱛᱚ ᱪᱮᱠᱟᱛᱮ ᱯᱮᱱᱰᱤᱝ ᱦᱚᱪᱚ ᱠᱮᱫ ᱛᱤᱧᱟᱢ? ᱪᱮᱫ ᱢᱟᱱᱮ ᱛᱮ? ᱫᱮᱱ ᱮᱢ ᱠᱟᱹᱛᱤᱧ ᱢᱮ ᱯᱮᱯᱟᱨ᱾" ᱩᱱ ᱨᱮᱜᱮ ᱟᱫᱚ ᱯᱮᱯᱟᱨᱤᱧ ᱠᱚᱭ ᱠᱮᱫᱮᱭᱟ ᱟᱨ NOCᱧ ᱦᱟᱛᱟᱣ ᱠᱮᱫᱟ᱾ ᱟᱫᱚ ᱚᱱᱟ ᱛᱮᱜᱮ ᱱᱚᱜᱼᱚ ᱱᱚᱝᱠᱟ ᱤᱧᱟᱹᱜ ᱫᱚ ᱫᱩᱠ ᱵᱤᱯᱚᱫ ᱪᱟᱞᱟᱜ ᱠᱟᱱᱟ᱾ ᱟᱵᱚᱨᱮᱱ ᱢᱟᱨᱟᱝ ᱦᱚᱲ ᱥᱟᱱᱟᱢ ᱜᱤᱧ ᱮᱢ ᱠᱟᱜ ᱠᱚᱣᱟ᱾ ᱵᱟᱹᱵᱩᱞᱟᱞ ᱢᱟᱱᱰᱤ ᱦᱚᱸ ᱥᱮᱱ ᱞᱮᱱ ᱛᱟᱵᱚᱱ ᱜᱮᱭᱟ, ᱩᱱᱤ ᱦᱚᱸ ᱵᱟᱨ ᱯᱮ ᱠᱟᱛᱷᱟ ᱨᱚᱲ ᱵᱟᱲᱟ ᱠᱮᱫᱟ ᱟᱨ ᱩᱱᱤ ᱦᱚᱸ ᱚᱪᱚᱜ ᱮᱱᱟ᱾ ᱩᱱᱤᱭᱟᱜ ᱨᱮᱠᱚᱨᱰ ᱦᱚᱧ ᱫᱚᱦᱚ ᱟᱠᱟᱫ ᱜᱮᱭᱟ ᱟᱨ ᱦᱮᱢᱟᱱᱛ ᱥᱚᱨᱮᱱᱟᱜ ᱨᱮᱠᱚᱨᱰ ᱦᱚᱧ ᱫᱚᱦᱚ ᱟᱠᱟᱫ ᱜᱮᱭᱟ᱾ ᱟᱫᱚ ᱟᱵᱚ ᱠᱚᱣᱟᱜ ᱱᱩᱱᱟᱹᱜ ᱢᱟᱨᱟᱝ ᱢᱟᱨᱟᱝ ᱡᱟᱭᱜᱟ ᱡᱚᱢᱤ ᱦᱮᱱᱟᱜ ᱛᱟᱵᱚᱱᱟ ᱟᱨ ᱵᱟᱠᱚ ᱜᱚᱲᱚ ᱟᱵᱚᱱ ᱠᱟᱱᱟ᱾ ᱤᱧ ᱢᱮᱱᱮᱫ ᱛᱟᱵᱚᱱᱟ, ᱡᱟᱦᱟᱸ ᱞᱮᱠᱟᱛᱮ ᱦᱚᱲ ᱦᱚᱯᱚᱱ ᱵᱚᱱ ᱵᱟᱥᱟ ᱞᱮᱱᱠᱷᱟᱱ ᱚᱱᱟ ᱡᱟᱭᱜᱟ ᱨᱮ ᱛᱤᱱᱟᱹᱜ ᱢᱚᱡᱽ ᱦᱩᱭᱩᱜᱼᱟ, ᱛᱤᱱᱟᱹᱜ ᱱᱟᱯᱟᱭ ᱦᱩᱭᱩᱜᱼᱟ᱾ ᱥᱟᱱᱟᱢ ᱜᱤᱫᱽᱨᱟᱹᱣᱟᱜ ᱵᱚᱞᱮ ᱡᱚᱢ ᱧᱩ ᱚᱱᱟ ᱠᱷᱚᱡ ᱦᱩᱭᱩᱜ ᱛᱟᱠᱚ ᱠᱷᱟᱡ ᱢᱤᱫ ᱫᱤᱱ ᱧᱩᱛᱩᱢ ᱛᱚ ᱛᱟᱦᱮᱱᱟ, ᱧᱩᱛᱩᱢ ᱛᱚ ᱦᱩᱭᱩᱜ ᱛᱟᱹᱞᱤᱧᱟ᱾ ᱟᱫᱚ ᱱᱚᱣᱟ ᱤᱧᱨᱮᱱ ᱯᱚᱨᱤᱵᱟᱨ, ᱱᱩᱭ ᱢᱟᱱᱚ ᱫᱮᱵᱤ, ᱟᱫᱚ ᱱᱩᱭ ᱜᱮ ᱟᱹᱜᱩ ᱫᱟᱨᱮ ᱠᱟᱫᱮ, ᱱᱩᱭ ᱧᱩᱛᱩᱢ ᱛᱮᱜᱮ ᱠᱮᱥ ᱫᱚ ᱪᱟᱞᱟᱜ ᱠᱟᱱᱟ᱾ ᱜᱤᱫᱽᱨᱟᱹ ᱠᱚᱫᱚ ᱟᱹᱞᱤᱧ ᱨᱮᱱ ᱫᱚ ᱵᱟᱹᱱᱩᱜ ᱠᱚᱣᱟ᱾ ᱵᱟᱹᱱᱩᱜ ᱠᱚᱣᱟ ᱵᱚᱞᱮ, ᱵᱚᱭᱦᱟ ᱠᱚᱨᱮᱱ ᱦᱮᱱᱟᱜ ᱠᱚᱣᱟ᱾ ᱱᱚᱣᱟ ᱫᱚ ᱜᱚᱜᱚᱣᱟᱜ ᱡᱚᱢᱤᱱ ᱠᱟᱱᱟ᱾ ᱢᱟᱢᱟ ᱛᱟᱠᱚ ᱦᱚᱸ ᱵᱟᱠᱚ ᱛᱟᱦᱮᱸ ᱞᱮᱱᱟ, ᱠᱷᱟᱹᱞᱤ ᱜᱚᱜᱚᱭ ᱛᱟᱦᱮᱸ ᱞᱮᱱᱟ᱾ ᱟᱨ ᱜᱚᱜᱚ ᱛᱟᱠᱚ ᱯᱮ ᱵᱚᱭᱦᱟ, ᱯᱮ ᱵᱚᱭᱦᱟ ᱠᱚ ᱛᱟᱦᱮᱸ ᱞᱮᱱᱟ᱾ ᱛᱚ ᱜᱚᱜᱚᱭ ᱛᱟᱦᱮᱸ ᱞᱮᱱᱟ ᱢᱟᱨᱟᱝᱤᱡ, ᱛᱚ ᱟᱨ ᱢᱟᱢᱟ ᱛᱟᱠᱚ ᱵᱟᱠᱚ ᱛᱟᱦᱮᱸ ᱞᱮᱱᱟ᱾ ᱛᱚ ᱩᱱᱤ ᱜᱚᱜᱚᱭ ᱱᱤᱛᱚᱜ ᱠᱟᱹᱴᱤᱡ ᱛᱟᱞᱟᱭᱤᱡ ᱢᱟᱹᱥᱤ ᱨᱮᱱ, ᱩᱱᱤ ᱨᱮᱱ ᱢᱤᱫᱴᱮᱡ ᱠᱩᱲᱤ, ᱦᱮᱸ ᱥᱮ᱾ ᱟᱫᱚ ᱱᱚᱣᱟ ᱡᱚᱢᱤᱱ ᱨᱮᱭᱟᱜ ᱞᱟᱹᱲᱦᱟᱹᱭ ᱛᱤᱱᱟᱹᱜ ᱫᱤᱱ, ᱱᱩᱱᱟᱹᱜ ᱫᱤᱱ ᱠᱷᱚᱱ ᱵᱮᱱ ᱞᱟᱹᱲᱦᱟᱹᱭ ᱠᱟᱱᱟ? ᱦᱮᱸ᱾ ᱪᱮᱫ ᱟᱥᱟ? ᱫᱚ ᱧᱮᱞ ᱫᱟᱞᱤᱧ ᱱᱚᱣᱟ ᱴᱷᱮᱱ ᱦᱮᱱᱟᱜᱼᱟ᱾ ᱨᱮᱭᱟᱜ ᱠᱟᱹᱦᱤ ᱛᱮᱞᱤᱧ ᱥᱩᱨ ᱞᱤᱧ ᱧᱮᱞ ᱧᱟᱢ ᱠᱮᱫᱟ, ᱮᱠᱫᱚᱢ ᱟᱭᱢᱟ ᱡᱷᱟᱹᱞ ᱧᱮᱞ ᱧᱟᱢ ᱠᱮᱫᱟ᱾ ᱟᱫᱚ ᱢᱮᱛᱟᱜ ᱠᱚᱣᱟ ᱵᱚᱞᱮ, ᱫᱤᱠᱩ ᱯᱩᱥᱤ ᱟᱹᱦᱨᱤ ᱵᱟᱹᱦᱨᱤ ᱠᱚ ᱚᱸᱰᱮ ᱠᱚ ᱟᱹᱥᱩᱞᱚᱜ ᱠᱟᱱᱟ᱾ ᱟᱫᱚ ᱚᱱᱟ ᱟᱹᱞᱤᱧ ᱞᱤᱧ ᱥᱚᱪᱟᱣ ᱠᱮᱫᱟ ᱠᱤ ᱵᱚᱞᱮ ᱟᱵᱚ ᱦᱚᱲ ᱦᱚᱯᱚᱱ ᱱᱚᱣᱟ ᱨᱮᱵᱚᱱ ᱵᱚᱞᱮ ᱵᱚᱱ ᱤᱭᱟᱹ ᱞᱮᱱ, ᱜᱚᱲᱚ ᱞᱮᱱ ᱠᱷᱟᱡ ᱟᱨ ᱜᱚᱲᱚ ᱠᱟᱛᱮ ᱵᱚᱱ ᱛᱟᱯᱟᱢ ᱞᱮᱱ ᱠᱷᱟᱡ ᱵᱚᱞᱮ ᱟᱵᱚ ᱜᱮ ᱦᱚᱲ ᱦᱚᱯᱚᱱ ᱜᱮᱵᱚᱱ ᱱᱚᱣᱟ ᱴᱷᱮᱡ ᱵᱚᱱ ᱟᱹᱥᱩᱞᱚᱜᱼᱟ, ᱥᱮ ᱵᱚᱞᱮ ᱢᱤᱫ ᱫᱤᱱ ᱦᱚᱸ ᱧᱩᱛᱩᱢ ᱛᱟᱦᱮᱱᱟ᱾ ᱟᱫᱚ ᱚᱱᱮ ᱚᱱᱠᱟ ᱠᱟᱛᱷᱟ ᱛᱮ ᱱᱚᱣᱟ ᱫᱚ ᱢᱟᱨᱟᱝ ᱤᱫᱤᱱᱟ, ᱯᱟᱸᱡᱟ ᱤᱫᱤ ᱠᱮᱫᱟᱞᱤᱧ, ᱯᱟᱸᱡᱟ ᱤᱫᱤ ᱠᱮᱫᱟᱞᱤᱧ, ᱟᱭᱢᱟ ᱢᱟᱨᱟᱝ ᱡᱚᱢᱤᱱ ᱛᱩᱫ ᱤᱫᱤᱭᱮᱱᱟ, ᱠᱟᱜᱚᱡᱽ ᱯᱚᱛᱚᱨ ᱦᱚᱸᱞᱤᱧ ᱧᱟᱢ ᱤᱫᱤ ᱠᱮᱫᱟ᱾ ᱟᱫᱚ ᱚᱱᱟ ᱠᱟᱹᱦᱤᱭᱟᱜ ᱛᱮ ᱵᱚᱞᱮ ᱵᱟᱨ ᱫᱷᱟᱣ ᱡᱤᱦᱟᱹᱞ ᱠᱚ ᱟᱫᱮᱨ ᱠᱮᱫ ᱞᱤᱧᱟ᱾ ᱵᱟᱱᱟ ᱦᱚᱲ ᱵᱟᱨ ᱫᱷᱟᱣ ᱡᱤᱦᱟᱹᱞ ᱠᱚ ᱟᱫᱮᱨ ᱠᱮᱫ ᱞᱤᱧᱟ᱾ ᱱᱤᱭᱟᱹ ᱫᱷᱟᱣ ᱞᱚᱠᱰᱟᱣᱩᱱ ᱨᱮᱫᱚ ᱛᱟᱦᱮᱸ ᱞᱮᱱᱟᱞᱤᱧ 2 ᱢᱟᱹᱦᱱᱟᱹ, ᱞᱟᱦᱟ ᱚᱱᱟ 2016 ᱨᱮᱫᱚ ᱵᱚᱞᱮ ᱠᱤ 10-12 ᱫᱤᱱ ᱫᱷᱟᱹᱨᱤᱡ ᱜᱮ᱾ ᱦᱮᱸ, ᱫᱷᱟᱨᱱᱟ ᱨᱮᱭᱟᱜ ᱠᱟᱛᱷᱟ᱾ ᱦᱮᱸ, ᱟᱫᱚ ᱱᱤᱛ ᱦᱚᱸ ᱵᱚᱞᱮ ᱱᱚᱰᱮ ᱱᱤᱛᱚᱜ ᱱᱩᱠᱩ ᱫᱚ BCCL ᱫᱚ ᱵᱟᱲᱟᱭ ᱢᱚᱴᱟ ᱯᱟᱹᱴᱤ ᱠᱟᱱᱟᱭ ᱠᱤ ᱯᱨᱚᱥᱟᱥᱚᱱᱮ ᱵᱷᱤᱲᱟᱹᱣᱮᱫ ᱠᱚᱣᱟ᱾ ᱯᱨᱚᱥᱟᱥᱚᱱᱮ ᱵᱷᱤᱲᱟᱹᱣᱮᱫ ᱠᱚᱣᱟ᱾ ᱥᱟᱱᱟᱢ ᱱᱤᱝᱠᱟᱹ ᱦᱚᱲ ᱠᱚ ᱵᱚᱛᱚᱨᱚᱜ ᱠᱟᱱᱟ ᱠᱚ, ᱫᱟᱞᱮᱫ ᱠᱚᱣᱟ ᱠᱚ, ᱢᱮᱱ ᱫᱟᱠᱚ ᱵᱟᱹᱦᱨᱤᱭᱟ᱾ ᱚᱱᱟ ᱟᱥᱯᱟᱥ ᱨᱮᱱ ᱦᱚᱲ ᱫᱚ 2015 ᱨᱮᱠᱚ, 16 ᱨᱮᱠᱚ ᱜᱚᱲᱚ ᱞᱮᱱᱟ᱾ ᱤᱥᱠᱟ ᱵᱟᱫ ᱫᱚ ᱟᱫᱚ ᱱᱤᱛᱚᱜ ᱫᱚ ᱥᱟᱱᱟᱢ ᱟᱯᱱᱟ ᱟᱯᱱᱤ ᱦᱟᱛᱟᱣ ᱠᱟᱛᱮ ᱠᱚ ᱥᱟᱭᱤᱰ ᱦᱚᱨᱟᱭᱮᱱᱟ᱾ ᱦᱮᱸ, ᱥᱟᱭᱤᱰ ᱦᱚᱨᱟᱭᱮᱱᱟ ᱠᱚ᱾ ᱛᱚ ᱩᱱᱨᱮ ᱡᱮ ᱥᱩᱨᱩᱭᱮᱱᱟ ᱥᱮ ᱚᱸᱰᱮ ᱠᱟᱢ, ᱤᱱ ᱦᱤᱞᱳᱜ ᱜᱮ ᱠᱟᱢ ᱫᱚ ᱚᱸᱰᱮ ᱫᱚ ᱵᱚᱱᱫ ᱞᱮᱫ ᱜᱮᱭᱟᱭ᱾ ᱵᱚᱱᱫ ᱠᱟᱛᱮ ᱵᱟᱫᱽ ᱨᱮ ᱩᱱᱠᱩ ᱡᱟᱛᱱᱟ BCCL ᱨᱮᱱ ᱠᱚ ᱦᱮᱡ ᱮᱱᱟ ᱠᱚ ᱟᱨ ᱠᱚ ᱢᱮᱱ ᱠᱮᱫᱟ ᱠᱤ ᱟᱪᱪᱷᱟ ᱠᱟᱢ ᱫᱚ ᱪᱟᱹᱞᱩ ᱦᱚᱪᱚᱣᱟᱜ, ᱵᱚᱞᱮ ᱫᱮᱞᱟ ᱵᱚᱱ GM office ᱨᱮ ᱵᱚᱞᱮ ᱵᱚᱱ ᱜᱟᱞᱢᱟᱨᱟᱣᱟ᱾ ᱟᱫᱚ GM office ᱚᱸᱰᱮ ᱜᱟᱞᱢᱟᱨᱟᱣ ᱞᱮ ᱪᱟᱞᱟᱣ ᱮᱱᱟ᱾ ᱟᱫᱚ ᱨᱟᱢᱮᱥ ᱴᱩᱰᱩ ᱵᱟᱲᱟᱭ ᱜᱮᱭᱟᱢ? ᱨᱟᱹᱛᱤᱞᱟᱞ ᱴᱩᱰᱩ ᱵᱟᱲᱟᱭ ᱜᱮᱭᱟᱢ? ᱦᱮᱸ ᱥᱮ? ᱩᱱᱠᱩ ᱠᱚ ᱟᱨ ᱱᱩᱭ ᱢᱟᱹᱛᱷᱨᱟᱹ ᱢᱟᱦᱟᱛᱚ ᱛᱟᱦᱮᱸ ᱞᱮᱱᱟ ᱥᱮ? ᱦᱮᱸ᱾ ᱛᱚ ᱚᱱᱮ ᱚᱱᱠᱟ ᱠᱟᱛᱮ ᱦᱩᱭᱱᱟ, GM ᱚᱸᱰᱮ ᱴᱷᱮᱡ ᱞᱮ ᱤᱭᱟᱹ ᱠᱮᱫ ᱠᱷᱟᱡ ᱫᱚ GM ᱚᱱᱮ ᱚᱱᱠᱟᱭ ᱢᱮᱛᱟᱣᱫᱤᱧᱟ, ᱵᱚᱞᱮ ᱱᱩᱭ ᱫᱮᱵᱤᱞᱟᱞ ᱥᱚᱨᱮᱱᱮ ᱵᱚᱞᱚ ᱟᱠᱟᱱᱟ ᱟᱢᱟᱜ ᱡᱚᱢᱤᱱ ᱨᱮ᱾ ᱟᱫᱚᱧ ᱢᱮᱱᱫᱟ ᱴᱷᱤᱠ ᱜᱮᱭᱟ, 2 ᱮᱠᱚᱲ ᱨᱮᱜᱮ ᱛᱚ ᱫᱮᱵᱤᱞᱟᱞ ᱥᱚᱨᱮᱱ ᱫᱚᱭ ᱵᱚᱞᱚ ᱟᱠᱟᱱᱟ, ᱵᱟᱹᱠᱤ ᱡᱚᱢᱤᱱ ᱱᱤᱱᱟᱹᱜ ᱦᱮᱱᱟᱜ᱾ ᱛᱚᱵᱮ ᱩᱱᱨᱮ ᱢᱮᱛᱟᱫᱤᱧᱟ ᱫᱩ ᱱᱟᱯᱮ ᱢᱮ, ᱱᱟᱯ ᱠᱟᱛᱮ ᱯᱷᱤᱨ ᱢᱤᱛᱟᱹᱧ ᱢᱮ᱾ ᱛᱚ ᱱᱟᱯᱮ ᱠᱮᱫ ᱠᱷᱟᱡ ᱫᱚ ᱟᱭᱢᱟ ᱡᱚᱢᱤᱱ ᱛᱩᱫ ᱮᱱᱟ, ᱟᱭᱢᱟ ᱡᱚᱢᱤᱱ᱾ ᱟᱫᱚ ᱚᱱᱟᱜᱮ ᱠᱟᱜᱚᱡᱽ ᱤᱫᱤ ᱠᱟᱛᱮ ᱤᱧ ᱮᱢᱟᱭ ᱠᱟᱱᱟ᱾ ᱛᱚ GM ᱫᱚ ᱱᱤᱛᱚᱜ ᱫᱚ BCCL ᱱᱟᱛᱮ CO ᱥᱮᱫ ᱠᱷᱚᱱ ᱱᱩᱠᱩ ᱫᱚ ᱥᱟᱱᱟᱢ ᱮᱠᱫᱚᱢ ᱠᱚ ᱜᱷᱚᱴᱟᱞᱟ ᱠᱟᱛᱮ ᱠᱚ ᱤᱭᱟᱹᱣ ᱠᱟᱫᱟ, ᱫᱚᱦᱚ ᱠᱟᱫᱟ ᱠᱚ᱾ ᱦᱟᱲᱮ ᱫᱷᱟᱱᱵᱟᱫᱽ DC ᱫᱷᱟᱹᱨᱤᱡ ᱮᱠᱫᱚᱢ ᱜᱷᱚᱴᱟᱞᱟ ᱦᱩᱭ᱾ ᱮᱠᱟᱞ ᱟᱸᱡᱚᱢ ᱠᱮᱜᱼᱟ ᱵᱚᱱ ᱢᱚᱱᱥᱟ ᱴᱩᱰᱩᱣᱟᱜ ᱠᱟᱛᱷᱟ, ᱡᱟᱦᱟᱸ ᱵᱚᱱ ᱟᱸᱡᱚᱢ ᱠᱮᱜᱼᱟ ᱢᱚᱱᱥᱟ ᱴᱩᱰᱩᱣᱟᱜ ᱡᱟᱦᱟᱸ ᱦᱟᱹᱥᱩ ᱥᱮ ᱢᱚᱱᱥᱟ ᱴᱩᱰᱩ ᱡᱟᱦᱟᱸ ᱞᱮᱠᱟᱱᱟᱜ ᱮᱴᱠᱮᱴᱚᱬᱮ 15 ᱵᱚᱪᱷᱚᱨ ᱠᱷᱚᱱᱟᱜ ᱡᱟᱦᱟᱸ ᱥᱟᱦᱟᱣ ᱟᱹᱜᱩᱭᱮᱫ ᱠᱟᱱᱟ, ᱟᱭᱟᱜ ᱡᱟᱦᱟᱸ ᱦᱟᱥᱟ ᱵᱟᱧᱪᱟᱣ ᱞᱟᱹᱜᱤᱫ ᱛᱮ, ᱟᱭᱟᱜ ᱡᱟᱦᱟᱸ 220 ᱮᱠᱚᱨ ᱡᱟᱦᱟᱸ ᱦᱟᱥᱟ ᱢᱮᱱᱟᱜ ᱠᱟᱫᱟ, 81 ᱰᱤᱥᱢᱤᱞ, ᱱᱚᱣᱟ ᱡᱟᱦᱟᱸ ᱦᱟᱥᱟ ᱢᱮᱱᱟᱜ ᱠᱟᱫᱟ, ᱱᱚᱣᱟ ᱦᱟᱥᱟ ᱵᱟᱧᱪᱟᱣ ᱞᱟᱹᱜᱤᱫ ᱛᱮ ᱟᱡ ᱫᱷᱟᱱᱵᱟᱫᱽ ᱠᱷᱚᱱᱟᱜ ᱢᱮᱱ ᱜᱟᱱᱚᱜᱼᱟ ᱛᱤᱦᱤᱧ ᱨᱟᱸᱪᱤ ᱦᱟᱭ ᱠᱳᱨᱴ ᱨᱮ ᱪᱟᱞᱟᱣ ᱠᱟᱛᱮ ᱟᱡ ᱠᱮᱥ ᱮ ᱯᱷᱟᱭᱤᱞ ᱨᱮᱭᱟᱜ ᱡᱟᱦᱟᱸ ᱞᱮᱠᱟ ᱠᱟᱹᱢᱤ ᱦᱚᱨᱟ ᱪᱟᱞᱟᱜ ᱠᱟᱱ ᱛᱟᱦᱮᱱᱟ᱾ ᱟᱨ ᱡᱟᱦᱟᱸ ᱵᱚᱱ ᱟᱸᱡᱚᱢ ᱠᱮᱫ ᱛᱟᱦᱮᱱᱟ ᱪᱮᱫ ᱞᱮᱠᱟᱱᱟᱜ ᱦᱟᱨᱠᱮᱛ ᱥᱟᱦᱟᱣ ᱦᱩᱭ ᱠᱟᱱ ᱛᱟᱦᱮᱱᱟ, ᱢᱮᱱ ᱜᱟᱱᱚᱜᱼᱟ ᱢᱤᱫᱴᱟᱝ ᱥᱟᱫᱷᱟᱨᱚᱱ ᱦᱚᱲ 40,000 ᱴᱟᱠᱟ ᱮᱢ ᱠᱟᱛᱮ ᱦᱚᱸ ᱱᱤᱛ ᱦᱟᱹᱵᱤᱡ ᱛᱮ ᱟᱭᱟᱜ ᱡᱟᱦᱟᱸ ᱵᱤᱪᱟᱹᱨ ᱧᱟᱢ ᱨᱮᱭᱟᱜ ᱡᱟᱦᱟᱸ ᱠᱟᱛᱷᱟ ᱛᱟᱦᱮᱸ ᱠᱟᱱᱟ, ᱱᱚᱣᱟ ᱵᱟᱭ ᱧᱟᱢ ᱠᱟᱜᱼᱟ᱾ ᱱᱚᱣᱟ ᱠᱚ ᱵᱟᱵᱚᱫ ᱛᱮᱜᱮ ᱥᱟᱢᱮᱞᱟᱭ ᱥᱮᱫ ᱵᱚᱱ ᱜᱟᱞᱢᱟᱨᱟᱜᱼᱟ, ᱪᱤᱠᱟᱛᱮ ᱱᱚᱝᱠᱟᱱ ᱟᱹᱫᱤᱵᱟᱹᱥᱤ ᱪᱮᱛᱟᱱ ᱨᱮᱜᱮ ᱪᱮᱫᱟᱜ ᱦᱟᱥᱟ ᱡᱚᱛᱚᱱ ᱥᱚᱨᱠᱟᱨᱟᱜ ᱟᱨ ᱵᱟᱝ ᱪᱮᱫᱟᱜ ᱱᱚᱝᱠᱟᱱᱟᱜ ᱠᱳᱢᱯᱟᱱᱤᱭᱟᱜ ᱱᱚᱡᱚᱨ ᱪᱟᱞᱟᱜ ᱠᱟᱱᱟ, ᱡᱟᱦᱟᱸ ᱞᱮᱠᱟᱛᱮ ᱧᱮᱞ ᱧᱟᱢᱚᱜ ᱠᱟᱱᱟ ᱡᱮ ᱟᱹᱫᱤᱵᱟᱹᱥᱤᱭᱟᱜ ᱦᱟᱥᱟ ᱪᱤᱠᱟ ᱨᱮᱡᱚᱜ ᱠᱟᱱᱟ᱾ ᱱᱚᱣᱟ ᱠᱚ ᱵᱟᱵᱚᱫ ᱛᱮ ᱥᱟᱢᱮᱞᱟᱭ ᱥᱮᱫ ᱵᱚᱱ ᱜᱟᱞᱢᱟᱨᱟᱜᱼᱟ᱾ ᱤᱧ ᱥᱟᱶᱛᱮ ᱵᱟᱨᱭᱟ ᱯᱮᱲᱟ ᱡᱚᱯᱲᱟᱣ ᱢᱮᱱᱟᱜ ᱠᱟᱜ ᱠᱤᱱᱟ, ᱥᱟᱶᱛᱟ ᱥᱩᱥᱟᱹᱨᱤᱭᱟᱹ ᱠᱨᱤᱥᱱᱟ ᱦᱟᱸᱥᱫᱟ ᱜᱚᱢᱠᱮ ᱟᱨ ᱤᱧ ᱥᱟᱶᱛᱮ ᱢᱮᱱᱟᱭ ᱠᱟᱫᱮᱭᱟ ᱥᱟᱱᱛᱟᱞ ᱯᱟᱨᱜᱟᱱᱟ ᱠᱷᱚᱱᱟᱜ ᱪᱚᱱᱫᱨᱚ ᱢᱳᱦᱚᱱ ᱦᱟᱸᱥᱫᱟ ᱜᱚᱢᱠᱮ᱾ ᱵᱟᱱᱟᱨ ᱜᱚᱢᱠᱮ ᱜᱮ ᱱᱚᱣᱟ ᱴᱨᱟᱭᱤᱵᱽ ᱴᱤᱵᱷᱤ ᱨᱮᱭᱟᱜ ᱫᱚᱨᱵᱟᱨ ᱨᱮ ᱥᱟᱹᱜᱩᱱ ᱫᱟᱨᱟᱢ, ᱡᱚᱦᱟᱨ᱾ ᱡᱚᱦᱟᱨ᱾ ᱡᱚᱦᱟᱨ ᱜᱮ᱾ ᱡᱚᱦᱟᱨ᱾ ᱤᱧ ᱯᱳᱭᱞᱳ ᱠᱩᱠᱞᱤ ᱠᱨᱤᱥᱱᱟ ᱦᱟᱸᱥᱫᱟ ᱜᱚᱢᱠᱮ ᱴᱷᱮᱱ ᱤᱧ ᱪᱟᱞᱟᱜᱼᱟ᱾ ᱡᱟᱦᱟᱸ ᱵᱚᱱ ᱟᱸᱡᱚᱢ ᱠᱮᱜᱼᱟ, ᱢᱟᱱᱥᱟ ᱴᱩᱰᱩ ᱟᱭᱟᱜ ᱡᱟᱦᱟᱸ ᱫᱩᱠᱷᱮᱞ ᱠᱟᱛᱷᱟ ᱟᱵᱚ ᱴᱷᱮᱱ ᱞᱟᱹᱭ ᱠᱮᱜᱼᱟ ᱟᱨ ᱵᱚᱱ ᱟᱸᱡᱚᱢ ᱠᱮᱜᱼᱟ, ᱢᱮᱱ ᱜᱟᱱᱚᱜᱼᱟ 15 ᱥᱟᱞ ᱠᱷᱚᱱᱟᱜ, 15 ᱵᱚᱪᱷᱚᱨ ᱠᱷᱚᱱᱟᱜ ᱡᱟᱦᱟᱸ ᱦᱟᱨᱠᱮᱛ ᱨᱮ ᱱᱤᱛᱚᱜ ᱟᱡ ᱢᱮᱱᱟᱭ ᱠᱟᱫᱮᱭᱟ, ᱡᱟᱦᱟᱸ ᱞᱮᱠᱟᱱᱟᱜ BCCL ᱟᱜ ᱡᱟᱦᱟᱸ ᱞᱮᱠᱟᱱᱟᱜ ᱱᱟᱦᱟᱪᱟᱨ ᱟᱨ ᱵᱟᱝ ᱡᱟᱦᱟᱸ ᱞᱮᱠᱟᱛᱮ ᱟᱭᱟᱜ ᱦᱟᱥᱟ ᱜᱚᱵᱚᱞ ᱠᱟᱫ ᱛᱟᱭᱟ ᱠᱚ, ᱱᱚᱣᱟ ᱤᱫᱤ ᱠᱟᱛᱮ ᱜᱚᱢᱠᱮ ᱟᱢᱟᱜ ᱪᱮᱫ ᱢᱮᱱ? ᱥᱟᱱᱟᱢ ᱠᱷᱚᱱ ᱞᱟᱦᱟᱛᱮ ᱴᱨᱟᱭᱤᱵᱥ ᱴᱤᱵᱷᱤ ᱨᱮᱱ ᱡᱟᱦᱟᱸ ᱛᱤᱱᱟᱹᱜ ᱜᱮ ᱟᱸᱡᱚᱢᱤᱭᱟᱹ ᱠᱚ ᱢᱮᱱᱟᱜ ᱠᱚᱣᱟ, ᱥᱨᱳᱛᱟ ᱜᱟᱱ, ᱩᱱᱠᱩ ᱥᱟᱱᱟᱢ ᱠᱚᱜᱮ ᱟᱨ ᱟᱯᱮ ᱠᱟᱹᱢᱤᱭᱟᱹ ᱠᱚ ᱥᱟᱱᱟᱢ ᱟᱯᱮ ᱠᱚᱜᱮ ᱟᱹᱞᱤᱧᱟᱜ ᱞᱟᱥᱟᱲᱦᱮᱫ ᱡᱚᱦᱟᱨ᱾ ᱛᱮᱦᱮᱧ ᱡᱟᱦᱟᱸ ᱱᱚᱜᱼᱚᱭ ᱟᱱᱟᱝ ᱫᱷᱟᱱᱵᱟᱫᱽ ᱨᱮᱱᱟᱜ ᱱᱚᱣᱟ ᱟᱹᱵᱤᱱ ᱵᱟᱜᱽᱢᱟᱨᱟ ᱯᱨᱚᱠᱷᱚᱸᱰ ᱫᱟᱨᱫᱟ ᱢᱚᱣᱡᱟ ᱨᱮᱱᱟᱜ ᱡᱟᱦᱟᱸ ᱜᱷᱚᱴᱚᱱᱟ ᱱᱚᱰᱮ ᱦᱩᱭ ᱟᱠᱟᱱᱟ, ᱱᱚᱣᱟ ᱯᱩᱨᱟᱹ ᱤᱱᱰᱤᱭᱟ ᱨᱮ ᱱᱚᱝᱠᱟᱱᱟᱜ ᱜᱷᱚᱴᱚᱱᱟ ᱦᱩᱭᱩᱜ ᱠᱟᱱᱟ᱾ ᱟᱨ ᱟᱹᱞᱤᱧ ᱢᱟ ᱵᱮᱥᱤᱠᱟᱞᱤ ᱱᱚᱣᱟ ᱵᱤᱥᱛᱷᱟᱯᱚᱱ ᱤᱫᱤ ᱠᱟᱛᱮ ᱞᱤᱧ ᱞᱟᱲᱟᱜ ᱠᱟᱱᱟ, ᱚᱱᱟᱛᱮ ᱯᱩᱨᱟᱹ ᱞᱤᱧ ᱵᱟᱲᱟᱭᱟ ᱡᱮ ᱚᱱᱟ ᱞᱟᱹᱜᱤᱫ ᱜᱮ ᱟᱹᱫᱤᱵᱟᱹᱥᱤᱭᱟᱜ ᱫᱚ ᱛᱮᱦᱮᱧ ᱟᱹᱫᱤᱵᱟᱹᱥᱤ ᱪᱮᱛᱟᱱ ᱨᱮ ᱱᱟᱦᱟᱪᱟᱨ ᱚᱛᱛᱟᱪᱟᱨ ᱦᱩᱭᱩᱜ ᱠᱟᱱᱟ᱾ ᱪᱮᱫᱟᱜ ᱥᱮ 40% ᱢᱤᱱᱟᱨᱟᱞ ᱫᱚ ᱠᱮᱵᱚᱞ ᱟᱹᱫᱤᱵᱟᱹᱥᱤᱭᱟᱜ ᱦᱟᱥᱟ ᱨᱮᱜᱮ ᱢᱮᱱᱟᱜᱼᱟ᱾ ᱟᱹᱫᱤᱵᱟᱹᱥᱤᱭᱟᱜ ᱦᱟᱥᱟ ᱨᱮᱜᱮ ᱢᱮᱱᱟᱜ ᱢᱤᱱᱟᱨᱟᱞ, ᱪᱟᱦᱮ ᱠᱚᱭᱞᱟ ᱢᱮᱱ ᱵᱤᱱ, ᱤᱭᱩᱨᱮᱱᱤᱭᱟᱢ ᱢᱮᱱ ᱵᱤᱱ, ᱵᱚᱠᱥᱟᱭᱤᱴ ᱢᱮᱱ ᱵᱤᱱ, ᱡᱟᱦᱟᱱᱟᱜ ᱜᱮ, ᱞᱳᱦᱟ ᱢᱮᱱ ᱵᱤᱱ, ᱡᱮᱛᱮᱭᱟᱜ, ᱥᱟᱱᱟᱢ ᱞᱮᱠᱟᱱᱟᱜ 40% ᱢᱤᱱᱟᱨᱟᱞ ᱟᱵᱚ ᱯᱩᱨᱟᱹ ᱵᱷᱟᱨᱚᱛ ᱨᱮ ᱟᱹᱫᱤᱵᱟᱹᱥᱤ ᱴᱷᱮᱱ ᱜᱮ, ᱱᱚᱣᱟ ᱟᱹᱫᱤᱵᱟᱹᱥᱤᱭᱟᱜ ᱦᱟᱥᱟ ᱨᱮᱜᱮ ᱱᱚᱣᱟ ᱞᱟᱛᱟᱨ ᱨᱮ ᱢᱮᱱᱟᱜᱼᱟ᱾ ᱤᱱᱟᱹ ᱠᱷᱟᱱ ᱚᱱᱟ ᱦᱟᱥᱟ ᱦᱟᱛᱟᱣ ᱦᱩᱭ ᱟᱭᱟ, ᱦᱟᱥᱟ ᱵᱟᱭ ᱦᱟᱛᱟᱣ ᱠᱷᱟᱱ ᱚᱸᱰᱮᱱᱟᱜ ᱢᱤᱱᱟᱨᱟᱞ ᱵᱟᱭ ᱚᱰᱚᱠ ᱠᱮᱭᱟ᱾ ᱛᱚ ᱱᱚᱰᱮ ᱥᱟᱣᱟᱞ ᱱᱚᱝᱠᱟᱜ ᱠᱟᱱᱟ, ᱚᱱᱟᱛᱮ ᱱᱤᱛᱚᱜ ᱱᱟᱦᱟᱜ ᱡᱟᱦᱟᱸ ᱱᱤᱛᱚᱜ ᱦᱤᱡᱩᱜ ᱠᱟᱱᱟ ᱠᱮᱱᱫᱨᱚ ᱨᱮ ᱵᱤᱞ, ᱢᱤᱫᱴᱤᱡ ᱦᱩᱭᱩᱜ ᱠᱟᱱᱟ ᱤᱭᱩᱱᱤᱯᱷᱚᱨᱢ ᱥᱤᱵᱤᱞ ᱠᱳᱰ ᱟᱨ ᱰᱤᱞᱤᱥᱴᱤᱝ ᱨᱮᱱᱟᱜ ᱵᱟᱨᱭᱟ ᱠᱟᱹᱱᱩᱱ ᱦᱤᱡᱩᱜ ᱠᱟᱱᱟ᱾ ᱤᱭᱩᱱᱤᱯᱷᱚᱨᱢ ᱥᱤᱵᱤᱞ ᱠᱳᱰ ᱛᱮ ᱥᱟᱱᱟᱢ ᱞᱮᱠᱟᱱᱟᱜ CNT, SPT act ᱠᱚ ᱡᱮᱛᱮ ᱪᱟᱵᱟᱜᱼᱟ ᱤᱭᱩᱱᱤᱯᱷᱚᱨᱢ ᱥᱤᱵᱤᱞ ᱠᱳᱰ ᱛᱮ᱾ ᱟᱨ ᱰᱤᱞᱤᱥᱴᱤᱝ ᱛᱮ ᱟᱵᱚᱱ ᱥᱟᱱᱟᱢ ᱟᱹᱫᱤᱵᱟᱹᱥᱤ ᱠᱚ ᱰᱤᱵᱷᱟᱭᱤᱰ ᱪᱟᱵᱟᱜ ᱟᱠᱚ᱾ ᱛᱚ ᱚᱱᱟ ᱢᱤᱫᱴᱤᱡ ᱠᱷᱟᱛᱨᱟ᱾ ᱫᱚᱥᱟᱨ ᱦᱩᱭᱩᱜ ᱠᱟᱱᱟ, ᱟᱵᱚ ᱢᱤᱱᱟᱨᱟᱞ ᱢᱟ ᱢᱮᱱᱟᱜᱼᱟ, ᱦᱟᱥᱟ ᱢᱮᱱᱟᱜᱼᱟ, ᱱᱚᱣᱟ ᱟᱠᱚᱴ ᱞᱟᱹᱜᱤᱫ ᱛᱮ ᱟᱵᱚ ᱡᱟᱦᱟᱸᱭ ᱵᱚᱱ ᱩᱭᱦᱟᱹᱨᱮᱜᱼᱟ, ᱟᱵᱚ ᱡᱟᱦᱟᱸᱭ ᱵᱚᱱ ᱢᱮᱱᱮᱜᱼᱟ ᱱᱩᱭ ᱵᱚᱱ ᱵᱟᱧᱪᱟᱣ ᱵᱚᱱᱟᱭ, ᱱᱤᱛᱚᱜ ᱜᱮ ᱡᱟᱦᱟᱸ ᱜᱮ ᱱᱩᱠᱤᱱ ᱢᱟᱱᱥᱟ ᱴᱩᱰᱩ ᱛᱤᱠᱤᱱ ᱡᱟᱦᱟᱸ ᱜᱮ ᱧᱩᱛᱩᱢ ᱠᱤᱱ ᱞᱟᱹᱭᱫᱟ, ᱢᱚᱛᱷᱩᱨᱟ ᱢᱟᱦᱟᱛᱚ, ᱪᱟᱦᱮ ᱟᱹᱵᱤᱱ ᱨᱚᱢᱮᱥ ᱴᱩᱰᱩ, ᱪᱟᱦᱮ ᱮᱢᱟᱱ ᱠᱚᱣᱟᱜ᱾ ᱟᱫᱚ ᱟᱹᱞᱤᱧ ᱢᱟᱞᱤᱧ ᱵᱟᱲᱟᱭᱟ, ᱱᱩᱠᱩ ᱫᱚ ᱦᱟᱥᱟ ᱫᱚ ᱵᱟᱝ ᱠᱚ ᱵᱟᱧᱪᱟᱣ ᱫᱟᱲᱮᱭᱟᱜᱼᱟ᱾ ᱟᱨ ᱱᱤᱛᱚᱜ ᱟᱹᱨᱤ ᱨᱮᱠᱚᱨᱰ ᱛᱟᱠᱚ ᱵᱟᱹᱱᱩᱜ ᱟᱱᱟᱝ ᱡᱮ ᱦᱟᱥᱟ 1 ᱤᱧᱪᱤ ᱦᱚᱸᱭ ᱵᱟᱧᱪᱟᱣ ᱟᱠᱟᱫ᱾ ᱥᱟᱱᱟᱢ ᱟᱹᱫᱤᱵᱟᱹᱥᱤᱭᱟᱜ ᱫᱷᱟᱱᱵᱟᱫᱽ ᱨᱮᱱᱟᱜ ᱦᱟᱥᱟ ᱢᱟᱠᱚ ᱟᱹᱠᱷᱨᱤᱧ ᱪᱟᱵᱟ ᱟᱠᱟᱫᱼᱟ᱾ ᱡᱮᱛᱮ ᱜᱮᱛᱚ ᱥᱟᱱᱛᱟᱲᱟᱜ ᱦᱟᱥᱟ ᱛᱟᱦᱮᱸ ᱠᱟᱱᱟ, BCCL ᱢᱮᱱ ᱵᱤᱱ, CCCL ᱢᱮᱱ ᱵᱤᱱ, ᱡᱮᱛᱮ ᱥᱟᱱᱟᱢ ᱦᱟᱥᱟ ᱟᱹᱫᱤᱵᱟᱹᱥᱤᱭᱟᱜ ᱪᱮᱛᱟᱱ, ᱚᱱᱟ ᱦᱟᱥᱟ ᱪᱮᱛᱟᱱ ᱨᱮᱜᱮ ᱢᱟᱭᱤᱱᱥ ᱵᱮᱱᱟᱣ ᱟᱠᱟᱱᱟ᱾ ᱟᱨ ᱟᱹᱫᱤᱵᱟᱹᱥᱤ ᱠᱮ ᱜᱚᱴᱟ ᱜᱮᱠᱚ ᱵᱤᱥᱛᱷᱟᱯᱤᱛ ᱟᱠᱟᱫ ᱠᱚᱣᱟ᱾ ᱡᱩᱫᱤ ᱠᱷᱟᱫᱟᱱ ᱛᱮ ᱵᱟᱝᱟ, ᱤᱱᱟᱹᱠᱷᱟᱱ ᱰᱮᱢ ᱛᱮ, ᱰᱮᱢ ᱛᱮ ᱵᱟᱝᱠᱷᱟᱱ ᱫᱚ ᱠᱟᱹᱨᱠᱷᱟᱱᱟ ᱛᱮ᱾ ᱛᱚ ᱯᱩᱨᱟᱹ ᱵᱷᱟᱨᱚᱛ ᱡᱟᱠᱟᱛ ᱨᱮ ᱟᱹᱫᱤᱵᱟᱹᱥᱤ ᱠᱚᱜᱮ ᱠᱚ ᱵᱤᱥᱛᱷᱟᱯᱤᱛ ᱠᱚᱣᱟ᱾ ᱚᱱᱟ ᱫᱚ ᱠᱟᱨᱚᱱ ᱦᱩᱭᱩᱜ ᱠᱟᱱᱟ ᱢᱟᱭᱤᱱᱥ ᱢᱤᱱᱟᱨᱮᱞ, ᱦᱮᱸ ᱪᱮ? ᱟᱫᱚ ᱚᱱᱟ ᱞᱟᱹᱜᱤᱫ ᱛᱮ ᱟᱹᱞᱤᱧ ᱢᱟ ᱚᱱᱟ ᱞᱤᱧ ᱵᱟᱲᱟᱭᱟ᱾ ᱟᱫᱚ ᱚᱱᱟ ᱨᱮᱱᱟᱜ ᱥᱚᱢᱟᱫᱷᱟᱱ ᱦᱚᱸ ᱱᱮᱛᱟᱨ ᱫᱚ ᱯᱟᱱᱛᱮ ᱦᱩᱭᱩᱜ ᱠᱟᱱᱟ᱾ ᱪᱮᱫᱟᱜ ᱥᱮ ᱟᱹᱵᱤᱱ ᱟᱱᱫᱳᱞᱚᱱ ᱟᱹᱰᱤ ᱫᱤᱱ ᱵᱟᱠᱚ ᱜᱚᱲᱚ ᱟᱹᱵᱤᱱᱟ᱾ ᱟᱹᱵᱤᱱ ᱥᱟᱜ ᱨᱮᱱ ᱦᱚᱲ ᱥᱟᱱᱟᱢ ᱠᱚ ᱡᱚᱢᱟ ᱯᱩᱭᱥᱟᱹ, ᱦᱩᱠᱩᱡ ᱥᱟᱭᱤᱰ ᱛᱮᱠᱚ ᱦᱟᱛᱟᱣᱟ, ᱥᱟᱦᱟᱜ ᱟᱠᱚ᱾ ᱟᱹᱵᱤᱱ ᱮᱠᱞᱟ ᱵᱤᱱ ᱥᱟᱨᱮᱡᱚᱜᱼᱟ, ᱟᱹᱵᱤᱱᱟᱜ ᱨᱮᱠᱚᱨᱰᱮᱰ ᱡᱟᱭᱜᱟ ᱨᱮᱦᱚᱸ ᱟᱹᱵᱤᱱ ᱠᱚ ᱡᱤᱦᱚᱞ ᱦᱚᱪᱚ ᱵᱤᱱᱟ᱾ ᱱᱚᱣᱟ ᱚᱵᱚᱥᱛᱷᱟ ᱢᱮᱱᱟᱜ᱾ ᱟᱹᱞᱤᱧ ᱫᱚᱞᱤᱧ ᱴᱷᱤᱠᱟᱹ ᱪᱟᱵᱟ ᱟᱠᱟᱫᱼᱟ, ᱟᱹᱞᱤᱧ ᱡᱤᱦᱚᱞ ᱞᱤᱧ ᱪᱟᱞᱟᱜᱼᱟ, ᱛᱚ ᱟᱹᱞᱤᱧ ᱫᱚ ᱵᱚᱨᱟᱵᱚᱨ ᱚᱱᱟ ᱫᱚᱞᱤᱧ ᱵᱟᱲᱟᱭᱟ᱾ ᱟᱵᱚᱨᱮᱱ ᱦᱚᱲ ᱫᱚ ᱚᱛ ᱦᱟᱥᱟ ᱞᱟᱲᱟᱣᱱᱟ ᱨᱮᱫᱚ ᱢᱚᱴᱮ ᱟᱞᱚᱵᱤᱱ ᱯᱟᱹᱛᱭᱟᱹᱣ ᱟᱠᱚᱣᱟ᱾ ᱢᱟᱱᱮ ᱟᱨ ᱡᱟᱦᱟᱸ ᱥᱟᱣᱟᱞ ᱦᱤᱡᱩᱜ ᱠᱟᱱᱟ, ᱫᱤᱠᱩᱧ ᱯᱟᱹᱛᱭᱟᱹᱣᱟᱭᱟ, ᱫᱤᱠᱩ ᱦᱚᱸ ᱵᱟᱝᱟ᱾ ᱠᱟᱛᱷᱟ ᱦᱩᱭᱩᱜ ᱠᱟᱱᱟ, ᱱᱚᱣᱟ ᱨᱮᱱᱟᱜ ᱢᱤᱫᱴᱤᱡ ᱩᱯᱟᱹᱭ ᱯᱟᱱᱛᱮ ᱦᱩᱭᱩᱜᱼᱟ᱾ ᱛᱮᱦᱮᱧ ᱟᱵᱚ ᱡᱩᱣᱟᱹᱱ ᱠᱚᱲᱟ ᱠᱚ ᱛᱮᱦᱮᱧ ᱟᱵᱚ ᱵᱟᱝᱵᱚᱱ ᱩᱭᱦᱟᱹᱨ ᱧᱟᱢᱮᱜᱼᱟ᱾ ᱛᱮᱦᱮᱧ ᱟᱵᱚ ᱡᱟᱦᱟᱸ ᱯᱚᱞᱤᱴᱤᱠᱥ, ᱱᱩᱠᱩ ᱯᱚᱞᱤᱴᱤᱥᱤᱭᱟᱱ ᱠᱚ ᱯᱚᱞᱤᱴᱤᱠᱥ ᱮᱜᱼᱟ ᱠᱚ ᱟᱵᱚ ᱪᱮᱛᱟᱱ ᱨᱮ, ᱱᱚᱣᱟ ᱫᱚ ᱠᱚᱨᱯᱳᱨᱮᱴᱟᱜ ᱯᱩᱭᱥᱟᱹ ᱛᱮ᱾ ᱟᱨ ᱠᱚᱨᱯᱳᱨᱮᱴ ᱚᱸᱰᱮᱱᱟᱜ ᱦᱟᱥᱟ ᱞᱟᱛᱟᱨ ᱨᱮ ᱡᱟᱦᱟᱸ ᱢᱤᱱᱟᱨᱮᱞ ᱢᱮᱱᱟᱜᱼᱟ, ᱚᱱᱟ ᱟᱹᱠᱷᱨᱤᱧ ᱠᱟᱛᱮ ᱩᱱᱤ ᱯᱩᱭᱥᱟᱹᱭ ᱟᱨᱡᱟᱣᱮᱜᱼᱟ᱾ ᱟᱹᱵᱤᱱ ᱜᱩᱡᱩᱜ ᱵᱤᱱ, ᱡᱟᱦᱟᱱᱚᱜ ᱵᱤᱱ, ᱟᱹᱞᱤᱧ ᱢᱟ ᱱᱚᱣᱟ ᱦᱚᱸᱞᱤᱧ ᱴᱷᱤᱠᱟᱹ ᱧᱟᱢᱮᱜᱼᱟ, ᱱᱩᱠᱤᱱᱟᱜ ᱡᱟᱦᱟᱸ ᱞᱮᱠᱟ ᱫᱟᱭᱟ ᱫᱩᱠ, ᱫᱩᱠ ᱫᱟᱭᱟ ᱛᱟᱹᱠᱤᱱ ᱱᱚᱰᱮ ᱠᱤᱱ ᱞᱟᱹᱭ ᱮᱫᱟ, ᱱᱩᱱᱟᱹᱜ ᱢᱟᱱᱮ ᱠᱷᱟᱨᱟᱯ ᱵᱩᱡᱷᱟᱹᱜ ᱠᱟᱱᱟ᱾ ᱱᱩᱠᱤᱱ ᱦᱤᱡᱩᱜ ᱠᱟᱱ ᱫᱤᱱ ᱟᱹᱰᱤ ᱫᱤᱱ ᱫᱚ ᱵᱟᱹᱠᱤᱱ ᱵᱟᱧᱪᱟᱜᱼᱟ᱾ ᱱᱩᱠᱤᱱᱟᱜ ᱡᱟᱦᱟᱱᱟᱜ ᱜᱷᱚᱴᱚᱱᱟ ᱦᱩᱭ ᱠᱟᱛᱮ ᱱᱩᱠᱤᱱ ᱠᱚ ᱢᱟᱨᱰᱟᱨ ᱠᱤᱱᱟ᱾ ᱢᱟᱨᱰᱟᱨ ᱠᱤᱱᱟ ᱠᱚ, ᱤᱱᱟᱹ ᱠᱷᱟᱱ ᱱᱩᱠᱤᱱ ᱨᱮᱱ ᱢᱟ ᱥᱟᱠᱥᱮᱥᱟᱨ ᱵᱟᱹᱱᱩᱜ ᱠᱚᱣᱟ᱾ ᱱᱚᱣᱟ ᱦᱟᱞᱚᱛ ᱨᱮ ᱱᱚᱣᱟ ᱦᱟᱥᱟ ᱚᱠᱚᱭᱮ ᱠᱞᱮᱢᱟ? ᱱᱮᱛᱟ ᱠᱚ ᱥᱟᱱᱟᱢ ᱠᱚ ᱱᱚᱣᱟ ᱦᱟᱥᱟ ᱨᱮ ᱨᱟᱡᱽᱱᱤᱛᱤ ᱠᱟᱛᱮ ᱵᱮᱥ ᱢᱚᱴᱟ ᱠᱟᱹᱣᱰᱤ ᱠᱚ ᱟᱨᱡᱟᱣᱟ᱾ ᱡᱮᱢᱚᱱ ᱟᱞᱮ ᱡᱟᱢᱥᱮᱫᱽᱯᱩᱨ ᱨᱮᱦᱚᱸ ᱯᱩᱨᱟᱹ ᱦᱟᱥᱟ ᱜᱮ, ᱟᱹᱫᱤᱵᱟᱹᱥᱤ ᱠᱚᱣᱟᱜ ᱦᱟᱥᱟ ᱨᱮᱜᱮ ᱴᱟᱴᱟ ᱥᱴᱤᱞ, ᱴᱟᱴᱟ ᱢᱳᱴᱚᱨᱥ ᱭᱟ ᱯᱩᱨᱟᱹ ᱯᱷᱮᱠᱴᱨᱤ ᱵᱮᱱᱟᱣ ᱟᱠᱟᱱᱟ᱾ ᱛᱚ ᱱᱚᱰᱮ ᱟᱹᱞᱤᱧ ᱵᱟᱲᱟᱭᱟ 2024 ᱨᱮ ᱱᱚᱰᱮᱱᱟᱜ ᱞᱤᱡ ᱪᱟᱵᱟᱜ ᱠᱟᱱᱟ᱾ ᱤᱱᱟᱹ ᱠᱷᱟᱱ ᱚᱱᱟᱛᱮ ᱱᱮᱥ ᱟᱞᱮ ᱦᱚᱸ ᱴᱟᱴᱟ ᱠᱳᱢᱯᱟᱱᱤ ᱱᱚᱰᱮ ᱮᱠᱷᱮᱱ ᱟᱹᱫᱤᱵᱟᱹᱥᱤ ᱠᱚᱜᱮ ᱮᱯᱨᱮᱱᱴᱤᱥ ᱨᱮ ᱠᱚᱲᱟ ᱠᱩᱲᱤ ᱦᱟᱛᱟᱣᱮᱫ ᱠᱚᱣᱟᱭ᱾ ᱛᱚ ᱚᱱᱟ ᱫᱚ ᱪᱮᱫ, 2024 ᱨᱮ ᱟᱵᱚ ᱞᱚᱞᱤᱯᱚᱯ ᱮ ᱮᱢᱚᱜ᱾ ᱢᱟᱱᱮ 115 ᱥᱟᱞ ᱨᱮ ᱥᱳᱥᱟᱱ ᱠᱮᱜᱼᱟᱭ, ᱵᱤᱥᱛᱷᱟᱯᱚᱱ ᱠᱮᱫ ᱠᱚᱣᱟ ᱞᱮ, ᱥᱮ ᱵᱤᱥᱛᱷᱟᱯᱚᱱ ᱠᱮᱫ ᱞᱮᱭᱟᱭ᱾ ᱟᱨ ᱵᱤᱥᱛᱷᱟᱯᱚᱱ ᱠᱟᱛᱮ ᱛᱮᱦᱮᱧ ᱢᱟᱹᱡᱷᱤ ᱠᱚ ᱟᱨ ᱪᱟᱦᱮ ᱯᱟᱨᱜᱟᱱᱟ ᱠᱚ, ᱩᱱᱠᱩ ᱠᱚᱣᱟᱜ ᱢᱤᱫᱴᱤᱡ ᱯᱟᱨᱜᱟᱱᱟ ᱦᱟᱣᱩᱥ ᱵᱮᱱᱟᱣ ᱠᱟᱛᱮ ᱩᱱᱠᱩ ᱦᱚᱸ ᱮᱲᱮ ᱠᱚ ᱞᱟᱹᱜᱤᱫ ᱦᱟᱸᱜ᱾ ᱮ ᱵᱷᱟᱭ, ᱤᱧ ᱚᱸᱰᱮᱱᱤᱡ ᱥᱮᱭᱟᱨ ᱦᱳᱞᱰᱟᱨ ᱵᱮᱱᱟᱣᱤᱧ ᱢᱮᱥᱮ, ᱤᱧ ᱛᱮᱫ ᱛᱮ ᱤᱧ ᱚᱸᱰᱮᱱᱟᱜ ᱢᱤᱫ ᱯᱟᱨᱜᱟᱱᱟ ᱦᱟᱣᱩᱥ, ᱪᱮᱫ ᱢᱟᱹᱡᱷᱤ ᱦᱟᱣᱩᱥ, ᱡᱮᱛᱮᱭᱟᱜ ᱦᱟᱣᱩᱥ ᱤᱧ ᱵᱮᱱᱟᱣᱟ᱾ ᱦᱮᱸ, ᱯᱟᱨᱞᱟᱢᱮᱱᱴ ᱦᱟᱣᱩᱥ ᱤᱧ ᱵᱮᱱᱟᱣᱟ, ᱠᱚᱱᱥᱴᱤᱪᱩᱭᱮᱱᱥᱤ ᱦᱟᱣᱩᱥ ᱤᱧ ᱵᱮᱱᱟᱣᱟ᱾ ᱪᱮᱫ ᱫᱚᱨᱠᱟᱨ ᱯᱟᱲᱟᱣᱮᱱᱟ ᱟᱢᱟᱜ? ᱤᱧ ᱚᱱᱟ ᱵᱟᱠᱚ ᱢᱮᱱᱟ, ᱠᱚᱠᱚᱭ ᱞᱮᱠᱟ ᱤᱧᱮᱢ ᱥᱟᱡᱟᱣᱤᱧ ᱠᱟᱱᱟ᱾ ᱮ ᱵᱷᱟᱭ, ᱤᱧ ᱢᱟᱹᱞᱤᱠ ᱠᱟᱱᱟ, ᱦᱟᱥᱟ ᱢᱟᱹᱞᱤᱠ ᱠᱟᱹᱱᱟᱹᱧ, ᱢᱟᱱᱮ ᱥᱩᱯᱨᱤᱢ ᱠᱳᱨᱴ 2013 ᱨᱮ ᱚᱨᱰᱟᱨ ᱮ ᱮᱢ ᱟᱠᱟᱫ, ᱡᱤᱥᱠᱤ ᱡᱟᱢᱤᱱ ᱩᱥᱠᱤ ᱠᱷᱟᱱᱤᱡᱽ, ᱠᱮᱨᱚᱞ ᱨᱮᱱᱟᱜ ᱡᱟᱡᱽᱢᱮᱱᱴ ᱢᱮᱱᱟᱜᱼᱟ, ᱯᱷᱤᱯᱛᱷ ᱥᱤᱰᱩᱞ ᱨᱮᱱᱟᱜ᱾ ᱛᱚ ᱱᱚᱣᱟ ᱫᱚ ᱵᱟᱠᱚ ᱞᱟᱹᱭᱟ ᱰᱤᱥᱤ᱾ ᱚᱱᱟ ᱛᱮᱞᱤᱧ ᱢᱮᱱᱟ, ᱡᱩᱰᱤᱥᱤᱭᱟᱨᱤ ᱨᱮᱦᱚᱸ ᱱᱩᱠᱩ ᱡᱟᱦᱟᱸᱭ ᱨᱟᱡᱤᱵ, ᱱᱩᱭ ᱡᱟᱦᱟᱸᱭ ᱞᱟᱹᱭᱮᱜᱼᱟ, ᱨᱟᱡᱤᱵ ᱠᱩᱢᱟᱨ, ᱡᱟᱦᱟᱸᱭ ᱱᱟᱦᱟᱜ ᱱᱤᱛᱚᱜ ᱠᱟᱞᱠᱟᱛᱟ ᱨᱮ ᱥᱟᱵ ᱟᱠᱟᱱᱟ, ᱤᱰᱤ ᱠᱚ ᱥᱟᱵ ᱟᱠᱟᱫ᱾ ᱮᱠᱟᱞ᱾ ᱱᱩᱠᱩ ᱢᱟ ᱡᱮᱛᱮ ᱦᱟᱥᱟ ᱠᱟᱨᱵᱟᱨᱤᱭᱟᱹ ᱠᱚᱠᱚ ᱛᱟᱦᱮᱸ ᱠᱟᱱᱟ, ᱱᱩᱠᱤᱱ ᱦᱚᱲ ᱵᱟᱹᱠᱤᱱ ᱴᱷᱤᱠᱟᱹ ᱠᱚᱣᱟ ᱩᱠᱤᱞ ᱠᱚ᱾ ᱟᱫᱚ ᱫᱮᱠᱷᱚ, ᱵᱤᱥᱤᱥᱤᱮᱞ ᱪᱟᱦᱮ ᱴᱟᱴᱟ ᱠᱳᱢᱯᱟᱱᱤ ᱮᱢᱟᱱ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱱᱚᱣᱟ ᱫᱚ ᱥᱮᱬᱟ ᱠᱳᱢᱯᱟᱱᱤ ᱠᱟᱱᱟᱭ᱾ ᱟᱫᱚ ᱱᱚᱣᱟ ᱱᱩᱠᱩ ᱠᱳᱢᱯᱟᱱᱤ ᱠᱚ ᱥᱟᱶ ᱞᱟᱲᱟᱜ ᱫᱚ, ᱟᱢ ᱱᱮᱛᱟ ᱠᱚᱢ ᱥᱟᱵ ᱠᱮᱫ ᱠᱚᱣᱟ, ᱢᱟᱱᱮ ᱟᱢ ᱠᱚ ᱜᱚᱡ ᱦᱚᱪᱚ ᱢᱮᱭᱟ᱾ ᱱᱮᱛᱟ, ᱟᱵᱚᱨᱮᱱ ᱡᱟᱦᱟᱸ ᱛᱤᱱᱟᱹᱜ ᱜᱮ ᱱᱮᱛᱟ ᱢᱮᱱᱟᱜ ᱠᱚᱣᱟ, ᱡᱮᱮᱢᱮᱢ ᱨᱮᱱ ᱢᱟ ᱢᱤᱫᱴᱤᱡ 1 ᱤᱧᱪᱤ ᱦᱚᱸ ᱦᱟᱥᱟ ᱵᱟᱠᱚ ᱵᱟᱧᱪᱟᱣ ᱟᱠᱟᱫ᱾ ᱟᱹᱞᱤᱧ ᱢᱟᱞᱤᱧ ᱧᱮᱞᱮᱫ ᱠᱚᱣᱟ ᱛᱚ, ᱡᱟᱦᱟᱸ ᱛᱤᱱᱟᱹᱜ ᱜᱮ ᱤᱞᱤᱜᱟᱞ ᱟᱨ ᱡᱟᱦᱟᱸ ᱜᱮ ᱱᱚᱱ ᱴᱨᱟᱭᱤᱵᱥ ᱠᱚ ᱡᱟᱦᱟᱸ ᱨᱮᱠᱚ ᱵᱟᱥᱟᱣ ᱟᱠᱟᱫ ᱠᱚᱣᱟ, ᱚᱱᱟ ᱫᱚ ᱡᱮᱮᱢᱮᱢ ᱨᱮᱱ ᱠᱟᱨᱡᱚᱠᱚᱨᱛᱟ, ᱡᱮᱮᱢᱮᱢ ᱨᱮᱱ ᱱᱮᱛᱟ, ᱟᱨ ᱚᱱᱟ ᱯᱩᱭᱥᱟᱹ ᱛᱮᱜᱮ ᱠᱚ ᱫᱟᱬᱟᱱ ᱠᱟᱱᱟ᱾ ᱱᱩᱠᱩᱣᱟᱜ ᱫᱚ ᱵᱤᱡᱽᱱᱮᱥ ᱫᱚ ᱵᱟᱹᱱᱩᱜ ᱛᱟᱠᱚᱣᱟ᱾ ᱱᱩᱠᱩᱣᱟᱜ ᱫᱚ ᱵᱤᱡᱽᱱᱮᱥ ᱵᱮᱯᱟᱨ ᱠᱚᱫᱚ ᱵᱟᱹᱱᱩᱜ ᱟᱱᱟᱝ, ᱚᱠᱚᱭ ᱱᱮᱛᱟ ᱠᱚᱣᱟᱜ ᱦᱚᱸ, ᱟᱵᱚᱨᱮᱱ ᱡᱷᱟᱲᱠᱷᱚᱸᱰ ᱨᱮᱱ ᱱᱮᱛᱟ ᱠᱚᱣᱟᱜ ᱫᱚ᱾ ᱵᱟᱵᱩᱞᱟᱞᱟᱜ ᱫᱚ ᱢᱤᱫᱴᱤᱡ ᱠᱚᱞᱮᱡᱽ ᱪᱟᱞᱟᱜ ᱠᱟᱱᱟ, ᱯᱨᱚᱫᱤᱯ ᱭᱟᱫᱚᱵᱟᱜ ᱦᱚᱸ ᱠᱚᱞᱮᱡᱽ ᱪᱟᱞᱟᱜ ᱠᱟᱱᱟ᱾ ᱞᱮᱠᱤᱱ ᱟᱵᱚᱨᱮᱱ ᱟᱨᱚ ᱮᱴᱟᱜ ᱱᱮᱛᱟ ᱠᱚᱣᱟᱜ ᱫᱚ, ᱡᱮᱮᱢᱮᱢ ᱵᱮᱥᱴ ᱯᱚᱞᱤᱴᱤᱥᱤᱭᱟᱱ ᱠᱚᱣᱟᱜ ᱫᱚ ᱪᱮᱫ ᱦᱚᱸ ᱵᱤᱡᱽᱱᱮᱥ ᱵᱟᱹᱱᱩᱜ ᱟᱱᱟᱝ, ᱦᱟᱥᱟ ᱠᱟᱨᱵᱟᱨ ᱜᱮ ᱛᱟᱠᱚ ᱵᱤᱡᱽᱱᱮᱥ᱾ ᱤᱱᱟᱹ ᱠᱷᱟᱱ ᱟᱹᱫᱤᱵᱟᱹᱥᱤ ᱤᱱᱟᱹ ᱚᱠᱟ ᱠᱷᱚᱱᱮᱢ ᱵᱟᱧᱪᱟᱜᱼᱟ? ᱚᱠᱟ ᱠᱷᱚᱱᱮᱢ ᱵᱟᱧᱪᱟᱜᱼᱟ? ᱥᱤᱥᱤᱥᱤᱮᱞ ᱵᱷᱤᱛᱨᱤ ᱨᱮᱦᱚᱸ ᱟᱹᱫᱤᱵᱟᱹᱥᱤᱭᱟᱜ ᱦᱟᱥᱟ ᱢᱮᱱᱟᱜᱼᱟ᱾ ᱛᱚ ᱟᱵᱚᱨᱮᱱ ᱜᱮ ᱡᱟᱦᱟᱸᱭᱮᱢ ᱩᱭᱦᱟᱹᱨᱮᱜᱼᱟ, ᱱᱩᱭ ᱫᱚ ᱤᱧᱤᱡ ᱱᱟᱦᱟᱜ ᱨᱟᱠᱷᱣᱟᱞᱤ ᱠᱟᱱᱟᱭ, ᱟᱫᱚ ᱩᱱᱤ ᱜᱮ, ᱟᱫᱚ ᱟᱵᱚ ᱵᱟᱠᱚ ᱢᱮᱱᱟ, ᱯᱩᱥᱤ ᱠᱮ ᱩᱱᱤ ᱛᱚᱣᱟᱢ ᱡᱩᱫᱤᱢ ᱦᱚᱨᱦᱚ ᱦᱚᱪᱚᱭᱮᱭᱟ, ᱤᱱᱟᱹᱠᱷᱟᱱ ᱚᱱᱟ ᱫᱚ ᱱᱮᱭᱟᱭ ᱠᱟᱛᱷᱟ ᱫᱚ ᱵᱟᱝ ᱠᱟᱱᱟ᱾ ᱟᱫᱚ ᱚᱱᱮ ᱚᱱᱠᱟ ᱟᱠᱟᱱᱟ, ᱟᱵᱚ ᱫᱚ ᱵᱟᱵᱚᱱ ᱩᱨᱩᱢᱮᱫ ᱠᱚᱣᱟ ᱫᱩᱥᱢᱟᱱ, ᱟᱨ ᱫᱚᱥᱟᱨ ᱦᱩᱭᱩᱜ ᱠᱟᱱᱟ ᱚᱱᱟ ᱨᱮᱱᱟᱜ ᱩᱯᱟᱹᱭ ᱵᱟᱵᱚᱱ ᱵᱟᱲᱟᱭᱟ᱾ ᱟᱫᱚ ᱟᱞᱮ ᱫᱚ ᱛᱮᱦᱮᱧ ᱚᱱᱟᱛᱮ ᱩᱯᱟᱹᱭ ᱞᱮ ᱚᱰᱚᱠ ᱟᱠᱟᱫᱼᱟ᱾ ᱱᱤᱛᱚᱜ ᱴᱟᱴᱟ ᱠᱳᱢᱯᱟᱱᱤ ᱦᱚᱸ ᱪᱟᱦᱮ ᱯᱩᱨᱟᱹ ᱵᱷᱟᱨᱚᱛ ᱨᱤᱱᱤᱡ ᱡᱟᱦᱟᱸᱭ ᱜᱮ ᱨᱤᱞᱟᱭᱮᱱᱥ ᱠᱚ, 5 ᱥᱟᱞ ᱛᱮ ᱱᱩᱭ ᱠᱳᱢᱯᱟᱱᱤ ᱞᱮ ᱡᱚᱢᱮᱭᱟ᱾ 5 ᱥᱟᱞ ᱛᱮ ᱡᱚᱢ ᱨᱮᱱᱟᱜ ᱟᱞᱮ ᱞᱮ ᱯᱞᱟᱱ ᱞᱮ ᱵᱮᱱᱟᱣ ᱠᱮᱜᱼᱟ, ᱟᱨ ᱞᱮ ᱠᱟᱹᱢᱤ ᱮᱦᱚᱵ ᱠᱮᱜᱼᱟ᱾ ᱡᱩᱫᱤ ᱱᱚᱣᱟ ᱨᱮ ᱥᱟᱱᱟᱢ ᱟᱹᱫᱤᱵᱟᱹᱥᱤ, ᱢᱟᱱᱮ ᱵᱤᱥᱮᱥ ᱠᱟᱛᱮ ᱥᱟᱱᱟᱢ ᱟᱹᱫᱤᱵᱟᱹᱥᱤ, ᱥᱟᱱᱛᱟᱲ ᱥᱩᱢᱩᱝ ᱫᱚ ᱵᱟᱝ, ᱡᱩᱫᱤ ᱟᱹᱫᱤᱵᱟᱹᱥᱤ ᱱᱚᱣᱟ ᱠᱚ ᱵᱩᱡᱷᱟᱹᱣ ᱧᱟᱢ ᱠᱮᱜᱼᱟ, 5 ᱥᱟᱞ ᱛᱮ ᱱᱩᱠᱩ ᱠᱳᱢᱯᱟᱱᱤ ᱛᱤᱱ ᱨᱮᱵᱚᱱ ᱡᱚᱢᱮᱭᱟ, ᱡᱮᱢᱚᱱ ᱨᱤᱞᱟᱭᱮᱱᱥ ᱠᱳᱢᱯᱟᱱᱤ ᱮᱱᱴᱤᱯᱤᱥᱤ ᱡᱚᱢ ᱠᱮᱫᱮᱭᱟᱭ ᱪᱮ, ᱚᱱᱠᱟ ᱜᱮ ᱱᱩᱠᱩ ᱦᱚᱸ ᱠᱳᱢᱯᱟᱱᱤ ᱛᱤᱱ ᱨᱮᱵᱚᱱ ᱦᱚᱡᱚᱢᱮᱭᱟ, ᱥᱟᱱᱟᱢᱟᱜ ᱚᱱᱟ ᱢᱟᱭᱤᱱᱰᱥ ᱟᱵᱚᱣᱟᱜ ᱦᱩᱭ ᱫᱟᱲᱮᱭᱟᱜᱼᱟ᱾ ᱚᱱᱟ ᱢᱟᱭᱤᱱᱰᱥ ᱛᱮᱦᱮᱧ ᱟᱵᱚᱣᱟᱜ ᱦᱩᱭ ᱫᱟᱲᱮᱭᱟᱜᱼᱟ, 1 ᱥᱟᱞ ᱛᱮᱦᱚᱸ ᱦᱩᱭ ᱫᱟᱲᱮᱭᱟᱜᱼᱟ, ᱡᱩᱫᱤ ᱵᱚᱱ ᱪᱷᱩᱴᱟᱹᱜ ᱠᱷᱟᱱ᱾ ᱩᱱᱟᱹᱜ ᱥᱟᱸᱜᱮ ᱢᱮᱱᱟᱜ ᱵᱚᱱᱟ᱾ ᱛᱮᱦᱮᱧ ᱩᱱᱟᱹᱜ ᱥᱟᱸᱜᱮ ᱢᱮᱱᱟᱜ ᱵᱚᱱᱟ, ᱱᱚᱣᱟ ᱨᱮᱱᱟᱜ ᱟᱹᱞᱤᱧ ᱩᱯᱟᱹᱭ ᱱᱟᱦᱟᱜ ᱞᱤᱧ ᱞᱟᱹᱭᱟ ᱱᱟᱦᱟᱜ, ᱟᱨᱚ ᱵᱤᱱ ᱠᱩᱞᱤ ᱞᱤᱧ ᱠᱷᱟᱱ, ᱢᱤᱫ ᱫᱷᱟᱣ ᱨᱮ ᱵᱟᱹᱞᱤᱧ ᱞᱟᱹᱭᱮᱜᱼᱟ ᱱᱟᱦᱟᱜ᱾ ᱟᱨ ᱚᱸᱰᱮ ᱪᱚᱱᱫᱨᱚ ᱢᱳᱦᱚᱱ ᱦᱚᱸ ᱢᱮᱱᱟᱭᱟ ᱱᱟᱦᱟᱜ, ᱩᱱᱠᱤᱱ ᱦᱚᱸ ᱠᱟᱹᱡ ᱠᱩᱞᱤ ᱠᱤᱱ ᱵᱤᱱ ᱱᱟᱦᱟᱜ, ᱯᱟᱨᱴ ᱣᱟᱭᱤᱡ ᱱᱟᱦᱟᱜ ᱞᱤᱧ ᱞᱟᱹᱭᱟ᱾ ᱥᱚᱢᱟᱫᱷᱟᱱ ᱢᱮᱱᱟᱜᱼᱟ, ᱞᱮᱠᱤᱱ ᱱᱩᱠᱤᱱ ᱥᱟᱶ ᱡᱟᱦᱟᱸ ᱦᱩᱭᱩᱜ ᱠᱟᱱᱟ, ᱵᱚᱦᱩᱛ ᱢᱟᱨᱟᱝ ᱚᱛᱛᱟᱪᱟᱨ ᱠᱟᱱᱟ᱾ ᱟᱨ ᱯᱚᱞᱤᱴᱤᱥᱤᱭᱟᱱ ᱠᱚ ᱟᱵᱚ ᱥᱟᱶ ᱱᱚᱣᱟ ᱠᱚ ᱥᱟᱣᱫᱟᱭᱮᱜᱼᱟ, ᱟᱵᱚᱣᱟᱜ ᱦᱟᱥᱟ ᱠᱚ ᱥᱟᱣᱫᱟᱭᱮᱜᱼᱟ, BCCL ᱟᱜ ᱴᱷᱮᱱ ᱠᱷᱚᱱ ᱢᱟᱞ ᱠᱚ ᱦᱟᱛᱟᱣᱮᱜᱼᱟ᱾ ᱟᱨ ᱱᱩᱠᱩ ᱵᱤᱭᱩᱨᱳᱠᱨᱮᱴᱥ, ᱱᱩᱠᱩ ᱢᱟ ᱢᱟᱦᱟ ᱫᱟᱞᱟᱞ ᱠᱟᱱᱟ᱾ ᱵᱤᱭᱩᱨᱳᱠᱨᱮᱴᱥ ᱫᱚ ᱛᱮᱦᱮᱧ ᱫᱚ ᱤᱱᱟᱹᱜ ᱵᱩᱡᱷᱟᱹᱣ ᱠᱟᱜ ᱵᱤᱱ, 74 ᱤᱭᱟᱨᱥ ᱟᱯᱷᱴᱟᱨ ᱤᱱᱰᱤᱯᱮᱱᱰᱮᱱᱴ, ᱱᱩᱜᱼᱩ ᱱᱩᱠᱩ ᱜᱮ ᱵᱷᱟᱨᱚᱛ ᱫᱚᱠᱚ ᱡᱚᱢ ᱟᱠᱟᱜᱼᱟ᱾ ᱯᱚᱞᱤᱴᱤᱥᱤᱭᱟᱱ ᱫᱚᱠᱚ ᱛᱷᱚᱛᱞᱚ ᱜᱮᱭᱟ, ᱯᱚᱞᱤᱴᱤᱥᱤᱭᱟᱱ ᱴᱷᱮᱱ ᱫᱚ ᱩᱱᱟᱹᱜ ᱵᱨᱮᱱ ᱜᱮ ᱵᱟᱹᱱᱩᱜ ᱟᱱᱟ᱾ ᱱᱩᱠᱩ ᱵᱤᱭᱩᱨᱳᱠᱨᱮᱴᱥ ᱜᱮ, IAS ᱠᱚ, ᱱᱩᱠᱩ ᱫᱚ ᱟᱹᱰᱤ ᱜᱟᱱ ᱵᱚᱦᱚᱜ ᱛᱟᱠᱚ ᱢᱮᱱᱟᱜᱼᱟ, ᱡᱤᱞᱤᱧ ᱠᱚ ᱩᱭᱦᱟᱹᱨᱟ᱾ ᱚᱱᱟᱛᱮ ᱱᱩᱠᱩ ᱱᱮᱛᱟ ᱠᱚ ᱚᱠᱟ ᱞᱮᱠᱟ ᱩᱞᱞᱩ ᱵᱮᱱᱟᱣ ᱠᱟᱛᱮ, ᱩᱱᱠᱩ ᱱᱚᱰᱮᱱ ᱠᱚ ᱡᱟᱱᱛᱟ ᱚᱠᱟ ᱞᱮᱠᱟ ᱵᱮᱠᱩᱯ ᱵᱮᱱᱟᱣ ᱠᱟᱛᱮ, ᱱᱚᱰᱮᱱᱟᱜ ᱦᱟᱥᱟ, ᱱᱚᱰᱮᱱᱟᱜ ᱮᱠᱴ ᱠᱚ ᱪᱮᱫ ᱞᱮᱠᱟᱨᱮ ᱵᱷᱟᱭᱳᱞᱮᱥᱚᱱᱟ, ᱚᱱᱟ ᱡᱤᱱᱤᱥ ᱫᱚ ᱱᱩᱠᱩ IAS IPS ᱠᱚ ᱠᱟᱹᱢᱤᱭᱟ᱾ ᱟᱫᱚ ᱱᱚᱣᱟ ᱡᱤᱱᱤᱥ ᱟᱵᱚᱨᱮᱱ ᱯᱟᱹᱴᱷᱩᱣᱟᱹ ᱠᱚᱲᱟ ᱠᱩᱲᱤ ᱠᱚ, ᱱᱤᱛᱚᱜᱟᱜ ᱠᱚᱲᱟ ᱠᱚ, ᱢᱟᱱᱮ ᱵᱟᱠᱚ ᱮᱡᱩᱠᱮᱴᱚᱜ ᱠᱟᱱᱟ᱾ ᱚᱱᱟ ᱯᱨᱚᱵᱞᱮᱢ ᱫᱚ ᱛᱟᱵᱚᱱ ᱱᱚᱣᱟ ᱠᱟᱱᱟ᱾ ᱟᱨ ᱱᱤᱛᱚᱜ ᱦᱚᱸ ᱟᱵᱚᱨᱮᱱ ᱠᱚᱲᱟ ᱠᱩᱲᱤ ᱠᱚ ᱚᱱᱟ ᱡᱷᱟᱱᱰᱟ ᱜᱚᱜ ᱜᱮᱵᱚᱱ ᱠᱟᱹᱢᱤ ᱠᱟᱱᱟ ᱛᱚ, ᱤᱱᱟᱹᱠᱷᱟᱱ ᱱᱮᱛᱟ ᱢᱟ ᱢᱚᱡᱟᱭ ᱢᱟᱨᱟᱣ ᱜᱮᱭᱟ, ᱡᱚᱢ ᱜᱮᱭᱟ᱾ ᱟᱫᱚ ᱟᱹᱞᱤᱧ ᱫᱚᱞᱤᱧ ᱢᱮᱱᱟ, ᱫᱮᱞᱟᱝ ᱵᱚᱱ, ᱟᱨᱚ ᱱᱤᱛᱚᱜ ᱦᱚᱸ ᱥᱚᱢᱚᱭ ᱢᱮᱱᱟᱜᱼᱟ, 1 ᱥᱟᱞ ᱵᱷᱤᱛᱨᱤ ᱛᱮ ᱱᱚᱣᱟ BCCL ᱦᱟᱥᱟ, ᱱᱩᱠᱤᱱᱟᱜ ᱢᱟᱱᱥᱟ ᱴᱩᱰᱩ ᱛᱟᱹᱠᱤᱱᱟᱜ ᱦᱟᱥᱟ ᱵᱚᱱ ᱵᱟᱧᱪᱟᱣ ᱫᱟᱲᱮᱭᱟᱜᱼᱟ, ᱵᱚᱱ ᱜᱚᱲᱚ ᱟᱠᱟᱣᱟᱫ ᱠᱤᱱ ᱠᱷᱟᱱ᱾ ᱢᱮᱱᱟᱜᱼᱟ, ᱩᱯᱟᱹᱭ ᱢᱮᱱᱟᱜᱼᱟ ᱚᱱᱟ ᱨᱮᱱᱟᱜ ᱦᱚᱸ᱾ ᱟᱨ ᱵᱟᱝᱠᱷᱟᱱ ᱫᱚ ᱟᱞᱚᱵᱤᱱ ᱩᱭᱦᱟᱹᱨᱟ ᱱᱟᱦᱟᱜ, ᱛᱮᱦᱮᱧ 50 ᱥᱟᱞ ᱦᱩᱭᱩᱜ ᱠᱟᱱᱟ ᱢᱟᱣᱤᱥᱴ ᱠᱚᱣᱟᱜ ᱟᱱᱫᱳᱞᱚᱱ ᱵᱷᱟᱨᱚᱛ ᱨᱮ, ᱞᱮᱠᱤᱱ ᱛᱮᱦᱮᱧ ᱦᱟᱹᱨᱤᱡ ᱟᱹᱫᱤᱵᱟᱹᱥᱤ ᱠᱚᱣᱟᱜ 1 ᱤᱧᱪᱤ ᱦᱟᱥᱟ ᱦᱚᱸ ᱟᱵᱚ ᱫᱚ ᱱᱩᱠᱩ ᱵᱟᱝ ᱠᱚ ᱵᱟᱧᱪᱟᱣ ᱟᱠᱟᱫ ᱵᱚᱱᱟ, ᱱᱩᱠᱩ ᱠᱨᱟᱱᱛᱤᱠᱟᱨᱤ, ᱱᱩᱠᱩ ᱟᱵᱚᱨᱮᱱ ᱡᱟᱦᱟᱸ ᱛᱤᱱᱟᱹᱜ ᱜᱮ ᱦᱩᱞᱜᱟᱹᱨᱤᱭᱟᱹ ᱠᱚ ᱢᱮᱱᱟᱜ ᱠᱚᱣᱟ, ᱵᱟᱱᱫᱩᱠ ᱥᱟᱵ ᱠᱚ᱾ ᱟᱫᱚ ᱟᱹᱞᱤᱧ ᱫᱚ ᱪᱮᱫ ᱞᱤᱧ ᱯᱟᱹᱛᱭᱟᱹᱣ ᱟᱭᱟ? ᱩᱱᱤᱭᱟᱜ ᱟᱭᱰᱤᱭᱳᱞᱚᱡᱤ ᱜᱮᱛᱟᱭ ᱵᱟᱢᱵᱲᱮᱭᱟᱜ ᱟᱭᱰᱤᱭᱳᱞᱚᱡᱤ ᱠᱟᱱᱟ᱾ ᱩᱱᱤ ᱪᱤᱯ ᱜᱮᱛᱟᱭ ᱵᱟᱢᱵᱲᱮ ᱠᱟᱱᱟ, ᱩᱱᱤ ᱪᱤᱯ ᱜᱮᱛᱟᱭ ᱩᱱᱤ ᱠᱚᱨᱯᱳᱨᱮᱴ ᱠᱟᱱᱟ᱾ ᱤᱱᱟᱹᱠᱷᱟᱱ ᱟᱹᱵᱤᱱ ᱚᱠᱚᱭ ᱴᱷᱮᱱ ᱠᱷᱚᱱ ᱟᱹᱵᱤᱱ ᱱᱮᱭᱟᱭ ᱵᱤᱱ ᱧᱟᱢᱟ? ᱟᱨ ᱛᱮᱦᱮᱧ ᱡᱩᱰᱤᱥᱤᱭᱟᱨᱤ ᱟᱹᱵᱤᱱ ᱵᱤᱱ ᱴᱷᱤᱠᱟᱹ ᱫᱟᱲᱮᱭᱟᱜ ᱠᱟᱱ ᱜᱮᱭᱟ, ᱯᱩᱨᱟᱹ ᱡᱟᱱᱛᱟ ᱢᱟ, ᱟᱹᱞᱤᱧ ᱡᱟᱱᱛᱟ ᱥᱟᱢᱟᱝ ᱨᱮᱞᱤᱧ ᱨᱚᱲᱮᱫᱼᱟ᱾ ᱛᱮᱦᱮᱧ ᱟᱵᱚ ᱡᱩᱰᱤᱥᱤᱭᱟᱨᱤ ᱨᱮ ᱛᱤᱱᱟᱹᱜ ᱟᱵᱚ ᱱᱮᱭᱟᱭ ᱵᱚᱱ ᱧᱟᱢ ᱟᱠᱟᱫ? ᱥᱩᱯᱨᱤᱢ ᱠᱳᱨᱴ ᱨᱮ ᱩᱱᱟᱹᱜ ᱚᱨᱰᱟᱨ ᱢᱮᱱᱟᱜᱼᱟ, ᱥᱟᱢᱛᱟ ᱡᱟᱡᱽᱢᱮᱱᱴ ᱢᱮᱱᱟᱜᱼᱟ, ᱯᱤ ᱨᱟᱢᱤ ᱨᱮᱰᱰᱤ ᱡᱟᱡᱽᱢᱮᱱᱴ ᱢᱮᱱᱟᱜᱼᱟ, ᱠᱮᱨᱟᱞᱟ ᱡᱟᱡᱽᱢᱮᱱᱴ ᱢᱮᱱᱟᱜᱼᱟ, ᱵᱮᱫᱟᱱᱛᱟ ᱡᱟᱡᱽᱢᱮᱱᱴ ᱢᱮᱱᱟᱜᱼᱟ᱾ ᱱᱚᱣᱟ ᱥᱟᱱᱟᱢ ᱡᱟᱡᱽᱢᱮᱱᱴ ᱟᱹᱫᱤᱵᱟᱹᱥᱤ ᱯᱷᱮᱵᱟᱨ ᱨᱮ ᱢᱮᱱᱟᱜᱼᱟ᱾ ᱡᱩᱫᱤ ᱱᱚᱣᱟ ᱡᱟᱡᱽᱢᱮᱱᱴ ᱥᱟᱞᱟᱜ CNT ᱟᱨ SPT act ᱨᱮᱱᱟᱜ ᱟᱹᱵᱤᱱ ᱨᱩᱞᱥ ᱨᱮᱜᱩᱞᱮᱥᱚᱱ ᱡᱩᱫᱤ ᱵᱮᱱᱟᱣ ᱟᱠᱟᱫ ᱪᱮ, ᱯᱩᱨᱟᱹ ᱡᱷᱟᱲᱠᱷᱚᱸᱰ ᱨᱮ ᱯᱩᱨᱟᱹ ᱠᱷᱟᱹᱞᱤ ᱦᱩᱭᱩᱜᱼᱟ, ᱴᱩᱭᱤᱱ ᱴᱟᱣᱟᱨ ᱞᱮᱠᱟ, ᱫᱤᱞᱞᱤ ᱨᱮᱱᱟᱜ ᱴᱩᱭᱤᱱ ᱴᱟᱣᱟᱨ ᱨᱮ ᱞᱮᱠᱟ ᱨᱟᱹᱯᱩᱫ ᱦᱩᱭᱩᱜᱼᱟ᱾ ᱟᱨ ᱮᱠᱷᱮᱱ ᱱᱚᱣᱟ ᱱᱳᱴᱟᱨᱤ ᱯᱟᱵᱽᱞᱤᱠ ᱛᱮᱠᱚ ᱴᱨᱟᱱᱥᱯᱷᱟᱨ ᱮᱜᱼᱟ ᱦᱟᱥᱟ᱾ ᱱᱚᱣᱟ ᱦᱟᱥᱟ ᱦᱚᱸ ᱠᱳᱨᱴ ᱨᱮᱫᱚ ᱵᱟᱭ ᱫᱟᱲᱮᱭᱟᱜᱼᱟ, ᱞᱮᱠᱤᱱ ᱠᱳᱨᱴ ᱜᱮ ᱱᱚᱰᱮ ᱢᱟ ᱵᱤᱠᱟᱹᱣ ᱜᱮᱭᱟᱭ ᱛᱚ᱾ ᱠᱳᱨᱴ ᱜᱮ ᱱᱚᱰᱮ ᱢᱟ ᱟᱹᱵᱤᱱᱤᱡ ᱢᱟ ᱵᱟᱝ ᱠᱟᱱᱟᱭ, ᱛᱚ ᱦᱚᱲ ᱡᱟᱦᱟᱸᱭ ᱫᱩᱲᱩᱵ ᱟᱠᱟᱱᱟᱭ ᱡᱟᱥᱴᱤᱥ, ᱪᱟᱦᱮ ᱣᱟᱹᱠᱤᱞ, ᱛᱮᱦᱮᱧ ᱢᱟ ᱟᱵᱚᱨᱮᱱ ᱡᱟᱦᱟᱸ ᱜᱮ ᱩᱠᱤᱞ ᱢᱮᱱᱟᱜ ᱠᱚᱣᱟ, ᱚᱸᱰᱮ ᱢᱤᱫᱴᱤᱡ ᱢᱮᱱᱟᱭᱟ ᱟᱵᱚ ᱫᱩᱢᱠᱟ ᱥᱮᱫᱤᱡ ᱜᱮ, ᱚᱱᱛᱮᱱᱤᱡ ᱢᱤᱫᱴᱤᱡ ᱫᱮᱵᱟᱥᱤᱥ ᱥᱚᱨᱮᱱ᱾ ᱦᱮᱸ, ᱩᱱᱤ ᱫᱮᱵᱟᱥᱤᱥ ᱥᱚᱨᱮᱱ, ᱩᱱᱤ ᱢᱟ ᱞᱟᱹᱭ ᱵᱤᱱ, ᱟᱹᱞᱤᱧᱮ ᱱᱚᱝᱠᱟ ᱮᱲᱮ ᱟᱠᱟᱫ ᱞᱤᱧᱟ ᱟᱞᱮᱭᱟᱜ ᱠᱮᱥ ᱨᱮ᱾ ᱩᱱᱤ ᱦᱩᱰᱤᱧ ᱦᱩᱰᱤᱧᱟᱜ ᱠᱮᱥ ᱦᱚᱸ ᱮᱸᱜᱟᱛ ᱡᱟᱦᱟᱸ ᱨᱮ ᱪᱟᱵᱟᱜ, ᱰᱤᱥᱴᱨᱤᱠᱴ ᱠᱳᱨᱴ ᱨᱮ ᱪᱟᱵᱟᱜ ᱫᱚᱨᱠᱟᱨ, ᱚᱱᱟ ᱦᱟᱭ ᱠᱳᱨᱴ ᱮ ᱟᱹᱜᱩᱭᱟ, ᱦᱟᱭ ᱠᱳᱨᱴ ᱨᱮ ᱪᱟᱵᱟᱜ ᱠᱮᱥ, ᱚᱱᱟ ᱥᱩᱯᱨᱤᱢ ᱠᱳᱨᱴ ᱮ ᱤᱫᱤᱭᱟ᱾ ᱢᱟᱱᱮ ᱟᱹᱵᱤᱱᱟᱜ ᱡᱟᱦᱟᱸ 5-10 ᱦᱟᱡᱟᱨ ᱛᱮ ᱠᱟᱹᱢᱤ ᱪᱟᱞᱟᱜᱼᱟ, ᱚᱱᱟ ᱟᱹᱵᱤᱱᱟᱜ 10 ᱞᱟᱠᱷ ᱮ ᱮᱲᱮ ᱵᱤᱱᱟ᱾ ᱟᱨ ᱵᱟᱝᱠᱷᱟᱱ ᱠᱳᱢᱯᱟᱱᱤ ᱥᱮᱫ ᱠᱷᱚᱱ ᱩᱱᱤ ᱞᱟᱲᱟᱜ ᱟᱭ, ᱢᱟᱱᱮ ᱡᱮᱛᱮᱭᱟᱜ ᱤᱱᱯᱷᱚᱨᱢᱮᱥᱚᱱ ᱮ ᱮᱢᱟᱭᱟ᱾ ᱟᱫᱚ ᱱᱚᱝᱠᱟᱱ ᱱᱚᱝᱠᱟᱱ ᱩᱠᱤᱞ ᱠᱚᱦᱚᱸ ᱢᱮᱱᱟᱜ ᱠᱚᱣᱟ, ᱫᱮᱵᱟᱥᱤᱥ ᱫᱚ ᱵᱟᱝ, ᱥᱩᱵᱷᱟᱥᱤᱥ, ᱫᱮᱵᱟᱥᱤᱥ ᱦᱚᱯᱚᱱ ᱥᱩᱵᱷᱟᱥᱤᱥ ᱥᱚᱨᱮᱱ᱾ ᱟᱫᱚ ᱟᱹᱵᱤᱱ ᱚᱠᱚᱭ ᱵᱤᱱ ᱵᱷᱚᱨᱥᱟ ᱟᱭᱟ? ᱟᱫᱚ ᱚᱱᱟᱛᱮ ᱮᱴᱟᱜ ᱩᱯᱟᱹᱭ ᱚᱰᱚᱠ ᱦᱩᱭᱩᱜᱼᱟ, ᱟᱨ ᱵᱟᱝᱠᱷᱟᱱ ᱫᱚ ᱡᱩᱰᱤᱥᱤᱭᱟᱨᱤ ᱦᱚᱸ ᱟᱠᱚᱣᱟᱜ, ᱟᱨ ᱮᱰᱢᱤᱱᱤᱥᱴᱨᱮᱴᱤᱵᱷ ᱦᱚᱸ ᱟᱠᱚᱣᱟᱜ, ᱟᱨ ᱯᱚᱞᱤᱴᱤᱠᱟᱞ ᱡᱟᱦᱟᱸ ᱜᱮ ᱢᱤᱫᱴᱤᱡ ᱢᱮᱱᱟᱜᱼᱟ ᱞᱮᱡᱤᱥᱞᱮᱴᱤᱵᱷ, ᱚᱱᱟ ᱦᱚᱸ ᱟᱠᱚᱣᱟᱜ ᱜᱮ, ᱚᱱᱟ ᱦᱚᱸ ᱟᱠᱚᱣᱟᱜ ᱵᱤᱪᱟᱨ ᱫᱷᱟᱨᱟ ᱛᱮ ᱪᱟᱞᱟᱜ ᱠᱟᱱᱟ᱾ ᱤᱱᱟᱹᱠᱷᱟᱱ ᱟᱹᱵᱤᱱ ᱱᱮᱭᱟᱭ ᱧᱟᱢ ᱞᱟᱹᱜᱤᱫ ᱫᱚ ᱩᱱᱟᱹᱜ ᱫᱚ ᱵᱟᱭ ᱟᱞᱜᱟ᱾ ᱛᱮᱦᱮᱧ ᱴᱟᱴᱟ ᱨᱮᱦᱚᱸ ᱟᱹᱰᱤ ᱜᱟᱱ ᱠᱮᱥ ᱠᱚ ᱞᱟᱲᱟᱜ ᱠᱟᱱᱟ ᱴᱟᱴᱟ ᱠᱳᱢᱯᱟᱱᱤ ᱥᱟᱶ, ᱱᱤᱛᱚᱜ ᱦᱟᱹᱨᱤᱡ ᱱᱮᱭᱟᱭ ᱵᱟᱝ ᱠᱚ ᱧᱟᱢ ᱟᱠᱟᱫᱼᱟ᱾ 115 ᱥᱟᱞ ᱦᱩᱭᱩᱜ ᱠᱟᱱᱟ᱾ ᱢᱟᱹᱞᱤᱠ ᱵᱟᱞᱮ ᱵᱮᱱᱟᱣ ᱦᱚᱪᱚ ᱟᱠᱟᱫᱮᱭᱟ, ᱤᱱᱟᱹᱜ ᱫᱚ ᱢᱮᱱᱟᱜᱼᱟ, ᱴᱟᱴᱟ ᱠᱳᱢᱯᱟᱱᱤ ᱞᱤᱡᱽ ᱨᱮ ᱢᱮᱱᱟᱭᱟ᱾ ᱟᱫᱚ ᱠᱟᱛᱷᱟ ᱚᱱᱮ ᱢᱟ ᱱᱟ, ᱟᱫᱚ ᱚᱱᱟ ᱞᱟᱦᱟ ᱥᱮᱫ ᱢᱟ ᱟᱨᱦᱚᱸ ᱢᱟ ᱵᱟᱲᱦᱟᱣ ᱵᱤᱱ ᱠᱟᱛᱷᱟ, ᱠᱩᱠᱞᱤ ᱚᱱᱟ ᱨᱮᱱᱟᱜ ᱚᱰᱚᱠ ᱵᱤᱱ᱾ ᱥᱟᱹᱨᱤ ᱜᱮ ᱠᱨᱤᱥᱱᱟ ᱜᱚᱢᱠᱮ, ᱡᱟᱦᱟᱸ ᱞᱮᱠᱟ ᱢᱮᱱ ᱠᱮᱫᱟ, ᱱᱤᱛ ᱦᱟᱹᱵᱤᱡ ᱛᱮ ᱡᱟᱦᱟᱸ ᱞᱮᱠᱟ ᱴᱟᱴᱟ ᱠᱳᱢᱯᱟᱱᱤ ᱤᱫᱤ ᱠᱟᱛᱮ ᱦᱚᱸ ᱟᱹᱰᱤ ᱢᱟᱨᱟᱝ ᱠᱟᱛᱷᱟ ᱵᱮᱱ ᱞᱟᱹᱭ ᱠᱮᱜᱼᱟ᱾ ᱢᱮᱱ ᱜᱟᱱᱚᱜᱼᱟ, ᱡᱟᱦᱟᱸ ᱞᱮᱠᱟ ᱟᱯᱮᱭᱟᱜ ᱥᱟᱯᱲᱟᱣ ᱢᱮᱱᱟᱜ ᱠᱟᱫᱟ ᱥᱮ ᱡᱟᱦᱟᱸ ᱞᱮᱠᱟ ᱟᱯᱮᱭᱟᱜ ᱡᱩᱢᱤᱫ ᱢᱮᱱᱟᱜ ᱠᱟᱫᱟ, ᱮᱥᱠᱟᱨ ᱫᱚ ᱱᱚᱝᱠᱟᱱᱟᱜ ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱜ ᱠᱟᱫᱟ, ᱮᱥᱠᱟᱨ ᱫᱚ ᱵᱟᱭ ᱥᱟᱦᱟᱜᱼᱟ᱾ ᱚᱱᱟ ᱞᱟᱹᱜᱤᱫ ᱛᱮ ᱱᱤᱛᱚᱜ ᱡᱟᱦᱟᱸ ᱞᱮᱠᱟ ᱧᱮᱞ ᱫᱟᱲᱮᱭᱟᱜ ᱠᱟᱱᱟ ᱵᱚᱱ, ᱛᱮᱦᱮᱧ ᱱᱩᱭ ᱢᱟᱱᱥᱟ ᱴᱩᱰᱩ ᱡᱟᱦᱟᱸᱭ ᱢᱮᱱᱟᱭ ᱠᱟᱫᱮᱭᱟ, ᱢᱟᱱᱥᱟ ᱴᱩᱰᱩᱣᱟᱜ ᱡᱟᱦᱟᱸ ᱮᱴᱠᱮᱴᱚᱬᱮ ᱢᱮᱱᱟᱜ ᱠᱟᱫᱟ, ᱛᱮᱦᱮᱧ ᱢᱮᱱ ᱜᱟᱱᱚᱜᱼᱟ ᱦᱟᱯᱲᱟᱢᱟᱜ ᱦᱟᱥᱟ, ᱚᱛ ᱦᱟᱥᱟ ᱡᱟᱦᱟᱸ ᱡᱚᱜᱟᱣ ᱡᱚᱛᱚᱱ ᱫᱚᱦᱚ ᱟᱹᱜᱩ ᱠᱟᱜ ᱛᱟᱦᱮᱱᱟ ᱠᱚ, ᱡᱟᱛᱮ ᱫᱟᱨᱟᱭ ᱠᱟᱱ ᱫᱤᱱ ᱨᱮ ᱟᱞᱮᱨᱮᱱ ᱯᱤᱲᱦᱤ ᱢᱟᱲᱟᱝ ᱥᱮᱫ ᱠᱚ ᱡᱚᱢ ᱫᱟᱲᱮᱭᱟᱜᱼᱟ, ᱱᱚᱣᱟ ᱦᱟᱥᱟ ᱛᱮᱱ ᱠᱟᱛᱮ ᱜᱮ ᱪᱟᱥᱵᱟᱥ ᱠᱟᱛᱮ ᱠᱚ ᱡᱚᱢ ᱫᱟᱲᱮᱭᱟᱜᱼᱟ᱾ ᱢᱮᱱᱠᱷᱟᱱ ᱱᱤᱛᱚᱜ ᱱᱟᱦᱟᱜ ᱡᱩᱜᱽ ᱨᱮ ᱧᱮᱞᱚᱜ ᱠᱟᱱᱟ ᱡᱮ ᱡᱟᱦᱟᱸ ᱦᱟᱥᱟ ᱦᱟᱯᱲᱟᱢ ᱠᱷᱚᱱ ᱡᱟᱦᱟᱸ ᱠᱚ ᱵᱟᱧᱪᱟᱣ ᱫᱚᱦᱚ ᱟᱹᱜᱩ ᱠᱟᱜ ᱛᱟᱦᱮᱱᱟ, ᱚᱱᱟ ᱦᱟᱥᱟ ᱢᱮᱫ ᱥᱟᱢᱟᱝ ᱠᱷᱚᱱ ᱜᱮ ᱨᱮᱡᱚᱜ ᱠᱟᱱᱟ᱾ ᱱᱚᱝᱠᱟ ᱜᱮ ᱢᱟᱱᱥᱟ ᱴᱩᱰᱩ ᱞᱮᱠᱟᱱ ᱦᱚᱲ ᱛᱮᱦᱮᱧ ᱦᱟᱭ ᱠᱳᱨᱴ ᱦᱟᱹᱵᱤᱡ ᱥᱮᱴᱮᱨᱚᱜ ᱦᱩᱭᱩᱜ ᱠᱟᱱ ᱛᱟᱠᱚᱣᱟ᱾ ᱟᱨ ᱡᱟᱦᱟᱸᱭ ᱢᱟᱱᱥᱟ ᱴᱩᱰᱩ ᱞᱮᱠᱟ ᱠᱟᱹᱣᱰᱤ ᱵᱟᱹᱱᱩᱜ ᱠᱟᱜ ᱛᱟᱭᱟ ᱥᱮ ᱡᱟᱦᱟᱸᱭ ᱵᱟᱭ ᱵᱟᱲᱟᱭᱟ, ᱩᱱᱤ ᱫᱚ ᱪᱮᱫ ᱮ ᱪᱮᱠᱟᱭᱟ? ᱱᱚᱣᱟ ᱠᱚ ᱵᱟᱵᱚᱫ ᱛᱮᱦᱚᱸ ᱥᱟᱵ ᱢᱮᱞᱟ ᱥᱮᱫ ᱛᱮ ᱜᱟᱞᱢᱟᱨᱟᱣ ᱦᱩᱭᱩᱜᱼᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱵᱚᱱ ᱜᱟᱞᱢᱟᱨᱟᱜ ᱠᱟᱱᱟ ᱡᱟᱦᱟᱸ ᱫᱚ ᱟᱹᱫᱤᱢ ᱦᱚᱲ ᱠᱚᱣᱟᱜ ᱚᱛ ᱦᱟᱥᱟ ᱨᱮᱡᱚᱜ ᱠᱟᱱᱟ ᱟᱠᱚᱣᱟᱜ ᱢᱮᱫ ᱥᱟᱢᱟᱝ ᱨᱮ᱾ ᱱᱚᱣᱟ ᱜᱷᱚᱴᱚᱱ ᱡᱟᱦᱟᱸ ᱵᱚ ᱛᱤᱦᱤᱧ ᱵᱚᱱ ᱜᱟᱞᱢᱟᱨᱟᱜ ᱠᱟᱱᱟ, ᱚᱱᱟ ᱫᱚ ᱠᱟᱱᱟ ᱫᱷᱟᱱᱵᱟᱫᱽ ᱦᱚᱱᱚᱛ ᱨᱮᱭᱟᱜ, ᱡᱟᱦᱟᱸ ᱫᱚ ᱵᱟᱜᱽᱢᱟᱨᱟ ᱯᱨᱚᱠᱷᱚᱸᱰ ᱨᱮᱭᱟᱜ ᱫᱟᱫᱚᱨ ᱢᱚᱣᱡᱟ ᱨᱮᱭᱟᱜ, ᱡᱟᱦᱟᱸ ᱫᱚ ᱢᱮᱱ ᱜᱟᱱᱚᱜᱼᱟ ᱢᱟᱱᱥᱟ ᱴᱩᱰᱩ ᱛᱤᱦᱤᱧ ᱟᱭᱟᱜ ᱚᱛ ᱦᱟᱥᱟ ᱢᱮᱱᱫᱚ 220 ᱮᱠᱚᱲ 81 ᱰᱤᱥᱢᱤᱞ ᱦᱟᱥᱟ ᱵᱟᱧᱪᱟᱣ ᱞᱟᱹᱜᱤᱫ ᱛᱮ ᱟᱡ ᱱᱤᱛᱚᱜ ᱦᱟᱭᱠᱳᱨᱴ ᱛᱮ ᱥᱮᱴᱮᱨ ᱠᱟᱱᱟ, ᱨᱟᱸᱪᱤ ᱦᱟᱭᱠᱳᱨᱴ ᱛᱮ ᱥᱮᱴᱮᱨ ᱠᱟᱱᱟᱭ᱾ ᱟᱨ ᱚᱸᱰᱮ ᱛᱤᱱᱟᱹᱜ ᱜᱟᱱ ᱟᱡ ᱡᱟᱦᱟᱸ ᱞᱮᱠᱟ ᱠᱩᱨᱩᱢᱩᱴᱩ 15 ᱵᱚᱪᱷᱚᱨ ᱠᱷᱚᱱ ᱪᱷᱩᱴᱟᱹᱣ ᱨᱮ ᱢᱮᱱᱟᱭ ᱠᱟᱫᱮᱭᱟ, ᱱᱤᱛ ᱦᱟᱹᱵᱤᱡ ᱛᱮ ᱟᱡ ᱵᱤᱪᱟᱹᱨ ᱵᱟᱭ ᱧᱟᱢ ᱠᱟᱫᱟ᱾ ᱟᱨ ᱱᱚᱣᱟ ᱠᱚ ᱮᱴᱠᱮᱴᱚᱬᱮ ᱛᱮᱜᱮ ᱧᱮᱞᱚᱜ ᱠᱟᱱᱟ ᱡᱮ ᱛᱤᱦᱤᱧ ᱵᱷᱟᱨᱚᱛ ᱫᱤᱥᱚᱢ ᱨᱮ ᱡᱟᱦᱟᱸ ᱞᱮᱠᱟ ᱯᱩᱭᱞᱩ ᱢᱮᱱᱛᱮ ᱱᱟᱜᱚᱨᱤᱠ ᱞᱮᱠᱟᱛᱮ ᱦᱚᱸ ᱩᱯᱨᱩᱢ ᱢᱮᱱᱟᱜ ᱠᱟᱜ ᱠᱚᱣᱟ ᱟᱹᱫᱤᱵᱟᱹᱥᱤ ᱠᱚᱣᱟᱜ, ᱢᱮᱱᱠᱷᱟᱱ ᱛᱤᱦᱤᱧ ᱦᱚᱸ ᱟᱹᱫᱤᱵᱟᱹᱥᱤ ᱠᱚ ᱦᱟᱞᱮ ᱰᱟᱞᱮ ᱨᱮ᱾ ᱱᱚᱣᱟ ᱠᱚ ᱵᱟᱵᱚᱫ ᱛᱮᱜᱮ ᱥᱟᱢᱞᱟ ᱥᱟᱹᱦᱤᱡ ᱛᱮ ᱜᱟᱞᱢᱟᱨᱟᱣ ᱦᱩᱭᱩᱜ ᱠᱟᱱᱟ᱾ ᱤᱧ ᱥᱟᱶᱛᱮ ᱢᱮᱱᱟᱭ ᱠᱟᱫᱮᱭᱟ ᱥᱟᱶᱛᱟ ᱥᱩᱥᱟᱹᱨᱤᱭᱟᱹ ᱠᱨᱤᱥᱱᱟ ᱦᱟᱸᱥᱫᱟ ᱜᱚᱢᱠᱮ, ᱥᱟᱶᱛᱮ ᱤᱧ ᱥᱟᱶᱛᱮ ᱢᱮᱱᱟᱭ ᱠᱟᱫᱮᱭᱟ ᱪᱚᱱᱫᱨᱚ ᱢᱳᱦᱚᱱ ᱦᱟᱸᱥᱫᱟ ᱜᱚᱢᱠᱮ᱾ ᱵᱟᱱᱟᱨ ᱜᱚᱢᱠᱮ ᱫᱚᱦᱲᱟ ᱛᱮ ᱥᱟᱹᱜᱩᱱ ᱫᱟᱨᱟᱢ᱾ ᱤᱧ ᱪᱚᱱᱫᱨᱚ ᱢᱳᱦᱚᱱ ᱜᱚᱢᱠᱮ ᱴᱷᱮᱱ ᱪᱟᱞᱟᱜ᱾ ᱜᱚᱢᱠᱮ, ᱱᱚᱜᱼᱚᱭ ᱡᱟᱦᱟᱸ ᱵᱚᱱ ᱢᱮᱱᱮᱫ ᱠᱟᱱᱟ ᱟᱵᱚᱣᱟᱜ ᱫᱤᱥᱚᱢ ᱟᱵᱚᱣᱟᱜ ᱨᱟᱡᱽ ᱦᱩᱭᱩᱜ, ᱛᱮᱦᱮᱧ ᱵᱤᱨᱥᱟ ᱢᱩᱱᱰᱟ, ᱤᱱᱟᱹ ᱛᱟᱭᱚᱢ ᱦᱩᱭᱩᱜᱼᱟ ᱱᱚᱰᱮ ᱵᱤᱨ ᱵᱟᱱᱴᱟ ᱥᱤᱫᱩ ᱠᱟᱹᱱᱦᱩ ᱪᱟᱸᱫᱽ ᱵᱷैᱨᱚᱵ, ᱡᱟᱦᱟᱸ ᱦᱟᱥᱟ ᱵᱟᱧᱪᱟᱣ ᱞᱟᱹᱜᱤᱫ ᱛᱮ ᱟᱠᱚ ᱯᱟᱦᱴᱟ ᱠᱷᱚᱱᱟᱜ ᱡᱟᱦᱟᱸ ᱦᱩᱞ ᱠᱚ ᱥᱟᱯᱲᱟᱣ ᱞᱮᱜᱼᱟ, ᱢᱮᱱᱠᱷᱟᱱ ᱚᱱᱟ ᱦᱩᱞ ᱥᱟᱯᱲᱟᱣ ᱠᱟᱛᱮ ᱦᱚᱸ ᱱᱤᱛ ᱧᱮᱞ ᱧᱟᱢᱚᱜ ᱠᱟᱱᱟ ᱡᱮ ᱱᱤᱛ ᱦᱚᱸ ᱛᱤᱦᱤᱧ ᱢᱟᱱᱥᱟ ᱴᱩᱰᱩ ᱞᱮᱠᱟᱱ ᱟᱹᱰᱤ ᱜᱟᱱ ᱦᱚᱲ ᱠᱚᱣᱟᱜ ᱦᱚᱸ ᱚᱛ ᱦᱟᱥᱟ ᱨᱮᱡᱚᱜ ᱠᱟᱱᱟ᱾ ᱱᱚᱣᱟ ᱠᱚ ᱤᱫᱤ ᱠᱟᱛᱮ ᱟᱢᱟᱜ ᱪᱮᱫ ᱢᱮᱱ ᱜᱚᱢᱠᱮ? ᱡᱚᱛᱚ ᱠᱷᱚᱱ ᱢᱟᱨᱟᱝ ᱨᱮ ᱟᱵᱮ ᱴᱨᱟᱭᱤᱵᱽ ᱴᱤᱵᱷᱤ ᱨᱮᱱ ᱡᱚᱛᱚ ᱢᱤᱰᱤᱭᱟ ᱠᱚ ᱟᱹᱞᱤᱧ ᱥᱮᱫ ᱠᱷᱚᱱ ᱟᱹᱰᱤ ᱡᱚᱦᱟᱨ᱾ ᱡᱚᱦᱟᱨ᱾ ᱟᱨ ᱥᱟᱹᱨᱤᱱᱟᱜ ᱚᱠᱟᱴᱟᱜ ᱢᱩᱫᱽᱫᱟ ᱠᱟᱱ ᱛᱤᱦᱤᱧ ᱚᱠᱟᱴᱟᱜ ᱵᱚᱱ ᱧᱮᱞᱟ ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱞᱮᱠᱤᱱ ᱟᱵᱚᱣᱟᱜ ᱨᱟᱡᱽ ᱨᱮ ᱛᱤᱦᱤᱧ ᱠᱚᱨᱯᱳᱨᱮᱴ ᱟᱨ ᱠᱚᱢ ᱥᱮ ᱠᱚᱢ ᱯᱩᱸᱡᱤᱯᱟᱹᱛᱤ ᱠᱚᱣᱟᱜ ᱨᱟᱡᱽ ᱛᱤᱦᱤᱧ ᱪᱟᱞᱟᱜ ᱠᱟᱱᱟ᱾ ᱟᱨ ᱠᱷᱟᱥ ᱠᱟᱨ ᱨᱟᱡᱽᱱᱤᱛᱤᱠ ᱨᱩᱯ ᱛᱮ ᱚᱠᱟᱴᱟᱜ ᱛᱤᱦᱤᱧ ᱫᱚᱦᱚᱱ ᱦᱩᱭᱩᱜ ᱠᱟᱱᱟ ᱟᱵᱚᱣᱟᱜ ᱡᱩᱢᱤ ᱞᱟᱹᱜᱤᱫ, ᱚᱱᱟ ᱦᱚᱸ ᱟᱹᱰᱤ ᱢᱟᱨᱟᱝ ᱢᱤᱫᱴᱟᱝ ᱥᱚᱰᱭᱚᱱᱛᱨᱚ ᱪᱟᱞᱟᱜ ᱠᱟᱱᱟ᱾ ᱟᱵᱚ ᱠᱷᱟᱥ ᱠᱟᱨ ᱟᱵᱚ ᱟᱹᱫᱤᱵᱟᱹᱥᱤᱭᱟᱜ ᱡᱩᱢᱤ ᱨᱮ ᱱᱩᱠᱩ ᱟᱹᱰᱤ ᱢᱟᱨᱟᱝ ᱱᱤᱜᱟᱦ ᱢᱮᱱᱟᱜ ᱛᱟᱠᱚᱣᱟ᱾ ᱟᱨ ᱚᱠᱟᱴᱟᱜ ᱵᱚᱱ ᱢᱮᱱ ᱠᱮᱫ ᱛᱤᱦᱤᱧ ᱫᱷᱟᱱᱵᱟᱫᱽ ᱨᱮᱱᱟᱜ ᱚᱠᱟᱴᱟᱜ ᱛᱤᱦᱤᱧ ᱫᱟᱨᱡᱟ ᱢᱚᱣᱡᱟ ᱨᱮᱱᱟᱜ ᱠᱟᱛᱷᱟ ᱵᱮᱱ ᱞᱟᱹᱭᱮᱫ, ᱟᱨ ᱚᱸᱰᱮᱱᱟᱜ ᱚᱠᱚᱭ ᱢᱟᱱᱥᱟ ᱴᱩᱰᱩ ᱠᱟᱱᱟᱭ, 220 ᱮᱠᱚᱲ ᱡᱟᱢᱤᱱ, 81 ᱰᱤᱥᱢᱤᱞ, ᱠᱩᱞ ᱢᱤᱞᱟ ᱠᱤ ᱤᱱᱟᱹᱜ ᱡᱟᱢᱤᱱ ᱨᱮ ᱚᱠᱟ ᱵᱚᱱ ᱵᱟᱲᱟᱭ ᱠᱷᱟᱡ ᱵᱚᱞᱮ ᱱᱤᱛᱚᱜ ᱚᱠᱟᱴᱟᱜ ᱢᱟᱭᱤᱱᱥ ᱮᱠᱴ ᱠᱟᱱ, ᱚᱱᱟ ᱟᱫᱷᱟᱨ ᱛᱮᱵᱚᱱ ᱢᱮᱱ ᱠᱷᱟᱡ ᱵᱚᱞᱮ 2005 ᱦᱟᱹᱵᱤᱡ ᱨᱮᱱᱟᱜ ᱚᱠᱟᱴᱟᱜ ᱨᱩᱞᱥ ᱛᱟᱦᱮᱸ ᱠᱟᱱ ᱢᱟᱭᱱᱤᱝ ᱨᱮᱱᱟᱜ, ᱛᱚ 220 ᱮᱠᱚᱲ ᱨᱮ ᱯᱨᱚᱛᱤ ᱮᱠᱚᱲ ᱨᱮ ᱢᱤᱫᱴᱮᱱ ᱱᱚᱠᱨᱤ ᱠᱚ ᱮᱢᱟᱣ ᱠᱟᱱᱟ᱾ ᱟᱨ ᱱᱤᱛᱚᱜ 2005 ᱵᱟᱫ ᱟᱜᱟᱨ ᱱᱤᱭᱚᱢᱟᱵᱚᱞᱤ ᱵᱚᱫᱚᱞ ᱠᱟᱱᱟ ᱟᱨ ᱯᱨᱚᱛᱤ 2 ᱮᱠᱚᱲ ᱨᱮ ᱢᱤᱫᱴᱮᱱ ᱱᱚᱠᱨᱤ ᱠᱚ ᱮᱢᱟᱣ ᱠᱟᱱᱟ᱾ ᱞᱮᱠᱤᱱ ᱠᱩᱞ ᱢᱤᱞᱟ ᱠᱮ ᱵᱚᱱ ᱧᱮᱞ ᱠᱮᱭᱟ, ᱱᱤᱛ ᱚᱠᱟᱴᱟᱜ ᱫᱷᱟᱱᱵᱟᱫᱽ ᱨᱮᱱᱟᱜ ᱚᱠᱟᱴᱟᱜ ᱡᱤᱞᱟ ᱨᱮᱱᱟᱜ ᱵᱟᱜᱽᱢᱟᱨᱟ ᱯᱨᱚᱠᱷᱚᱸᱰ ᱨᱮᱱᱟᱜ ᱛᱤᱦᱤᱧ ᱫᱟᱨᱡᱟ ᱯᱨᱚᱠᱷᱚᱸᱰ ᱨᱮᱱᱟᱜ ᱚᱠᱟᱴᱟᱜ ᱛᱤᱦᱤᱧ ᱢᱟᱱᱥᱟ ᱴᱩᱰᱩ ᱥᱟᱛᱮ ᱦᱩᱭ ᱠᱟᱱ, ᱛᱤᱦᱤᱧ ᱚᱸᱰᱮ ᱦᱚᱲ ᱱᱚᱠᱨᱤ ᱠᱚ ᱧᱟᱢ ᱠᱮᱭᱟ ᱟᱨ ᱠᱷᱟᱥ ᱠᱟᱨ ᱛᱤᱦᱤᱧ ᱢᱟ ᱱᱚᱠᱨᱤ ᱦᱚᱸ ᱵᱟᱝ, ᱟᱨ ᱠᱷᱟᱥ ᱠᱟᱨ ᱚᱠᱟᱴᱟᱜ ᱦᱚᱠ ᱚᱫᱷᱤᱠᱟᱨ ᱠᱟᱱ ᱛᱟᱢᱟ, ᱚᱱᱟ ᱦᱚᱸ ᱵᱟᱭ ᱧᱟᱢ ᱞᱮᱫ᱾ ᱩᱯᱚᱨ ᱠᱷᱚᱱ BCCL ᱨᱮᱠᱚ ᱥᱳᱥᱚᱱ ᱠᱟᱫᱮᱭᱟ ᱛᱤᱦᱤᱧ᱾ 8 ᱢᱟᱹᱦᱱᱟᱹ ᱱᱩᱭᱮ ᱫᱷᱟᱨᱱᱟ ᱠᱮᱫᱟ, ᱟᱨ ᱫᱷᱟᱨᱱᱟ ᱥᱟᱶᱛᱮ ᱱᱩᱭ ᱟᱨᱦᱚᱸ ᱡᱮᱞ ᱦᱚᱸ ᱪᱟᱞᱟᱣ ᱦᱩᱭᱮᱱ ᱛᱟᱭᱟ᱾ ᱩᱯᱚᱨ ᱠᱷᱚᱱ ᱱᱤᱛᱚᱜ ᱟᱨᱦᱚᱸ ᱨᱤᱴ ᱦᱚᱸ ᱨᱤᱴ ᱠᱮᱫᱟ, ᱦᱟᱭ ᱠᱳᱨᱴ ᱨᱮ ᱨᱤᱴ ᱠᱮᱫᱟ, ᱚᱱᱟ ᱨᱮᱦᱚᱸ ᱥᱚᱧᱡᱚᱭ ᱯᱨᱚᱥᱟᱫᱽ ᱣᱟᱹᱠᱤᱞ ᱮ ᱛᱟᱦᱮᱸ ᱠᱟᱱᱟ, 40,000 ᱴᱟᱠᱟᱭ ᱴᱷᱚᱠ ᱠᱮᱫᱮᱭᱟ᱾ ᱩᱯᱚᱨ ᱠᱷᱚᱱ ᱱᱤᱛᱚᱜ ᱟᱨᱦᱚᱸ, ᱱᱤᱛᱚᱜ ᱢᱮᱱᱟᱭᱟ, ᱱᱮᱭᱟᱭ ᱞᱟᱹᱜᱤᱫ ᱢᱮᱱᱟᱭᱟ᱾ ᱞᱮᱠᱤᱱ ᱡᱚᱛᱚ ᱠᱷᱚᱱ ᱢᱟᱨᱟᱝ ᱠᱟᱛᱷᱟ ᱠᱟᱱᱟ, ᱛᱮᱦᱮᱧ ᱟᱵᱚ ᱟᱹᱫᱤᱵᱟᱹᱥᱤ ᱦᱚᱲ ᱦᱚᱯᱚᱱ ᱚᱠᱟᱴᱟᱜ ᱛᱮᱦᱮᱧ ᱢᱮᱱᱟᱜᱼᱟ, ᱡᱟᱦᱟᱸ ᱨᱮᱜᱮ, ᱪᱟᱦᱮ ᱥᱟᱱᱛᱟᱲ ᱯᱟᱨᱜᱟᱱᱟ ᱫᱤᱥᱚᱢ ᱠᱟᱱ, ᱥᱮ ᱵᱚᱱ ᱧᱮᱞ ᱠᱮᱫ ᱠᱚᱞᱦᱟᱱ ᱠᱟᱱ, ᱠᱩᱞ ᱢᱤᱞᱟ ᱠᱟᱛᱮ ᱵᱚᱱ ᱧᱮᱞ ᱠᱮᱫ ᱛᱮᱦᱮᱧ ᱚᱠᱟᱴᱟᱜ ᱛᱮᱦᱮᱧ ᱥᱤᱪᱩᱭᱮᱥᱚᱱ ᱦᱤᱡᱩᱜ ᱠᱟᱱᱟ ᱟᱵᱚ, ᱱᱤᱭᱟᱹ BCCL ᱦᱳ ᱥᱮ ᱛᱮᱦᱮᱧ ᱡᱷᱟᱲᱠᱷᱚᱸᱰ ᱯᱚᱱᱚᱛ ᱨᱮᱱᱟᱜ ᱥᱟᱱᱛᱟᱲ ᱯᱟᱨᱜᱟᱱᱟ ᱯᱨᱚᱢᱚᱱᱰᱚᱞ ᱨᱮᱵᱚᱱ ᱧᱮᱞ ᱠᱮᱫ, ᱱᱚᱰᱮ ECL ᱢᱮᱱᱟᱭᱟ, ᱥᱟᱶ ᱥᱟᱶᱛᱮ ᱱᱚᱰᱮ West Bengal Power Corporation Limited ᱦᱚᱸ ᱢᱮᱱᱟᱭᱟ᱾ ᱛᱚ ᱠᱩᱞ ᱢᱤᱞᱟ ᱠᱮ ᱦᱟᱨ ᱡᱟᱭᱜᱟ ᱨᱮᱵᱚᱱ ᱧᱮᱞ ᱜᱮᱭᱟ, ᱠᱳᱢᱯᱟᱱᱤ ᱢᱟᱫᱷᱭᱚᱢ ᱛᱮ ᱛᱮᱦᱮᱧ ᱦᱚᱲ ᱦᱚᱯᱚᱱ ᱚᱠᱟᱴᱟᱜ ᱦᱚᱠ ᱚᱫᱷᱤᱠᱟᱨ ᱧᱟᱢ ᱞᱮᱠᱟᱱ, ᱨᱳᱡᱽᱜᱟᱨ ᱧᱟᱢ ᱞᱮᱠᱟᱱ, ᱛᱮᱦᱮᱧ ᱚᱸᱰᱮ ᱠᱚ, ᱩᱱᱠᱩ ᱠᱚᱢᱯᱮᱱᱥᱮᱥᱚᱱ ᱥᱮ ᱩᱱᱠᱩ ᱚᱠᱟ ᱢᱩᱟᱣᱡᱟ ᱧᱟᱢ ᱞᱮᱠᱟᱱ, ᱚᱱᱟ ᱦᱚᱸ ᱛᱮᱦᱮᱧ ᱵᱟᱠᱚ ᱧᱟᱢ ᱮᱫᱟ᱾ ᱞᱮᱠᱤᱱ ᱵᱤᱪ ᱨᱮ ᱫᱟᱞᱟᱞ ᱚᱠᱚᱭᱴᱟᱜ ᱠᱟᱱᱟ ᱠᱚ, ᱡᱚᱛᱚ ᱠᱷᱚᱱ ᱢᱟᱨᱟᱝ ᱠᱟᱛᱷᱟ᱾ ᱵᱤᱪ ᱨᱮ ᱛᱮᱦᱮᱧ ᱵᱚᱱ ᱧᱮᱞ ᱠᱮᱭᱟ, ᱟᱵᱚ ᱦᱚᱲ ᱛᱟᱞᱟ ᱠᱷᱚᱱ ᱜᱮ ᱡᱚᱛᱚ ᱠᱷᱚᱱ ᱢᱟᱨᱟᱝ ᱫᱟᱞᱟᱞ ᱵᱚᱱ ᱧᱮᱞ ᱠᱮᱭᱟ, ᱠᱨᱤᱥᱱᱟ ᱜᱚᱢᱠᱮ ᱚᱠᱟᱴᱟᱜ ᱢᱮᱱᱮᱫ ᱠᱮ ᱛᱮᱦᱮᱧ ᱡᱷᱟᱲᱠᱷᱚᱸᱰ ᱯᱚᱱᱚᱛ ᱨᱮ ᱡᱟᱦᱟᱸ ᱛᱤᱱᱟᱹᱜ ᱱᱮᱛᱟ ᱢᱮᱱᱟᱜ ᱠᱚ, ᱪᱟᱦᱮ ᱡᱷᱟᱲᱠᱷᱚᱸᱰ ᱢᱩᱠᱛᱤ ᱢᱳᱨᱪᱟ ᱢᱮᱱ, ᱪᱟᱦᱮ ᱱᱚᱰᱮ BJP ᱢᱮᱱ ᱠᱮ, ᱠᱩᱞ ᱢᱤᱞᱟ ᱠᱮ ᱛᱮᱦᱮᱧ ᱵᱚᱱ ᱧᱮᱞ ᱠᱮᱭᱟ, ᱟᱵᱚᱣᱟᱜ ᱫᱤᱥᱚᱢ, ᱟᱵᱚᱣᱟᱜ ᱨᱟᱡᱽ ᱨᱮ ᱢᱤᱫᱴᱟᱝ ᱥᱞᱳᱜᱟᱱ ᱨᱩᱯ ᱛᱮ ᱛᱮᱦᱮᱧ ᱡᱷᱟᱲᱠᱷᱚᱸᱰ ᱢᱩᱠᱛᱤ ᱢᱳᱨᱪᱟ ᱨᱮ ᱱᱮᱛᱟ ᱠᱚ ᱢᱮᱱ ᱠᱮᱫᱟ, ᱟᱵᱚᱣᱟᱜ ᱫᱤᱥᱚᱢ, ᱟᱵᱚᱣᱟᱜ ᱨᱟᱡᱽ ᱥᱛᱷᱟᱯᱤᱛᱚᱜᱼᱟ᱾ ᱞᱮᱠᱤᱱ ᱠᱩᱞ ᱢᱤᱞᱟ ᱠᱮ ᱛᱮᱦᱮᱧ ᱫᱤᱥᱚᱢ ᱜᱩᱨᱩ ᱦᱚᱸ ᱚᱠᱟᱴᱟᱜ ᱛᱮᱦᱮᱧ ᱡᱚᱞ ᱡᱚᱝᱜᱚᱞ ᱡᱚᱢᱤᱱ ᱨᱮᱱᱟᱜ ᱚᱠᱟᱴᱟᱜ ᱱᱟᱨᱟ ᱞᱮ, ᱠᱩᱞ ᱢᱤᱞᱟ ᱠᱮ ᱵᱚᱱ ᱧᱮᱞ ᱠᱮᱭᱟ, ᱡᱚᱛᱚ ᱨᱮ ᱠᱤ ᱟᱵᱚ ᱟᱹᱫᱤᱵᱟᱹᱥᱤ ᱵᱚᱭᱦᱟ ᱟᱵᱚ ᱡᱩᱢᱤ ᱠᱚ ᱨᱮᱡ ᱵᱚᱱᱟ, SPT, CNT act ᱠᱟᱹᱱᱩᱱ ᱦᱩᱭ ᱵᱟᱫ ᱦᱚᱸ᱾ ᱞᱮᱠᱤᱱ ᱵᱚᱱ ᱢᱮᱱ ᱠᱮᱭᱟ, ᱚᱠᱟᱴᱟᱜ ᱛᱮᱦᱮᱧ ᱵᱚᱱ ᱧᱮᱞᱮᱫ, ᱢᱟᱱᱥᱟ ᱴᱩᱰᱩᱣᱟᱜ ᱚᱠᱟᱴᱟᱜ ᱛᱮᱦᱮᱧ ᱱᱩᱠᱤᱱᱟᱜ ᱦᱟᱲᱟᱢ ᱵᱩᱲᱦᱤ ᱢᱮᱱᱟᱜ ᱠᱤᱱ, ᱱᱩᱠᱤᱱ ᱥᱟᱶᱛᱮ ᱜᱷᱚᱴᱱᱟ ᱜᱷᱚᱴᱟᱣ ᱠᱟᱱᱟ, ᱚᱱᱠᱟᱜᱮ ᱥᱟᱱᱛᱟᱲ ᱯᱟᱨᱜᱟᱱᱟ ᱨᱮᱦᱚᱸ ᱚᱱᱠᱟ ᱜᱷᱚᱴᱱᱟ ᱜᱷᱚᱴᱟᱣ ᱤᱫᱤᱜ ᱠᱟᱱᱟ᱾ ᱞᱮᱠᱤᱱ ᱛᱮᱦᱮᱧ ᱚᱠᱟᱴᱟᱜ ᱯᱨᱚᱵᱞᱮᱢ ᱥᱮ ᱚᱠᱟᱴᱟᱜ ᱛᱮᱦᱮᱧ ᱠᱨᱤᱭᱮᱴ ᱠᱟᱱ ᱯᱩᱨᱟᱹ ᱡᱷᱟᱲᱠᱷᱚᱸᱰ ᱯᱚᱱᱚᱛ ᱨᱮ, ᱛᱮᱦᱮᱧ ᱵᱤᱭᱩᱨᱳᱠᱨᱮᱴ ᱥᱮ ᱠᱚᱨᱯᱳᱨᱮᱴ ᱤᱱᱟᱹ ᱠᱚ ᱦᱟᱣᱤ ᱠᱟᱱᱟ ᱛᱮᱦᱮᱧ ᱨᱟᱡᱽᱱᱮᱛᱟ ᱨᱮ᱾ ᱛᱮᱦᱮᱧ ᱫᱚ ᱡᱷᱟᱲᱠᱷᱚᱸᱰ ᱯᱚᱱᱚᱛ ᱠᱟᱱ, ᱛᱮᱦᱮᱧ ᱱᱚᱰᱮᱱᱟᱜ ᱦᱟᱥᱟ ᱠᱟᱱ, ᱡᱚᱞ ᱡᱚᱝᱜᱚᱞ ᱡᱚᱢᱤᱱ ᱠᱟᱱ, ᱛᱮᱦᱮᱧ ᱚᱠᱟᱴᱟᱜ ᱢᱩᱫᱽᱫᱟ ᱨᱮ ᱱᱚᱰᱮ ᱠᱚ ᱱᱮᱛᱟ ᱠᱚ ᱞᱟᱹᱲᱦᱟᱹᱭ ᱠᱟᱱ, ᱟᱵᱚ ᱛᱮᱦᱮᱧ ᱡᱮ ᱱᱚᱰᱮ ᱠᱚ ᱱᱚᱡᱣᱟᱱ ᱠᱚ ᱚᱠᱟᱴᱟᱜ ᱠᱨᱤᱥᱱᱟ ᱜᱚᱢᱠᱮ ᱢᱮᱱ ᱠᱮᱫ, ᱛᱮᱦᱮᱧ ᱫᱚ ᱡᱷᱟᱱᱰᱟ ᱜᱚᱜ ᱨᱮᱜᱮ ᱢᱮᱱᱟᱜ ᱵᱚᱱᱟ᱾ ᱣᱟᱥᱛᱚᱵ ᱨᱮ ᱛᱮᱦᱮᱧ ᱟᱵᱚᱣᱟᱜ ᱦᱚᱠ ᱟᱨ ᱚᱫᱷᱤᱠᱟᱨ ᱵᱟᱵᱚᱱ ᱵᱟᱲᱟᱭ ᱠᱟᱱᱟ, ᱟᱵᱚᱣᱟᱜ ᱦᱚᱠ ᱚᱫᱷᱤᱠᱟᱨ ᱪᱮᱫ ᱠᱟᱱᱟ᱾ ᱟᱵᱚᱣᱟᱜ ᱡᱟᱭᱜᱟ ᱨᱮᱜᱮ, ᱟᱵᱚᱣᱟᱜ ᱡᱩᱢᱤ ᱨᱮᱜᱮ ᱛᱮᱦᱮᱧ ᱟᱵᱚᱣᱟᱜ ᱠᱷᱩᱫ ᱵᱚᱱ ᱟᱱᱫᱳᱞᱚᱱ ᱠᱟᱱᱟ᱾ ᱚᱠᱟᱴᱟᱜ ᱥᱤᱫᱩ ᱠᱟᱹᱱᱦᱩ, ᱪᱟᱸᱫᱽ ᱵᱷᱟᱭᱨᱚᱵ, ᱯᱷᱩᱞᱳ ᱡᱷᱟᱱᱚ ᱟᱨ ᱵᱤᱨᱥᱟ ᱢᱩᱱᱰᱟ ᱠᱚ ᱞᱟᱹᱲᱦᱟᱹᱭ ᱠᱟᱛᱮ ᱟᱵᱚ ᱡᱩᱢᱤ ᱡᱟᱭᱜᱟ ᱟᱵᱚ ᱴᱷᱮᱱ ᱠᱚ ᱢᱤᱫᱴᱮᱱ ᱠᱟᱹᱱᱩᱱ ᱨᱩᱯ ᱛᱮᱠᱚ ᱟᱵᱚ ᱥᱚᱝᱵᱤᱫᱷᱟᱱᱤᱠ ᱛᱮᱠᱚ ᱮᱢᱟᱜ ᱵᱚᱱ ᱛᱟᱦᱮᱸᱫ, ᱞᱮᱠᱤᱱ ᱚᱱᱟ ᱦᱚᱸ ᱛᱮᱦᱮᱧ ᱱᱚᱝᱠᱟ ᱠᱷᱟᱛᱨᱟ ᱢᱟᱸᱰᱨᱟᱜ ᱠᱟᱱᱟ, ᱚᱠᱟ ᱫᱚ SPT Act, CNT ᱠᱟᱹᱱᱩᱱ ᱨᱮᱦᱚᱸ ᱛᱮᱦᱮᱧ ᱦᱤᱡᱩᱜ ᱛᱮ ᱱᱚᱰᱮ ᱠᱷᱟᱛᱨᱟ ᱢᱟᱸᱰᱨᱟᱜ ᱠᱟᱱᱟ᱾ ᱠᱩᱞ ᱢᱤᱞᱟ ᱠᱟᱛᱮ ᱵᱚᱱ ᱧᱮᱞ ᱠᱮᱭᱟ ᱛᱮᱦᱮᱧ ᱟᱵᱚᱣᱟᱜ ᱡᱩᱢᱤ ᱡᱟᱭᱜᱟ ᱵᱟᱧᱪᱟᱣ ᱞᱟᱹᱜᱤᱫ ᱛᱮᱦᱮᱧ ᱩᱱᱠᱩ ᱨᱟᱡᱽᱱᱮᱛᱟ ᱢᱮᱱᱟᱜ ᱠᱚ, ᱛᱮᱦᱮᱧ ᱡᱚᱛᱚ ᱠᱷᱚᱱ ᱢᱟᱨᱟᱝ ᱯᱷᱮᱠᱴᱚᱨ ᱠᱟᱱᱟ ᱠᱚ ᱟᱵᱚᱨᱮᱱ ᱨᱟᱡᱽᱱᱮᱛᱟ, ᱚᱠᱚᱭ ᱫᱚ ᱟᱵᱚ ᱩᱯᱚᱨ ᱠᱚ ᱥᱳᱥᱚᱱᱮᱫ᱾ ᱛᱮᱦᱮᱧ ᱟᱭᱢᱟ ᱨᱚᱠᱚᱢ ᱛᱮᱵᱚᱱ ᱧᱮᱞ ᱠᱮᱭᱟ, ᱠᱷᱟᱥ ᱠᱟᱨ ᱱᱚᱰᱮ ᱥᱟᱱᱛᱟᱲ ᱯᱟᱨᱜᱟᱱᱟ ᱫᱤᱥᱚᱢ ᱨᱮᱵᱚᱱ ᱢᱮᱱ ᱠᱮᱭᱟ ᱵᱚᱭᱦᱟ, ᱱᱤᱭᱟᱹ ᱴᱨᱟᱭᱤᱵᱽ ᱴᱤᱵᱷᱤ ᱢᱟᱫᱽᱫᱷᱚᱢ ᱛᱮᱧ ᱢᱮᱱᱫᱟ, ᱟᱭᱢᱟ ᱚᱱᱠᱟᱱ ᱦᱚᱲ ᱚᱠᱚᱭ ᱵᱤᱥᱛᱷᱟᱯᱤᱛ ᱞᱟᱹᱜᱤᱫ ᱠᱚ ᱟᱱᱫᱳᱞᱚᱱ ᱫᱟ, ᱚᱠᱚᱭ ᱫᱚ ᱱᱚᱰᱮ ᱡᱚᱞ ᱡᱚᱝᱜᱚᱞ ᱡᱚᱢᱤᱱ ᱞᱟᱹᱜᱤᱫ ᱠᱚ ᱟᱱᱫᱳᱞᱚᱱ ᱫᱟ᱾ ᱛᱮᱦᱮᱧ ᱩᱱᱠᱩ ᱦᱚᱲ ᱛᱮᱦᱮᱧ ᱟᱵᱚ ᱛᱟᱞᱟᱨᱮ ᱵᱟᱹᱱᱩᱜ ᱠᱚᱣᱟ, ᱵᱚᱸᱜᱟ ᱛᱟᱞᱟᱭᱮᱱᱟ ᱠᱚ ᱩᱱᱠᱩ᱾ ᱟᱹᱰᱤ ᱢᱟᱨᱟᱝ ᱛᱮᱦᱮᱧ ᱥᱟᱰᱭᱚᱱᱛᱨᱚ ᱠᱟᱛᱷᱟ ᱨᱟᱡᱽᱱᱮᱛᱟ ᱢᱟᱫᱽᱫᱷᱚᱢ ᱛᱮ ᱩᱱᱠᱩᱣᱟᱜ ᱠᱚᱢ ᱥᱮ ᱠᱚᱢ ᱠᱚ ᱢᱮᱱ ᱠᱮᱭᱟ, ᱩᱱᱠᱩᱣᱟᱜ ᱯᱚᱨᱤᱵᱟᱨ ᱨᱮᱱ ᱚᱠᱚᱭᱴᱟᱜ ᱱᱮᱛᱨᱚᱛ ᱜᱟᱨᱡᱮᱱ ᱠᱟᱱᱟᱭ, ᱩᱱᱠᱩ ᱠᱚ ᱢᱟᱨᱰᱟᱨ ᱩᱛᱟᱹᱨᱮᱫ ᱠᱚᱣᱟ, ᱜᱚᱡ ᱩᱛᱟᱹᱨᱮᱫ ᱠᱚᱣᱟ ᱠᱚ ᱛᱮᱦᱮᱧ᱾ ᱚᱱᱠᱟ ᱴᱟᱨᱜᱮᱴ ᱢᱮᱱᱟᱜᱼᱟ, ᱛᱮᱦᱮᱧ ᱯᱨᱤ ᱯᱞᱟᱱᱤᱝ ᱪᱟᱞᱟᱜ ᱠᱟᱱᱟ᱾ ᱪᱮᱫᱟᱜ ᱵᱚᱞᱮ ᱩᱱᱠᱩᱣᱟᱜ ᱢᱤᱫᱴᱮᱱ ᱦᱟᱛᱠᱟᱱᱰᱟ ᱠᱟᱱᱟ, ᱟᱵᱚᱣᱟᱜ ᱨᱟᱡᱽᱱᱤᱛᱤ ᱱᱚᱰᱮ ᱪᱤᱠᱟ ᱵᱚᱱ ᱪᱟᱞᱟᱣᱟ᱾ ᱟᱨ ᱨᱟᱡᱽᱱᱤᱛᱤ ᱪᱟᱞᱟᱣ ᱞᱟᱹᱜᱤᱫ ᱡᱚᱛᱚ ᱠᱷᱚᱱ ᱢᱟᱨᱟᱝ ᱠᱟᱱᱟ ᱠᱚ ᱠᱚᱨᱯᱳᱨᱮᱴ, ᱟᱨ ᱱᱚᱰᱮᱱ ᱠᱚ ᱯᱩᱸᱡᱤᱯᱚᱛᱤ, ᱱᱚᱰᱮ ᱠᱚ ᱩᱫᱽᱭᱳᱜᱽᱯᱚᱛᱤ ᱪᱮᱫ ᱞᱮᱠᱟᱛᱮ ᱯᱚᱭᱥᱟ ᱠᱚ ᱮᱢᱟ ᱠᱚ ᱠᱟᱱᱟ᱾ ᱡᱟᱦᱟᱸᱭ ᱜᱮ ᱥᱚᱨᱠᱟᱨ ᱮ ᱵᱮᱱᱟᱜ ᱠᱟᱱᱟ, ᱛᱮᱦᱮᱧ ᱵᱚᱱ ᱧᱮᱞ ᱠᱮᱭᱟ, ᱛᱮᱦᱮᱧ ᱥᱚᱨᱠᱟᱨ ᱩᱯᱚᱨ ᱨᱮ ᱠᱷᱟᱛᱨᱟ ᱢᱟᱸᱰᱨᱟᱜ ᱠᱟᱱᱟ, ᱞᱮᱠᱤᱱ ᱠᱚᱨᱯᱳᱨᱮᱴ ᱯᱚᱭᱥᱟ, ᱠᱚᱨᱯᱳᱨᱮᱴ ᱡᱟᱭᱜᱟ ᱨᱮ ᱛᱤᱱᱟᱹᱜ ᱢᱮᱱᱟᱜ ᱠᱚᱣᱟ, ᱱᱩᱠᱩ ᱩᱫᱽᱭᱳᱜᱽᱯᱚᱛᱤ ᱢᱮᱱᱟᱜ ᱠᱚᱣᱟ, ᱯᱩᱸᱡᱤᱯᱚᱛᱤ ᱢᱮᱱᱟᱜ ᱠᱚᱣᱟ, ᱯᱚᱭᱥᱟ ᱠᱚ ᱞᱟᱜᱟᱣ ᱮᱫᱟ, ᱯᱟᱨᱴᱤ ᱨᱮ ᱯᱚᱭᱥᱟ ᱠᱚ ᱞᱟᱜᱟᱣ ᱮᱫᱟ, ᱛᱚᱵᱮ ᱟᱹᱱᱤᱡ ᱜᱮ ᱢᱤᱫᱴᱟᱝ ᱥᱚᱨᱠᱟᱨ ᱛᱤᱸᱜᱩ ᱠᱟᱱᱟ᱾ ᱛᱚᱵᱮ ᱤᱱᱟᱹ ᱨᱮᱵᱚ ᱢᱮᱱ ᱠᱮᱭᱟ, ᱟᱵᱚ ᱦᱚᱲ ᱦᱚᱯᱚᱱᱟᱜ ᱡᱩᱢᱤ ᱡᱟᱭᱜᱟ ᱚᱠᱟᱴᱟᱜ ᱵᱟᱧᱪᱟᱣ ᱞᱟᱹᱜᱤᱫ ᱩᱢᱤᱫ ᱥᱚᱨᱠᱟᱨ ᱴᱷᱮᱱ, ᱛᱮᱦᱮᱧ ᱢᱚᱱᱥᱟ ᱴᱩᱰᱩ ᱞᱮᱠᱟᱱ ᱦᱚᱲ, ᱟᱭᱢᱟ ᱞᱮᱠᱟᱱ ᱦᱚᱲ ᱢᱮᱱᱟᱜ ᱠᱚᱣᱟ ᱥᱟᱱᱛᱟᱲ ᱯᱟᱨᱜᱟᱱᱟ ᱠᱷᱚᱱ ᱦᱚᱸ, ᱚᱠᱚᱭ ᱫᱚ ᱛᱮᱦᱮᱧ ᱫᱚ ᱦᱟᱭ ᱠᱳᱨᱴ ᱨᱮᱱᱟᱜ ᱡᱟᱱᱠᱟᱨᱤ ᱵᱟᱹᱱᱩᱜ ᱛᱟᱭᱟ, ᱫᱩᱢᱠᱟ ᱠᱚ, ᱵᱚᱞᱮ ᱫᱩᱢᱠᱟ ᱟᱰᱮ ᱯᱟᱥᱮ ᱵᱮᱱ ᱢᱮᱱ ᱠᱮᱭᱟ ᱥᱮ ᱤᱭᱟᱹ ᱨᱟᱡᱽᱢᱟᱨᱜᱽ ᱯᱚᱨᱤᱭᱳᱡᱚᱱᱟ ᱵᱮᱱ ᱧᱮᱞ ᱠᱮᱭᱟ, ᱱᱚᱰᱮ ᱯᱟᱠᱩᱲ ᱨᱮᱱᱟᱜ ᱵᱮᱱ ᱧᱮᱞ ᱠᱮᱭᱟ, ᱠᱩᱞ ᱢᱮᱱᱟᱜ ᱠᱮ ᱦᱚᱲ ᱠᱚ ᱵᱷᱟᱴᱠᱟᱣ ᱵᱟᱲᱟᱭ ᱠᱟᱱᱟ, ᱟᱭᱢᱟ ᱦᱚᱲ ᱠᱚ ᱜᱚᱡ ᱪᱟᱵᱟ ᱠᱮᱫ ᱠᱚ ᱛᱮᱦᱮᱧ ᱢᱟ ᱟᱵᱚ ᱦᱚᱲ ᱛᱟᱞᱟᱨᱮ᱾ ᱡᱟᱦᱟᱸᱭᱮᱢ ᱞᱟᱹᱲᱦᱟᱹᱭ, ᱡᱟᱦᱟᱸᱭᱮᱢ ᱞᱟᱹᱲᱦᱟᱹᱭ, ᱩᱱᱠᱤ ᱠᱚ ᱜᱚᱡ ᱪᱟᱵᱟ ᱠᱮᱫ, ᱨᱟᱡᱽᱱᱤᱛᱤᱠ ᱥᱚᱰᱭᱚᱱᱛᱨᱚ ᱠᱟᱛᱮ ᱡᱮᱞ ᱨᱮᱢ ᱪᱟᱞᱟᱜᱼᱟ᱾ ᱟᱫᱚ ᱚᱱᱟ ᱵᱚᱱ ᱧᱮᱞ ᱠᱮᱫ, ᱡᱚᱛᱚ ᱠᱚ ᱢᱟᱱᱮ ᱥᱚᱢᱚᱥᱥᱟ ᱨᱮᱱᱟᱜ ᱥᱚᱢᱟᱫᱷᱟᱱ ᱪᱤᱠᱟ ᱦᱩᱭᱩᱜᱼᱟ? ᱛᱮᱦᱮᱧ ᱵᱚᱱ ᱧᱮᱞ ᱠᱮᱭᱟ, ᱟᱵᱚ ᱛᱟᱞᱟ ᱨᱮᱜᱮ ᱢᱤᱫᱴᱮᱱ ᱨᱟᱡᱽᱱᱤᱛᱤᱠ ᱫᱟᱞᱟᱞ ᱢᱟ ᱢᱮᱱᱟᱜ ᱠᱚ, ᱞᱮᱠᱤᱱ ᱥᱟᱢᱟᱡᱤᱠ ᱨᱩᱯ ᱛᱮᱦᱚᱸ ᱟᱵᱚ ᱛᱟᱞᱟᱨᱮ ᱫᱟᱞᱟᱞ ᱠᱚ ᱯᱟᱭᱫᱟᱭᱮᱱᱟ᱾ ᱟᱨ ᱩᱱᱠᱩ ᱠᱚᱢ ᱥᱮ ᱠᱚᱢ ᱟᱵᱚ ᱠᱚ ᱟᱹᱠᱷᱨᱤᱧᱮᱫ ᱵᱚᱱᱟ᱾ ᱟᱨ ᱩᱱᱠᱩ ᱟᱹᱠᱷᱨᱤᱧ ᱠᱟᱛᱮ, ᱨᱟᱡᱽᱱᱮᱛᱟ ᱴᱷᱮᱱ ᱟᱹᱠᱷᱨᱤᱧ ᱠᱟᱛᱮ, ᱩᱱᱠᱩ ᱜᱮ ᱢᱤᱫᱴᱮᱱ ᱠᱚ ᱢᱮᱱ ᱠᱮᱫᱟ, "ᱵᱟᱝ, ᱟᱨᱮ ᱭᱟᱨ, ᱣᱟᱦᱟᱸ ᱛᱚ ᱥᱚᱵ ᱠᱩᱪ ᱥᱚᱢᱟᱫᱷᱟᱱ ᱦᱳ ᱡᱟᱭᱮᱜᱟ᱾" ᱟᱨ ᱡᱚᱛᱚ ᱠᱷᱚᱱ ᱢᱟᱨᱟᱝ ᱢᱳᱴᱟ ᱨᱚᱠᱚᱢ ᱢᱤᱫᱴᱮᱱ ᱥᱟᱢᱟᱡᱤᱠ ᱨᱩᱯ ᱛᱮᱦᱚᱸ ᱠᱚ ᱠᱟᱢᱟᱣ ᱮᱫᱟ, ᱨᱟᱡᱽᱱᱤᱛᱤᱠ ᱨᱩᱯ ᱛᱮᱦᱚᱸ ᱠᱚ ᱠᱟᱢᱟᱣ ᱮᱫᱟ᱾ ᱟᱫᱚ ᱚᱠᱟᱴᱟᱜ ᱱᱮᱭᱟᱭ ᱠᱟᱱ, ᱚᱠᱟᱴᱟᱜ ᱱᱮᱭᱟᱭ ᱨᱮᱱᱟᱜ ᱵᱚᱱ ᱩᱢᱤᱫ ᱮᱫ, ᱱᱤᱭᱟᱹ ᱱᱮᱭᱟᱭ ᱞᱟᱹᱜᱤᱫ ᱩᱢᱤᱫᱚᱜ ᱞᱟᱹᱜᱤᱫ ᱥᱟᱢᱟᱡᱤᱠ ᱥᱚᱝᱜᱚᱴᱷᱚᱱ ᱛᱤᱱᱟᱹᱜ ᱢᱮᱱᱟᱜ ᱵᱚᱱᱟ, ᱯᱩᱨᱟᱹ ᱡᱷᱟᱲᱠᱷᱚᱸᱰ ᱯᱚᱱᱚᱛ ᱨᱮ ᱟᱵᱚ ᱟᱹᱫᱤᱵᱟᱹᱥᱤ ᱦᱚᱲ ᱦᱚᱯᱚᱱ ᱟᱵᱚᱣᱟᱜ ᱡᱩᱢᱤ ᱡᱟᱭᱜᱟ ᱵᱟᱧᱪᱟᱣ ᱞᱟᱹᱜᱤᱫ ᱱᱤᱛ ᱫᱚ ᱟᱨᱦᱚᱸ ᱠᱨᱤᱥᱱᱟ ᱜᱚᱢᱠᱮ ᱢᱮᱱᱮᱫ ᱞᱮᱠᱟ ᱱᱤᱛ ᱦᱚᱸ ᱥᱚᱢᱚᱭ ᱢᱮᱱᱟᱜ ᱜᱮᱭᱟ᱾ 1 ᱵᱚᱪᱷᱚᱨ ᱟᱹᱰᱤ ᱢᱟᱨᱟᱝ ᱠᱤᱢᱛᱤ ᱥᱚᱢᱚᱭ ᱠᱟᱱᱟ᱾ ᱱᱤᱛ ᱱᱚᱰᱮᱱ ᱠᱚ ᱱᱚᱡᱣᱟᱱ, ᱱᱚᱰᱮᱱ ᱠᱚ ᱥᱟᱢᱟᱡᱤᱠ ᱥᱚᱝᱜᱚᱴᱷᱚᱱ ᱠᱚ ᱟᱜᱟᱨ ᱠᱚ ᱮᱠᱟᱜᱨᱤᱛ ᱞᱮᱱᱠᱷᱟᱱ, ᱟᱜᱟᱨ ᱠᱚ ᱥᱚᱝᱜᱚᱴᱷᱤᱛ ᱞᱮᱱᱠᱷᱟᱱ, ᱛᱚᱵᱮ ᱛᱮᱦᱮᱧ ᱟᱹᱰᱤ ᱢᱟᱨᱟᱝ ᱯᱚᱨᱤᱵᱚᱨᱛᱚᱱ ᱛᱮᱦᱮᱧ ᱡᱷᱟᱲᱠᱷᱚᱸᱰ ᱯᱚᱱᱚᱛ ᱨᱮ ᱦᱩᱭ ᱫᱟᱲᱮᱭᱟᱜᱼᱟ᱾ ᱟᱨ ᱢᱟᱱᱥᱟ ᱴᱩᱰᱩ ᱞᱮᱠᱟᱱ ᱟᱭᱢᱟ ᱦᱚᱲ ᱠᱚ ᱢᱮᱱᱟᱜ ᱠᱚ, ᱪᱟᱦᱮ ᱥᱟᱱᱛᱟᱲ ᱯᱟᱨᱜᱟᱱᱟ ᱫᱤᱥᱚᱢ ᱠᱟᱱ ᱥᱮ ᱠᱚᱞᱦᱟᱱ ᱠᱟᱱ, ᱟᱭᱢᱟ ᱦᱚᱲᱟᱜ ᱦᱚᱠ ᱚᱫᱷᱤᱠᱟᱨ, ᱩᱱᱠᱩᱣᱟᱜ ᱡᱩᱢᱤ ᱰᱤᱸᱰᱟᱹ ᱵᱚᱱ ᱵᱟᱧᱪᱟᱣ ᱫᱟᱲᱮᱭᱟᱜᱼᱟ ᱵᱚᱭᱦᱟ᱾ ᱱᱤᱭᱟᱹ ᱜᱮ ᱟᱹᱞᱤᱧ ᱥᱮᱫ ᱠᱷᱚᱱ ᱠᱟᱛᱷᱟ ᱫᱚ᱾ ᱮᱠᱟᱞ ᱥᱟᱹᱨᱤ ᱠᱟᱛᱷᱟ, ᱡᱟᱦᱟᱸ ᱞᱮᱠᱟ ᱨᱟᱡᱽᱢᱳᱦᱚᱱ ᱜᱚᱢᱠᱮ, ᱢᱮᱱ ᱜᱟᱱᱚᱜᱼᱟ, ᱡᱟᱦᱟᱸ ᱞᱮᱠᱟ ᱪᱚᱱᱫᱨᱚᱢᱳᱦᱚᱱ ᱜᱚᱢᱠᱮ ᱡᱟᱦᱟᱸ ᱞᱮᱠᱟ ᱞᱟᱹᱭ ᱠᱮᱜᱼᱟ, ᱢᱮᱱ ᱜᱟᱱᱚᱜᱼᱟ, ᱡᱷᱟᱱᱰᱟ ᱜᱚᱜ ᱞᱟᱹᱜᱤᱫ ᱛᱮ ᱟᱹᱫᱤᱵᱟᱹᱥᱤ ᱠᱚ ᱞᱟᱦᱟᱜ ᱠᱟᱱᱟ᱾ ᱟᱹᱰᱤ ᱜᱟᱱ ᱡᱷᱟᱱᱰᱟ, JMM ᱦᱩᱭᱩᱜ, BJP ᱦᱩᱭᱩᱜ, ᱥᱟᱱᱟᱢ ᱡᱷᱟᱱᱰᱟ ᱠᱚ ᱜᱚᱜ ᱮᱫ ᱠᱟᱱᱟ, ᱢᱮᱱᱠᱷᱟᱱ ᱛᱤᱦᱤᱧ ᱢᱚᱱᱥᱟ ᱴᱩᱰᱩ ᱡᱷᱟᱱᱰᱟ ᱜᱚᱜ ᱟᱠᱟᱫᱟᱭ, ᱢᱮᱱᱠᱷᱟᱱ ᱩᱱᱤ ᱥᱟᱢᱟᱝ ᱨᱮ ᱵᱟᱝ JMM, ᱵᱟᱝ BJP, ᱪᱤᱞᱤ ᱨᱮᱱ ᱟᱹᱜᱩᱣᱟᱹᱱ ᱵᱟᱹᱱᱩᱜ ᱠᱟᱜ ᱠᱚᱣᱟ᱾ ᱮᱥᱠᱟᱨ ᱦᱟᱭ ᱠᱳᱨᱴ ᱪᱟᱞᱟᱣ ᱠᱟᱛᱮ ᱛᱤᱦᱤᱧ 40,000 ᱴᱟᱠᱟ ᱮᱢ ᱠᱟᱛᱮ ᱟᱡ ᱠᱮᱥ ᱮ ᱞᱟᱹᱲᱦᱟᱹᱭ ᱠᱟᱱᱟ᱾ ᱵᱤᱪᱟᱹᱨ ᱧᱟᱢᱟᱭ ᱥᱮ ᱵᱟᱝ, ᱚᱱᱟ ᱫᱚ ᱚᱠᱚᱭ ᱵᱟᱲᱟᱭ ᱪᱚ ᱦᱟᱸᱜ᱾ ᱢᱮᱱ ᱜᱟᱱᱚᱜᱼᱟ, ᱱᱤᱛᱚᱜ ᱡᱩᱫᱤ ᱠᱨᱤᱥᱱᱟ ᱜᱚᱢᱠᱮ ᱛᱤᱦᱤᱧ ᱢᱚᱱᱥᱟ ᱴᱩᱰᱩ ᱦᱚᱸ ᱡᱷᱟᱱᱰᱟᱭ ᱜᱚᱜ ᱠᱟᱫᱟ, ᱡᱟᱦᱟᱱ ᱯᱟᱨᱴᱤ ᱜᱮ ᱦᱩᱭᱩᱜ, ᱢᱮᱱᱠᱷᱟᱱ ᱛᱤᱦᱤᱧ ᱦᱟᱞᱮ ᱰᱟᱞᱮ ᱨᱮ ᱢᱮᱱᱟᱭ ᱠᱟᱫᱮᱭᱟ᱾ ᱩᱱᱤ ᱥᱟᱢᱟᱝ ᱨᱮ ᱥᱮ ᱩᱱᱤ ᱥᱩᱨ ᱨᱮ ᱚᱠᱚᱭ ᱦᱚᱸ ᱵᱟᱹᱱᱩᱜ ᱠᱟᱜ ᱠᱚᱣᱟ᱾ ᱛᱤᱦᱤᱧ ᱱᱚᱝᱠᱟᱱ ᱦᱟᱞᱚᱛ ᱨᱮ ᱢᱮᱱᱟᱭ ᱠᱟᱫᱮᱭᱟ ᱢᱚᱱᱥᱟ ᱴᱩᱰᱩ᱾ ᱢᱮᱱ ᱜᱟᱱᱚᱜᱼᱟ ᱜᱚᱢᱠᱮ, ᱱᱚᱣᱟ ᱤᱫᱤ ᱠᱟᱛᱮ ᱟᱵᱮᱱᱟᱜ ᱪᱮᱫ ᱞᱮᱠᱟᱱᱟᱜ ᱢᱮᱱ, ᱠᱨᱤᱥᱱᱟ ᱜᱚᱢᱠᱮ? ᱫᱮᱠᱷᱚ, ᱟᱹᱞᱤᱧ ᱫᱚ ᱚᱱᱟᱛᱮ ᱟᱹᱞᱤᱧ ᱞᱤᱧ ᱢᱮᱱᱟ, ᱚᱱᱟ ᱡᱟᱦᱟᱸ ᱜᱮ ᱯᱷᱩᱴᱵᱚᱞ ᱢᱮᱱ ᱵᱤᱱ, ᱪᱟᱦᱮ ᱥᱯᱳᱨᱴᱥ ᱨᱮᱱᱟᱜ ᱡᱮᱛᱮ ᱠᱨᱤᱠᱮᱴ ᱢᱮᱱ ᱵᱤᱱ, ᱟᱹᱞᱤᱧ ᱫᱚ ᱡᱟᱦᱟᱸ ᱡᱤᱱᱤᱥ ᱜᱮ ᱦᱟᱨᱟᱣᱟ, ᱠᱷᱮᱞ ᱨᱮᱢ ᱦᱟᱨᱟᱜᱼᱟ, ᱤᱱᱟᱹᱠᱷᱟᱱ ᱥᱚᱢᱤᱠᱷᱟ ᱫᱚᱨᱠᱟᱨ ᱡᱮ ᱚᱠᱚᱭ ᱯᱞᱮᱭᱟᱨ, ᱯᱷᱚᱨᱣᱟᱨᱰ, ᱪᱟᱦᱮ ᱢᱤᱰᱯᱷᱤᱞᱰᱟᱨ, ᱪᱟᱦᱮ ᱟᱹᱵᱤᱱᱤᱡ ᱥᱴᱚᱯᱟᱨ, ᱪᱟᱦᱮ ᱜᱳᱞᱠᱤᱯᱟᱨ, ᱚᱠᱚᱭᱟᱜ ᱜᱟᱹᱞᱛᱤ ᱠᱷᱟᱹᱛᱤᱨ ᱛᱮᱵᱚᱱ ᱦᱟᱨᱟᱣ ᱮᱱᱟ? ᱵᱤᱪᱟᱹᱨ ᱫᱚᱨᱠᱟᱨ, ᱢᱟᱱᱣᱟ ᱠᱟᱱᱟ ᱛᱚᱵᱚᱱ, ᱥᱤᱠᱠᱷᱤᱛ ᱢᱟᱱᱣᱟ ᱠᱟᱱᱟ ᱵᱚᱱ᱾ ᱛᱮᱦᱮᱧ ᱟᱫᱚ ᱟᱹᱞᱤᱧ ᱟᱯᱷᱴᱟᱨ 74 ᱤᱭᱟᱨᱥ ᱤᱱᱰᱤᱯᱮᱱᱰᱮᱱᱴ ᱯᱚᱨᱮ ᱛᱮᱦᱮᱧ ᱦᱟᱹᱨᱤᱡ ᱟᱵᱚᱨᱮᱱ ᱵᱩᱫᱽᱫᱷᱤᱡᱤᱵᱤ ᱡᱟᱦᱟᱸᱭ ᱯᱚᱞᱤᱴᱤᱥᱤᱭᱟᱱ ᱠᱚ ᱢᱮᱱᱚᱜᱚᱜ ᱠᱟᱱᱟ, MA LLB, ᱚᱠᱚᱭ ᱫᱚ ᱢᱮᱱᱟ ᱤᱧ ᱫᱚ ᱪᱮᱫ ᱦᱟᱱᱟ ᱥᱮᱨᱮᱧ ᱡᱷᱟᱹᱞᱤ ᱪᱮ ᱪᱮᱫ ᱡᱷᱟᱹᱞᱤ ᱠᱚᱠᱚ ᱚᱞ ᱮᱫᱟ, ᱦᱮᱸ, ᱱᱤᱡᱮ ᱠᱮ ᱟᱹᱰᱤ ᱢᱟᱨᱟᱝ ᱚᱛᱷᱚᱨ ᱠᱚ ᱥᱟᱵᱤᱛᱚᱜᱼᱟ᱾ ᱟᱞᱮ ᱱᱚᱛᱮᱱ ᱠᱚᱣᱟᱜ ᱱᱮᱛᱟ ᱞᱤᱧ ᱞᱟᱹᱭᱮᱜᱼᱟ, ᱚᱱᱛᱮᱱ ᱨᱮᱦᱚᱸ ᱢᱮᱱᱟᱜ ᱠᱚᱣᱟ, ᱢᱟᱱᱮ ᱧᱩᱛᱩᱢ ᱫᱚ ᱵᱟᱹᱞᱤᱧ ᱯᱩᱨᱟᱹᱣᱮᱜᱼᱟ ᱱᱟᱦᱟᱜ, ᱵᱩᱡᱷᱟᱹᱣ ᱮᱫᱟ ᱪᱚᱱᱫᱨᱚᱢᱳᱦᱚᱱ᱾ ᱟᱫᱚ ᱟᱵᱚ ᱱᱚᱰᱮ ᱩᱱᱠᱩ ᱵᱟᱵᱚᱱ ᱴᱷᱤᱠᱟᱹ ᱫᱟᱲᱮᱭᱟᱠᱚᱣᱟ᱾ ᱛᱮᱦᱮᱧ ᱱᱚᱝᱠᱟᱱᱟᱜ ᱵᱤᱥᱛᱷᱟᱯᱚᱱ ᱪᱮᱫ ᱢᱟᱢᱞᱟ ᱵᱟᱠᱚ ᱵᱟᱲᱟᱭᱟ? ᱵᱟᱲᱟᱭᱟᱠᱚ᱾ ᱠᱚᱞᱤᱝᱜ ᱱᱚᱜᱚᱨ ᱩᱲᱤᱥᱥᱟ ᱨᱮᱦᱚᱸ ᱚᱸᱰᱮ ᱯᱩᱨᱟᱹ 13ᱴᱤ ᱟᱹᱫᱤᱵᱟᱹᱥᱤ ᱱᱚᱝᱠᱟ ᱠᱚ ᱜᱚᱡ ᱞᱮᱫ ᱠᱚᱣᱟ᱾ ᱪᱚᱱᱫᱨᱚᱢᱳᱦᱚᱱ ᱯᱟᱞᱮ ᱵᱟᱹᱠᱤᱱ ᱵᱟᱲᱟᱭᱟ, ᱟᱹᱞᱤᱧ ᱫᱚᱞᱤᱧ ᱪᱟᱞᱟᱣᱟ ᱚᱸᱰᱮ ᱟᱹᱰᱤ ᱫᱷᱟᱣ᱾ ᱠᱚᱲᱟ ᱦᱚᱯᱚᱱ ᱠᱚᱣᱟᱜ ᱞᱤᱝᱠ ᱠᱚ ᱜᱮᱫ ᱠᱮᱜᱼᱟ, ᱠᱩᱲᱤ ᱦᱚᱯᱚᱱᱟᱜ ᱱᱚᱣᱟ ᱵᱟᱠᱚ ᱢᱮᱱᱟ, ᱟᱨ ᱡᱟᱦᱟᱸ ᱜᱤᱫᱽᱨᱟᱹ ᱱᱩᱱᱩ ᱠᱟᱛᱮ ᱵᱚᱱ ᱦᱟᱨᱟᱜ ᱠᱟᱱᱟ, ᱚᱱᱟ ᱠᱚ ᱜᱮᱫ ᱠᱮᱫ ᱠᱚᱣᱟ᱾ ᱟᱨ ᱚᱱᱠᱟ ᱴᱩᱠᱲᱟᱹ ᱠᱟᱛᱮ ᱚᱸᱰᱮ ᱟᱹᱵᱤᱱ ᱴᱨᱟᱭᱤᱵᱥ ᱴᱤᱵᱷᱤ ᱨᱤᱱᱤᱡ ᱟᱹᱵᱤᱱ ᱤᱭᱟᱹ, ᱟᱹᱵᱤᱱ ᱤᱭᱟᱹ ᱥᱚᱨᱮᱱ, ᱫᱚᱥᱢᱟ ᱥᱚᱨᱮᱱ, ᱫᱚᱥᱢᱟᱛ ᱜᱚᱢᱠᱮ ᱛᱟᱹᱠᱤᱱ ᱫᱚᱠᱤᱱ ᱪᱟᱞᱟᱣᱟ᱾ ᱛᱚ ᱚᱱᱠᱟ ᱠᱟᱛᱮ ᱜᱷᱟᱴᱱᱟ ᱜᱷᱟᱴᱟᱣ ᱠᱟᱛᱮ ᱛᱮᱦᱮᱧ ᱚᱸᱰᱮᱱᱟᱜ ᱦᱟᱥᱟ ᱵᱟᱝ ᱵᱟᱧᱪᱟᱣ ᱞᱮᱱᱟ᱾ ᱟᱨ ᱚᱸᱰᱮ ᱠᱟᱞᱤᱝ ᱱᱚᱜᱚᱨ ᱨᱮ ᱴᱟᱴᱟ ᱥᱴᱤᱞ ᱚᱸᱰᱮ ᱟᱹᱫᱤᱵᱟᱹᱥᱤᱭᱟᱜ ᱦᱟᱥᱟ ᱨᱮ ᱵᱟᱹᱭᱥᱟᱹᱣ ᱠᱮᱫ ᱜᱮᱭᱟ᱾ ᱛᱚ ᱯᱩᱨᱟᱹ ᱠᱟ ᱯᱩᱨᱟᱹ ᱵᱷᱟᱨᱚᱛ ᱨᱮ ᱠᱮᱵᱚᱞ ᱟᱹᱫᱤᱵᱟᱹᱥᱤᱭᱟᱜ ᱡᱟᱭᱜᱟ ᱨᱮᱜᱮ ᱯᱞᱟᱱᱴ ᱵᱟᱹᱭᱥᱟᱹᱣ ᱨᱮᱱᱟᱜ ᱥᱟᱡᱤᱥ ᱠᱟᱱᱟ᱾ ᱪᱮ ᱵᱷᱟᱨᱚᱛ ᱠᱷᱚᱱ ᱟᱹᱫᱤᱵᱟᱹᱥᱤ ᱪᱟᱵᱟ, ᱮᱠ ᱪᱟᱵᱟ ᱞᱟᱹᱜᱤᱫ ᱛᱮ ᱟᱭᱤᱱ ᱠᱟᱹᱱᱩᱱ ᱵᱚᱫᱚᱞᱚᱜ ᱠᱟᱱᱟ᱾ ᱟᱨ ᱟᱭᱤᱱ ᱠᱟᱹᱱᱩᱱ ᱵᱚᱫᱚᱞ ᱠᱟᱛᱮ ᱟᱵᱚᱣᱟᱜ ᱦᱟᱥᱟ ᱠᱚ ᱨᱮᱡᱮᱫ ᱵᱚᱱᱟ᱾ ᱟᱵᱚᱣᱟᱜ ᱦᱟᱥᱟ ᱨᱮᱡ ᱠᱟᱛᱮ ᱚᱱᱟ ᱦᱟᱥᱟ ᱨᱮ ᱯᱞᱟᱱᱴ ᱵᱟᱹᱭᱥᱟᱹᱜ ᱠᱟᱱᱟ, ᱢᱟᱭᱤᱱᱥ ᱵᱟᱹᱭᱥᱟᱹᱜ ᱠᱟᱱᱟ, ᱪᱟᱦᱮ ᱠᱷᱟᱫᱟᱱ, ᱟᱹᱵᱤᱱᱟᱜ ᱱᱚᱣᱟ ᱰᱮᱢ ᱵᱟᱹᱭᱥᱟᱹᱜ ᱠᱟᱱᱟ᱾ ᱛᱚ ᱥᱟᱱᱟᱢ ᱞᱮᱠᱟᱱᱟᱜ ᱡᱮᱛᱮ ᱰᱮᱵᱷᱞᱚᱯᱢᱮᱱᱴ ᱧᱩᱛᱩᱢ ᱛᱮ ᱟᱹᱫᱤᱵᱟᱹᱥᱤ ᱠᱚ ᱛᱮᱦᱮᱧ ᱠᱚ ᱡᱩᱫᱤ ᱢᱮᱱᱟ ᱠᱚ, ᱡᱟᱦᱟᱸᱭ ᱡᱟᱹᱛᱤ ᱪᱟᱵᱟ ᱥᱟᱱᱟᱭᱮᱫ ᱢᱮᱭᱟ, ᱩᱱᱤᱭᱟᱜ ᱫᱚ ᱞᱟᱭᱼᱞᱟᱠᱪᱟᱨ, ᱦᱟᱥᱟ, ᱵᱷᱟᱥᱟ, ᱱᱚᱣᱟ ᱛᱟᱭ ᱦᱟᱛᱟᱣ ᱢᱮ, ᱨᱮᱡᱮ ᱢᱮ, ᱟᱨ ᱛᱟᱭᱱᱚᱢ ᱩᱱᱤ ᱫᱚ ᱵᱤᱱ ᱫᱟᱜ ᱦᱟᱹᱠᱩ ᱞᱮᱠᱟ ᱱᱤᱡᱮ ᱛᱮᱜᱮ ᱜᱩᱡᱩᱜᱼᱟ, ᱜᱚᱡ ᱫᱚ ᱵᱟᱭ ᱦᱩᱭᱩᱜᱼᱟ᱾ ᱫᱚᱥᱟᱨ ᱦᱩᱭᱩᱜ ᱠᱟᱱᱟ, ᱵᱟᱭ ᱜᱩᱡᱩᱜ ᱟᱭ᱾ ᱛᱮᱦᱮᱧ ᱡᱩᱫᱤ ᱦᱩᱱᱟᱹᱝ ᱱᱩᱠᱤᱱ ᱢᱟᱱᱥᱟ ᱛᱟᱹᱠᱤᱱ ᱠᱚᱲᱟ ᱠᱤᱱ ᱛᱟᱦᱮᱸ ᱠᱚᱜᱼᱟ ᱪᱮ ᱦᱩᱱᱟᱹᱝ, ᱟᱹᱞᱤᱧ ᱢᱟᱞᱤᱧ ᱵᱟᱲᱟᱭᱟ ᱱᱩᱠᱤᱱ ᱱᱟᱠᱥᱟᱞᱤ ᱠᱮᱥ ᱨᱮᱠᱚ ᱟᱱᱫᱟᱨ ᱠᱮᱫ ᱠᱤᱱᱟ ᱦᱩᱱᱟᱹᱝ᱾ ᱟᱨ ᱢᱤᱫᱴᱤᱡ ᱜᱟᱱ ᱢᱟᱨᱮ ᱢᱟᱨᱮ ᱦᱩᱱᱟᱹᱝ ᱦᱟᱹᱛᱤᱭᱟᱹᱨ ᱠᱚ ᱥᱟᱵᱟᱫ ᱠᱤᱱᱟ ᱦᱩᱱᱟᱹᱝ, ᱟᱨ ᱟᱨᱢᱥ ᱮᱠᱴ ᱨᱮ ᱢᱟᱱᱮ 15 ᱥᱟᱞ ᱜᱟᱱ ᱫᱚᱠᱤᱱ ᱟᱱᱫᱟᱨᱚᱜᱼᱟ ᱦᱩᱱᱟᱹᱝ᱾ ᱦᱮᱸ, ᱟᱹᱞᱤᱧ ᱞᱤᱧ ᱵᱟᱲᱟᱭᱟ ᱛᱚ᱾ ᱛᱮᱦᱮᱧ ᱱᱟᱠᱥᱟᱞᱤᱡᱚᱢ ᱯᱞᱟᱱᱴᱮᱰ ᱢᱟᱢᱞᱟ ᱦᱚᱸ ᱯᱩᱨᱟᱹ ᱪᱷᱚᱛᱛᱤᱥᱜᱚᱲ ᱟᱹᱞᱤᱧ ᱫᱚᱞᱤᱧ ᱥᱴᱟᱰᱤ ᱟᱠᱟᱫᱼᱟ ᱚᱸᱰᱮ 8-10 ᱥᱟᱞ ᱠᱚ᱾ ᱪᱷᱚᱛᱛᱤᱥᱜᱚᱲ ᱦᱩᱭᱱᱟ, ᱟᱹᱵᱤᱱᱟᱜ ᱢᱚᱫᱽᱫᱷᱚ ᱯᱨᱚᱫᱮᱥ ᱦᱩᱭᱱᱟ, ᱩᱲᱤᱥᱥᱟ ᱦᱩᱭᱱᱟ, ᱟᱹᱵᱤᱱ ᱡᱷᱟᱲᱠᱷᱚᱸᱰ, ᱵᱟᱝᱜᱟᱞ ᱦᱩᱭᱱᱟ, ᱵᱟᱲᱟᱭ, ᱜᱚᱴᱟ ᱨᱮᱱᱟᱜ ᱞᱤᱧ ᱵᱟᱲᱟᱭᱟ᱾ ᱛᱚ ᱛᱮᱦᱮᱧ ᱱᱚᱣᱟ ᱫᱚ ᱩᱱᱠᱩ ᱠᱚ ᱯᱞᱟᱱᱴ ᱮᱜᱼᱟ᱾ ᱱᱟᱠᱥᱟᱞᱤᱡᱚᱢ ᱫᱚ ᱥᱚᱢᱚᱥᱭᱟ ᱫᱚ ᱵᱟᱝ ᱠᱟᱱᱟ᱾ ᱥᱚᱢᱚᱥᱭᱟ ᱫᱚ ᱠᱮᱵᱚᱞ ᱟᱹᱫᱤᱵᱟᱹᱥᱤ ᱠᱮ ᱱᱚᱣᱟ ᱰᱟᱭᱵᱷᱟᱨᱴ ᱞᱟᱹᱜᱤᱫ ᱛᱮ, ᱟᱹᱫᱤᱵᱟᱹᱥᱤᱭᱟᱜ ᱦᱟᱥᱟ ᱨᱮᱡ ᱞᱟᱹᱜᱤᱫ ᱛᱮ, ᱟᱹᱫᱤᱵᱟᱹᱥᱤ ᱠᱮ ᱡᱚᱵᱚᱨ ᱩᱱᱤ ᱠᱨᱟᱱᱛᱤᱠᱟᱨᱤᱢ ᱵᱮᱱᱟᱣᱮ ᱠᱟᱱᱟ᱾ ᱟᱨ ᱠᱨᱟᱱᱛᱤᱠᱟᱨᱤ ᱵᱮᱱᱟᱣ ᱠᱟᱛᱮ ᱩᱱᱤ ᱫᱚ ᱟᱭᱰᱤᱭᱳᱞᱚᱡᱤ ᱮᱴᱟᱜᱟᱜ ᱮᱢ ᱥᱟᱵᱟᱫ ᱫᱮᱭᱟ᱾ ᱠᱨᱟᱱᱛᱤ, ᱟᱢ ᱵᱩᱨᱩ ᱨᱮ ᱛᱟᱦᱮᱸ ᱠᱟᱛᱮ ᱪᱮᱫ ᱮᱢ ᱠᱨᱟᱱᱛᱤᱭᱟ? ᱟᱨ ᱟᱢᱤᱡ ᱠᱚᱢᱟᱱᱰᱟᱨ ᱫᱚ ᱦᱩᱭᱩᱜ ᱠᱟᱱᱟ ᱵᱟᱢᱵᱲᱮ᱾ ᱠᱚᱢᱟᱱᱰᱟᱨ ᱛᱟᱢ ᱦᱩᱭᱩᱜ ᱠᱟᱱᱟ, ᱢᱮᱱ ᱫᱚ ᱦᱩᱭᱩᱜ ᱠᱟᱱᱟ ᱯᱷᱟᱭᱱᱮᱱᱥᱟᱨ ᱛᱟᱢ ᱠᱚᱨᱯᱳᱨᱮᱴ, ᱦᱮᱸ ᱪᱮ? ᱟᱨ ᱩᱱᱠᱩ ᱨᱮᱱ ᱰᱟᱭᱨᱮᱠᱴᱚᱨ ᱫᱚ ᱦᱩᱭᱩᱜ ᱠᱟᱱᱟ ᱠᱚ ᱟᱵᱮᱱᱤᱡ ᱱᱩᱠᱩ ᱮᱰᱢᱤᱱᱤᱥᱴᱨᱮᱴᱤᱵᱷ, ᱱᱩᱠᱩ IAS IPS ᱠᱚ ᱠᱟᱱᱟ ᱠᱚ᱾ ᱤᱱᱟᱹ ᱚᱠᱟ ᱠᱷᱚᱱ ᱵᱤᱱ ᱵᱟᱧᱪᱟᱜᱼᱟ ᱵᱚᱭᱦᱟ? ᱚᱱᱟᱛᱮ ᱵᱩᱨᱩ ᱨᱮ ᱛᱟᱦᱮᱸ ᱠᱚᱛᱮ ᱱᱩᱠᱩ ᱡᱟᱦᱟᱸ ᱛᱤᱱᱟᱹᱜ ᱜᱮ ᱟᱹᱰᱤ ᱜᱟᱱ ᱢᱮᱱᱟᱜ ᱠᱚᱣᱟ, ᱢᱤᱦᱤᱨ ᱵᱮᱥᱨᱟ ᱞᱮᱠᱟᱱ ᱠᱚ ᱢᱮᱱᱟᱜ ᱠᱚᱣᱟ, ᱪᱟᱦᱮ ᱟᱨᱦᱚᱸ ᱟᱹᱰᱤ ᱜᱟᱱ ᱠᱚ ᱛᱟᱦᱮᱸ ᱠᱟᱱᱟ ᱵᱟᱝᱜᱟᱞ ᱠᱚᱨᱮ, ᱛᱮᱦᱮᱧ ᱱᱮᱭᱟᱭ ᱚᱠᱟ ᱨᱮᱵᱚᱱ ᱧᱟᱢ ᱫᱟᱲᱮᱭᱟᱜᱼᱟ? ᱡᱮᱛᱮ ᱠᱚ ᱤᱭᱩᱡᱽ ᱮᱫ ᱵᱚᱱᱟ, ᱛᱟᱠᱤ ᱟᱹᱛᱩ ᱚᱲᱟᱜ ᱠᱷᱚᱱ ᱟᱵᱚ ᱠᱚ ᱞᱟᱜᱟ ᱫᱟᱲᱮᱭᱟᱵᱚᱱ ᱢᱟ, ᱱᱚᱣᱟ ᱜᱮ ᱢᱤᱫᱴᱤᱡ ᱵᱟᱦᱟᱱᱟ ᱠᱟᱱᱟ᱾ ᱛᱟᱠᱤ ᱞᱤᱰᱟᱨᱥᱤᱯ ᱪᱟᱵᱟᱭᱮᱱᱟ ᱛᱟᱢ, ᱞᱤᱰᱟᱨᱥᱤᱯ ᱪᱟᱵᱟᱜ ᱞᱟᱹᱜᱤᱫ ᱛᱮ ᱱᱟᱠᱥᱟᱞᱤᱡᱚᱢ ᱠᱚ ᱯᱞᱟᱱᱴ ᱠᱮᱜᱼᱟ, ᱛᱟᱠᱤ ᱟᱹᱛᱩ ᱠᱷᱚᱱ ᱟᱹᱞᱤᱧ ᱞᱮᱠᱟᱱ ᱠᱚ, ᱪᱚᱱᱫᱨᱚ ᱢᱳᱦᱚᱱ ᱞᱮᱠᱟᱱ ᱠᱚᱠᱚ ᱞᱟᱜᱟ ᱫᱟᱲᱮᱭᱟᱠᱚ᱾ ᱤᱱᱟᱹ ᱠᱷᱟᱱ ᱟᱹᱞᱤᱧ ᱡᱤᱦᱚᱞ ᱨᱮᱞᱤᱧ ᱥᱟᱲᱟ, ᱟᱹᱞᱤᱧ ᱡᱮᱢᱚᱱ 3 ᱥᱮᱨᱢᱟ ᱞᱤᱧ ᱛᱟᱦᱮᱸᱭᱮᱱᱟ᱾ ᱛᱚ ᱟᱹᱰᱤ ᱜᱟᱱ ᱵᱷᱮᱠᱩᱢ ᱮᱱᱟ, ᱛᱚ ᱦᱚᱲ ᱠᱚ ᱵᱚᱨᱚᱭᱮᱱᱟ, ᱟᱨᱮ ᱵᱟᱯ ᱨᱮ, ᱥᱚᱝᱵᱤᱫᱷᱟᱱ ᱠᱟᱛᱷᱟ ᱦᱚᱸ ᱨᱚᱲ ᱨᱮᱭᱟᱜ ᱚᱫᱷᱤᱠᱟᱨ ᱨᱮᱱᱟᱜ ᱨᱚᱲ ᱦᱚᱸ ᱟᱹᱰᱤ ᱟᱸᱴ ᱜᱮᱭᱟ, ᱡᱤᱦᱚᱞ ᱟᱠᱚ᱾ ᱱᱤᱛᱚᱜ ᱟᱹᱞᱤᱧ ᱠᱚᱲᱟ ᱠᱚ ᱧᱟᱧᱟᱢ ᱢᱩᱥᱠᱤᱞᱚᱜ ᱠᱟᱱᱟᱞᱤᱧ, ᱚᱱᱟ ᱫᱤᱣᱟᱞ ᱠᱚᱨᱮ ᱚᱞ ᱦᱚᱲ ᱠᱚ᱾ ᱟᱹᱞᱤᱧ ᱫᱤᱣᱟᱞ ᱣᱟᱞ ᱨᱟᱭᱴᱤᱝ ᱞᱤᱧ ᱠᱚᱨᱟᱣ ᱦᱚᱪᱚᱭ ᱛᱟᱦᱮᱱᱚᱜ ᱱᱤᱡᱮᱨᱟᱜ ᱯᱩᱭᱥᱟᱹ ᱛᱮ᱾ ᱛᱮᱦᱮᱧ ᱤᱱᱟᱹ ᱠᱷᱟᱱ ᱩᱱᱠᱩ ᱠᱚᱲᱟ ᱦᱚᱸ ᱵᱟᱠᱚ ᱚᱞ ᱠᱟᱱᱟ, ᱵᱚᱛᱚᱨ ᱛᱮ ᱢᱮᱢᱮᱱ ᱠᱟᱱᱟ ᱠᱚ, 107 ᱭᱟᱠᱚ ᱠᱤ ᱠᱮᱥ ᱠᱟᱱᱟ᱾ 107 ᱥᱟᱢᱟᱱᱱᱚ ᱠᱮᱥ ᱠᱟᱱᱟ, ᱟᱹᱞᱤᱧ ᱵᱚᱪᱷᱚᱨ ᱨᱮ ᱢᱚᱬᱮ ᱜᱚᱴᱮᱡ ᱜᱟᱱ ᱞᱤᱧ ᱡᱚᱢᱟ᱾ ᱦᱮᱸ, ᱛᱚ ᱥᱟᱣᱟᱞ ᱦᱩᱭᱩᱜ ᱠᱟᱱᱟ, ᱟᱵᱚ ᱛᱮᱦᱮᱧ ᱦᱟᱹᱨᱤᱡ, ᱟᱹᱞᱤᱧ ᱞᱤᱧ ᱢᱮᱱᱟ, ᱡᱮᱛᱮᱭᱟᱜ ᱡᱤᱱᱤᱥ ᱡᱩᱫᱤ ᱟᱢ ᱵᱟᱢ ᱥᱚᱨᱴ ᱟᱣᱩᱴᱟ, ᱯᱨᱚᱵᱞᱮᱢ ᱵᱟᱢ ᱥᱚᱨᱴ ᱟᱣᱩᱴ ᱠᱷᱟᱱ ᱫᱚ ᱡᱤᱛᱠᱟᱹᱨ ᱫᱚ ᱦᱟᱥᱟ ᱵᱟᱧᱪᱟᱣ ᱦᱚᱸ, ᱪᱟᱦᱮ ᱢᱟᱱᱣᱟ ᱵᱟᱧᱪᱟᱣ ᱦᱚᱸ, ᱪᱟᱦᱮ ᱥᱚᱢᱟᱡᱽ ᱵᱟᱧᱪᱟᱣ ᱦᱚᱸ ᱟᱹᱰᱤ ᱟᱸᱴ ᱜᱮᱭᱟ᱾ ᱟᱫᱚ ᱚᱱᱟᱛᱮ ᱟᱹᱞᱤᱧ ᱞᱤᱧ ᱢᱮᱱᱮᱫᱼᱟ, ᱡᱚᱠᱷᱚᱱ ᱵᱷᱟᱨᱚᱛ ᱨᱮ ᱱᱩᱠᱩ ᱠᱚᱨᱯᱳᱨᱮᱴ ᱠᱚ ᱥᱟᱥᱚᱱ ᱫᱟᱲᱮᱭᱟᱜ ᱠᱟᱱᱟ, ᱠᱮᱵᱚᱞ ᱪᱮᱫ ᱞᱟᱹᱜᱤᱫ, ᱪᱮᱫ ᱠᱟᱨᱚᱱ ᱛᱮ? ᱚᱱᱟ ᱫᱚ ᱦᱩᱭᱩᱜ ᱠᱟᱱᱟ ᱠᱮᱵᱚᱞ 2.5 ᱠᱟᱨᱳᱲ ᱵᱷᱟᱨᱚᱛ ᱨᱮ ᱰᱤᱢᱮᱴ ᱮᱠᱟᱣᱩᱱᱴ ᱢᱮᱱᱟᱜᱼᱟ᱾ ᱠᱮᱵᱚᱞ ᱵᱷᱟᱨᱚᱛ ᱨᱮ 2.5 ᱠᱟᱨᱳᱲ ᱰᱤᱢᱮᱴ ᱮᱠᱟᱣᱩᱱᱴ᱾ ᱪᱚᱱᱫᱨᱚ ᱢᱳᱦᱚᱱ ᱜᱚᱢᱠᱮ ᱱᱟᱦᱟᱜ ᱱᱚᱣᱟ ᱢᱟᱨᱠ ᱯᱮ᱾ 2.5 ᱠᱟᱨᱳᱲ ᱠᱮᱵᱚᱞ ᱰᱤᱢᱮᱴ ᱮᱠᱟᱣᱩᱱᱴ ᱛᱟᱠᱚ ᱢᱮᱱᱟᱜᱼᱟ᱾ ᱟᱹᱞᱤᱧ ᱞᱤᱧ ᱢᱮᱱᱮᱫᱼᱟ, ᱚᱱᱟ ᱢᱟ ᱡᱮᱛᱮ ᱠᱳᱢᱯᱟᱱᱤᱭᱟᱜ ᱢᱮᱥᱟ ᱠᱟᱛᱮ᱾ ᱮᱠᱟᱞ᱾ ᱟᱹᱞᱤᱧ ᱞᱤᱧ ᱢᱮᱱᱟ, ᱵᱷᱟᱨᱚᱛ ᱨᱮ more than 12 crore, more than 12 crore, 15 crore ᱞᱟᱜᱽᱵᱷᱟᱜᱽ ᱢᱮᱱᱟᱜ ᱵᱚᱱᱟ᱾ ᱡᱩᱫᱤ ᱟᱹᱞᱤᱧ 2 ᱠᱟᱨᱳᱲ ᱦᱚᱲ ᱜᱮ ᱟᱹᱫᱤᱵᱟᱹᱥᱤ ᱵᱚᱱ ᱵᱩᱡᱷᱟᱹᱣ ᱧᱟᱢ ᱠᱮᱜᱼᱟ, ᱟᱨ ᱡᱮᱛᱮ ᱰᱤᱢᱮᱴ ᱮᱠᱟᱣᱩᱱᱴ ᱠᱷᱟᱹᱞᱤ ᱠᱷᱩᱞᱟᱹᱣ ᱢᱟᱥᱮ ᱫᱮ, ᱮᱠ ᱱᱚᱢᱵᱚᱨ ᱞᱟᱹᱲᱦᱟᱹᱭ, ᱮᱠ ᱱᱚᱢᱵᱚᱨ ᱞᱟᱹᱲᱦᱟᱹᱭ ᱨᱮ ᱢᱟ ᱱᱟᱦᱟᱜ ᱢᱮᱱᱤᱧ ᱢᱟᱱᱥᱟ ᱦᱟᱥᱟ ᱦᱚᱸᱵᱚᱱ ᱵᱟᱧᱪᱟᱣᱟ, ᱟᱨ ᱢᱟᱱᱥᱟ ᱦᱚᱸᱵᱚᱱ ᱵᱟᱧᱪᱟᱣᱮᱭᱟ, ᱟᱨ ᱥᱟᱱᱟᱢ ᱡᱟᱭᱜᱟ ᱨᱮᱱᱟᱜ ᱰᱤᱥᱯᱞᱮᱥᱢᱮᱱᱴ ᱵᱚᱱ ᱵᱟᱧᱪᱟᱣ ᱫᱟᱲᱮᱭᱟᱜᱼᱟ᱾ ᱮᱠ ᱱᱚᱢᱵᱚᱨ ᱠᱟᱹᱢᱤ ᱢᱟ, ᱟᱨ ᱱᱚᱣᱟ ᱦᱩᱭᱩᱜ ᱠᱟᱱᱟ ᱰᱤᱢᱮᱴ ᱮᱠᱟᱣᱩᱱᱴ᱾ ᱡᱮᱛᱮ ᱵᱮᱝᱠ ᱨᱮ ᱰᱤᱢᱮᱴ ᱮᱠᱟᱣᱩᱱᱴ ᱠᱚ ᱠᱷᱩᱞᱟᱹᱣᱟ, ᱦᱩᱰᱤᱧ ᱵᱨᱟᱧᱪ ᱨᱮᱫᱚ ᱵᱟᱝᱟ, ᱥᱮᱬᱟ ᱵᱨᱟᱧᱪ ᱨᱮ, ᱰᱤᱥᱴᱨᱤᱠᱴ ᱨᱮ ᱢᱤᱫ ᱴᱷᱮᱱ ᱠᱚ ᱠᱷᱩᱞᱟᱹᱣᱟ᱾ ᱚᱱᱟ ᱰᱤᱢᱮᱴ ᱮᱠᱟᱣᱩᱱᱴ ᱠᱷᱩᱞᱟᱹᱣ ᱢᱟ ᱮᱠ, ᱥᱟᱱᱟᱢ ᱠᱚᱲᱟ ᱠᱚ ᱢᱮᱛᱟ ᱠᱚᱢᱟ ᱰᱤᱢᱮᱴ ᱮᱠᱟᱣᱩᱱᱴ ᱠᱷᱩᱞᱟᱹᱣ ᱢᱟ᱾ ᱟᱨ ᱫᱚᱥᱟᱨ ᱦᱩᱭᱩᱜ ᱠᱟᱱᱟ, ᱟᱞᱮ ᱛᱮᱦᱮᱧ ᱡᱟᱦᱟᱸ ᱞᱮᱠᱟ ᱠᱳᱢᱯᱟᱱᱤ ᱠᱚ ᱥᱟᱶ ᱟᱵᱚ ᱢᱟᱱᱮ ᱞᱟᱹᱲᱦᱟᱹᱭ ᱞᱟᱹᱜᱤᱫ ᱛᱮ ᱛᱮᱦᱮᱧ ᱫᱚ ᱠᱳᱢᱯᱟᱱᱤ ᱟᱹᱵᱤᱱ ᱵᱮᱱᱟᱣ ᱦᱩᱭ ᱟᱹᱵᱤᱱᱟ᱾ ᱪᱮᱫᱟᱜ ᱥᱮ ᱟᱹᱵᱤᱱ ᱛᱮᱦᱮᱧ ᱟᱹᱵᱤᱱᱟᱜ ᱫᱚ ᱠᱳᱢᱯᱟᱱᱤ ᱵᱟᱹᱱᱩᱜ ᱟᱱᱟ, ᱵᱟᱹᱵᱤᱱ ᱠᱤᱨᱤᱧ ᱫᱟᱲᱮᱭᱟᱜᱼᱟ᱾ ᱛᱮᱦᱮᱧ ᱟᱞᱮ ᱚᱱᱟᱛᱮ ᱠᱳᱢᱯᱟᱱᱤ ᱟᱞᱮ ᱵᱟᱫᱽᱫᱷᱚ ᱵᱮᱱᱟᱣ ᱦᱩᱭᱟᱫ ᱞᱮᱭᱟ᱾ ᱠᱳᱢᱯᱟᱱᱤ ᱵᱮᱱᱟᱣ ᱦᱩᱭᱟᱫ ᱞᱮᱭᱟ, ᱯᱮ ᱨᱚᱠᱚᱢ ᱱᱤᱛᱚᱜ ᱠᱳᱢᱯᱟᱱᱤ ᱪᱟᱞᱟᱜ ᱠᱟᱱᱟ᱾ ᱟᱨ ᱟᱞᱮᱭᱟᱜ ᱯᱟᱹᱛᱭᱟᱹᱣ ᱢᱮᱱᱟᱜᱼᱟ 2 ᱥᱟᱞ ᱵᱷᱤᱛᱨᱤ ᱛᱮ ᱛᱮᱦᱮᱧ ᱡᱟᱦᱟᱸ ᱞᱮᱠᱟ ᱨᱤᱞᱟᱭᱮᱱᱥ ᱠᱳᱢᱯᱟᱱᱤ NTPC ᱡᱚᱢ ᱠᱮᱫᱮᱭᱟ, ᱵᱟᱭ ᱫᱷᱚᱨᱟᱣ ᱮᱱᱟ᱾ ᱟᱹᱞᱤᱧ ᱱᱩᱱᱟᱹᱜ ᱟᱹᱞᱤᱧ ᱦᱚᱲ ᱥᱮᱭᱟᱨ ᱞᱤᱧ ᱪᱮᱫ ᱟᱠᱚᱣᱟ ᱥᱮᱭᱟᱨ ᱠᱤᱨᱤᱧ᱾ ᱩᱱᱤᱭᱟᱜ ᱠᱳᱢᱯᱟᱱᱤᱭᱟᱜ ᱫᱚ ᱵᱟᱹᱞᱤᱧ ᱠᱤᱨᱤᱧ ᱦᱚᱪᱚ ᱠᱚᱣᱟ, ᱟᱵᱚᱣᱟᱜ ᱠᱳᱢᱯᱟᱱᱤ ᱨᱮᱱᱟᱜ ᱥᱮᱭᱟᱨ ᱞᱤᱧ ᱠᱤᱨᱤᱧ ᱦᱚᱪᱚ ᱠᱚᱣᱟ᱾ ᱟᱨ 500 ᱴᱟᱠᱟ ᱫᱚ ᱠᱤᱨᱤᱧ ᱫᱟᱲᱮᱭᱟᱜ ᱜᱮ ᱡᱟᱦᱟᱸᱭ ᱜᱮ᱾ ᱮᱠ ᱥᱮᱭᱟᱨ ᱠᱤᱨᱤᱧ ᱢᱟ ᱟᱨ ᱵᱚᱪᱷᱚᱨ ᱨᱮ 360 ᱴᱟᱠᱟᱭ, 65 ᱴᱟᱠᱟᱭ ᱮᱢ ᱢᱟ᱾ ᱟᱹᱞᱤᱧ ᱤᱱᱟᱹ ᱯᱩᱭᱥᱟᱹ ᱛᱮᱜᱮ ᱱᱩᱭ BCCL ᱞᱤᱧ ᱠᱤᱨᱤᱧᱮᱭᱟ᱾ ᱤᱱᱟᱹᱜ ᱚᱱᱟ ᱡᱟᱡᱽᱵᱟ ᱛᱟᱹᱞᱤᱧ ᱢᱮᱱᱟᱜᱼᱟ᱾ ᱟᱨ ᱟᱹᱞᱤᱧ ᱴᱟᱴᱟ ᱠᱳᱢᱯᱟᱱᱤ, ᱚᱱᱟᱛᱮ ᱟᱹᱞᱤᱧ ᱫᱚ ᱵᱚᱛᱚᱨ ᱟᱹᱞᱤᱧᱟ, ᱟᱞᱮ ᱥᱟᱶ ᱵᱟᱭ ᱞᱟᱜᱟᱜᱼᱟ᱾ ᱵᱟᱠᱷᱟᱱ ᱩᱱᱟᱹᱜ ᱯᱟᱸᱜᱟ ᱦᱟᱛᱟᱣ ᱫᱚ ᱴᱟᱴᱟ ᱠᱳᱢᱯᱟᱱᱤ ᱥᱟᱶ ᱛᱤᱥ ᱨᱮᱠᱚ ᱜᱚᱡ ᱠᱮᱫ ᱞᱤᱧᱟ᱾ ᱮᱠᱟᱞ᱾ ᱚᱱᱟ ᱛᱮᱠᱚ ᱢᱮᱱᱟ, ᱦᱚᱲ ᱫᱚᱠᱚ ᱜᱚᱡ ᱫᱟᱲᱮᱭᱟᱭᱟ, ᱞᱮᱠᱤᱱ ᱵᱤᱪᱟᱨ ᱫᱷᱟᱨᱟ ᱫᱚ ᱵᱟᱠᱚ ᱜᱚᱡ ᱫᱟᱲᱮᱭᱟᱜᱼᱟ᱾ ᱫᱟᱥᱢᱟᱛ ᱜᱚᱢᱠᱮ ᱵᱟᱲᱟᱭᱟ, ᱟᱞᱮ ᱫᱚ ᱟᱹᱰᱤ ᱥᱴᱨᱮᱴ ᱯᱷᱚᱨᱣᱟᱨᱰ ᱞᱮ ᱨᱚᱲᱟ ᱟᱨ ᱠᱟᱹᱢᱤ ᱦᱚᱸᱞᱮ ᱠᱟᱹᱢᱤᱭᱟ᱾ ᱟᱹᱞᱤᱧ ᱜᱮ ᱚᱱᱠᱟᱱ ᱦᱚᱲ ᱠᱟᱱᱟᱞᱤᱧ ᱡᱮ ᱴᱟᱴᱟ ᱠᱳᱢᱯᱟᱱᱤ ᱟᱛᱟᱝᱠᱵᱟᱫᱤ ᱢᱮᱱ ᱟᱨ ᱟᱡᱟᱜ ᱜᱮᱴ ᱨᱮ ᱚᱱᱟ ᱟᱛᱟᱝᱠᱵᱟᱫᱤᱭᱟᱜ ᱯᱳᱥᱴᱟᱨ ᱞᱟᱜᱟᱣ ᱠᱟᱛᱮ ᱞᱤᱧ ᱦᱤᱡᱩᱜᱼᱟ, ᱚᱱᱟ ᱯᱷᱞᱮᱠᱥ ᱟᱡᱟᱜ ᱜᱮᱴ ᱨᱮ᱾ ᱟᱨ ᱛᱮᱦᱮᱧ ᱦᱟᱹᱨᱤᱡ ᱚᱱᱟ ᱵᱟᱠᱚ ᱚᱪᱚᱜ ᱫᱟᱲᱮᱭᱟᱜᱼᱟ, ᱵᱟᱠᱚ ᱡᱚᱴᱮᱫᱟ ᱥᱤᱠᱩᱨᱤᱴᱤ᱾ ᱪᱮᱫᱟᱜ? ᱠᱟᱨᱚᱱ ᱦᱩᱭᱩᱜ ᱠᱟᱱᱟ ᱵᱤᱪᱟᱨ ᱫᱷᱟᱨᱟ᱾ ᱮᱠᱟᱞ᱾ ᱟᱫᱚ ᱟᱹᱞᱤᱧ ᱫᱚᱞᱤᱧ ᱢᱮᱱᱟ, ᱫᱮᱞᱟᱝ ᱵᱚᱱ ᱡᱩᱣᱟᱹᱱ ᱠᱚᱲᱟ ᱠᱚ, ᱥᱚᱢᱚᱭ ᱢᱮᱱᱟᱜᱼᱟ᱾ ᱱᱮᱥ ᱟᱹᱞᱤᱧ ᱚᱠᱴᱳᱵᱚᱨ ᱨᱮ ᱚᱱᱟ ᱦᱟᱥᱟ ᱵᱟᱧᱪᱟᱣ ᱞᱟᱹᱜᱤᱫ ᱛᱮ, ᱢᱟᱱᱣᱟ ᱵᱟᱧᱪᱟᱣ ᱞᱟᱹᱜᱤᱫ ᱛᱮ, ᱫᱤᱥᱚᱢ ᱵᱟᱧᱪᱟᱣ ᱞᱟᱹᱜᱤᱫ ᱛᱮ, ᱟᱹᱫᱤᱵᱟᱹᱥᱤ ᱞᱟᱦᱟᱱᱛᱤ ᱞᱟᱹᱜᱤᱫ ᱛᱮ, ᱟᱨᱛᱷᱤᱠ ᱢᱮᱜᱟ ᱯᱞᱟᱱ ᱨᱮᱱᱟᱜ ᱱᱚᱣᱟ ᱚᱠᱴᱳᱵᱚᱨ ᱨᱮ ᱯᱨᱳᱜᱨᱟᱢᱚᱜ ᱠᱟᱱᱟ 3 ᱫᱤᱱ ᱨᱮᱱᱟᱜ᱾ ᱟᱨ ᱤᱱᱟᱹ 3 ᱫᱤᱱ ᱨᱮᱜᱮ ᱟᱵᱚ ᱵᱷᱟᱨᱚᱛ ᱨᱮ ᱟᱹᱰᱤᱜᱟᱱ ᱯᱟᱹᱴᱷᱩᱣᱟᱹ ᱠᱚᱲᱟ ᱠᱩᱲᱤ ᱠᱚ ᱰᱤᱢᱮᱴ ᱮᱠᱟᱣᱩᱱᱴ ᱟᱨ ᱟᱨᱛᱷᱤᱠ ᱢᱮᱜᱟ ᱯᱞᱟᱱ ᱪᱮᱫ ᱞᱮᱠᱟᱨᱮ ᱟᱵᱚ ᱤᱠᱳᱱᱚᱢᱤᱠᱟᱞᱤ ᱥᱟᱣᱩᱱᱰᱚᱜᱼᱟ ᱵᱚᱱ, ᱛᱟᱠᱤ ᱟᱵᱚ ᱠᱳᱢᱯᱟᱱᱤ ᱵᱚᱱ, ᱱᱩᱭ ᱵᱚᱱ, ᱟᱵᱚ ᱵᱚᱱ ᱫᱮᱠᱷᱟᱣ ᱫᱟᱲᱮᱭᱟᱭ ᱢᱟ, ᱟᱞᱮ ᱫᱚ ᱟᱢᱟᱜ ᱪᱮᱛᱟᱱ ᱨᱮ ᱟᱥᱨᱤᱛ ᱵᱟᱹᱱᱩᱜ ᱞᱮᱭᱟ, ᱦᱟᱢᱠᱳ ᱱᱚᱠᱨᱤ ᱱᱟᱦᱤ ᱪᱟᱦᱤᱭᱮ, ᱦᱟᱢᱠᱳ ᱱᱚᱠᱨᱤ ᱱᱟᱦᱤ, ᱢᱮᱨᱟ ᱡᱟᱢᱤᱱ ᱢᱮ ᱦᱟᱢ ᱱᱚᱠᱨᱤ ᱠᱟᱨᱮᱜᱟ᱾ ᱢᱚᱴᱮ ᱜᱮ ᱵᱟᱝᱟ᱾ ᱟᱫᱚ ᱟᱵᱚ ᱱᱩᱠᱩ ᱯᱚᱞᱤᱴᱤᱥᱤᱭᱟᱱ ᱜᱮ ᱮᱠ, ᱫᱩᱥᱢᱟᱱ ᱱᱟᱢᱵᱟᱨ 1 ᱯᱚᱞᱤᱴᱤᱥᱤᱭᱟᱱ, ᱫᱚᱥᱟᱨ ᱦᱩᱭᱩᱜ ᱠᱟᱱᱟ ᱱᱩᱠᱩ ᱵᱤᱭᱩᱨᱳᱠᱨᱮᱴᱥ, ᱛᱮᱥᱟᱨ ᱦᱩᱭᱩᱜ ᱠᱟᱱᱟ ᱮᱠᱟᱞ, ᱮᱠᱟᱞ ᱠᱨᱤᱥᱱᱟ ᱜᱚᱢᱠᱮ, ᱟᱢ ᱴᱷᱮᱱ ᱨᱩᱣᱟᱹᱲᱚᱜ ᱠᱟᱱᱟ, ᱱᱤᱛ ᱜᱤᱧ ᱨᱩᱣᱟᱹᱲᱚᱜ ᱠᱟᱱᱟ᱾ ᱱᱚᱣᱟ ᱵᱟᱧᱪᱟᱣ ᱨᱮᱭᱟᱜ ᱦᱚᱸ ᱦᱚᱨ ᱟᱢ ᱴᱷᱮᱱ ᱜᱤᱧ ᱠᱷᱚᱡᱚᱜᱼᱟ, ᱪᱮᱫᱟᱜ ᱥᱮ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱟᱹᱫᱤᱢ ᱠᱚ ᱥᱮ ᱱᱤᱛᱚᱜ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱱᱤᱛᱚᱜ ᱠᱚ ᱮᱴᱠᱮᱴᱚᱬᱮ ᱨᱮ ᱢᱮᱱᱟᱜ ᱟᱠᱟᱫ ᱠᱚᱣᱟ, ᱱᱚᱝᱠᱟᱱ ᱦᱟᱞᱮ ᱰᱟᱞᱮ ᱨᱮ ᱢᱮᱱᱟᱜ ᱟᱠᱟᱫ ᱠᱚᱣᱟ, ᱩᱱᱠᱩ ᱵᱟᱧᱪᱟᱜ ᱨᱮᱭᱟᱜ ᱦᱚᱨ ᱪᱮᱫ ᱢᱮᱱᱟᱜ ᱟᱠᱟᱫᱟ, ᱪᱮᱫ ᱩᱯᱟᱹᱭ ᱢᱮᱱᱟᱜ ᱟᱠᱟᱫᱟ, ᱡᱟᱛᱮ ᱱᱚᱝᱠᱟᱱ ᱮᱴᱠᱮᱴᱚᱬᱮ ᱨᱮ ᱟᱞᱚ ᱠᱚ ᱥᱤᱵᱟᱹᱲᱚᱜ ᱢᱟ᱾ ᱛᱮᱦᱮᱧ ᱥᱟᱶᱛᱮ ᱢᱮᱱ ᱜᱟᱱᱚᱜᱼᱟ, ᱛᱮᱦᱮᱧ ᱢᱟᱱᱥᱟ ᱴᱩᱰᱩᱣᱟᱜ ᱡᱟᱦᱟᱸ ᱦᱟᱞᱚᱛ ᱢᱮᱱᱟᱜ ᱟᱠᱟᱫᱟ, ᱛᱮᱦᱮᱧ ᱢᱟᱱᱥᱟ ᱴᱩᱰᱩ ᱡᱟᱦᱟᱸ ᱮᱴᱠᱮᱴᱚᱬᱮ ᱨᱮ ᱢᱮᱱᱟᱜ ᱟᱠᱟᱫᱮᱭᱟ, ᱱᱚᱝᱠᱟᱱ ᱮᱴᱠᱮᱴᱚᱬᱮ ᱨᱮ ᱟᱨᱦᱚᱸ ᱟᱹᱫᱤᱵᱟᱹᱥᱤ ᱠᱚ ᱡᱟᱛᱮ ᱟᱞᱚ ᱠᱚ ᱯᱟᱲᱟᱜ ᱢᱟ, ᱱᱚᱣᱟ ᱠᱚ ᱵᱟᱵᱚᱛ ᱛᱮᱦᱚᱸ ᱜᱟᱞᱚᱪ ᱦᱩᱭᱩᱜᱼᱟ᱾ ᱱᱤᱛᱚᱜ ᱦᱩᱭᱩᱜ ᱠᱟᱱᱟ ᱦᱩᱰᱤᱧ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ᱾ উঁকি মারেন কেন কর্তা? কে বলে, কে বলে? পোড় মাছের স্বাস্থ্য দেখে শরীর খারাপ লাগে বুঝি? কে বলে, কে বলে? আরে মাছেরা বলছে, এবার থেকে আপনার মাছেদেরও দিন কল্যাণীস প্রিমিয়াম ফ্লোটিং ফিশ ফিড। ভাসমানে খাদ্য আনে লক্ষ্মী। মোদের ঘরে ঝলকে ছলক ছলক। ঘরের লক্ষ্মী আজই ঘরে আনুন। কল্যাণীস প্রিমিয়াম ফ্লোটিং ফিশ ফিড। ভাসমান খাদ্য। ᱦᱮᱸ, ᱠᱨᱤᱥᱱᱟ ᱫᱟ᱾ ᱡᱤᱞᱟᱹ ᱛᱟᱞᱢᱟ ᱯᱮ ᱫᱚᱦᱲᱟ ᱫᱚ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱛᱤᱦᱤᱧ ᱫᱷᱟᱱᱵᱟᱫᱽ ᱨᱮᱭᱟᱜ ᱡᱟᱦᱟᱸ ᱫᱚ ᱢᱤᱫᱴᱟᱝ ᱟᱹᱫᱤᱵᱟᱹᱥᱤ ᱜᱷᱟᱨᱚᱸᱡᱽ ᱨᱮᱱ ᱢᱤᱫᱴᱟᱝ ᱦᱚᱲ, ᱢᱮᱱ ᱜᱟᱱᱚᱜᱼᱟ ᱢᱟᱱᱥᱟ ᱴᱩᱰᱩᱣᱟᱜ ᱛᱤᱦᱤᱧ ᱚᱛ ᱦᱟᱥᱟ, ᱢᱮᱱ ᱜᱟᱱᱚᱜᱼᱟ 220 ᱮᱠᱚᱲ ᱚᱛ ᱦᱟᱥᱟ ᱛᱤᱦᱤᱧ BCCL ᱦᱟᱛᱟᱣ ᱟᱠᱟᱫ ᱛᱟᱭᱟᱭ᱾ ᱟᱨ ᱚᱱᱟ ᱦᱟᱥᱟ ᱡᱟᱛᱮ ᱟᱡ ᱵᱟᱧᱪᱟᱣ ᱫᱟᱲᱮᱭᱟᱜ ᱢᱟ, ᱚᱱᱟ ᱞᱟᱹᱜᱤᱫ ᱛᱮ ᱱᱤᱛ ᱩᱱᱤ ᱦᱟᱭ ᱠᱳᱨᱴ ᱦᱚᱸ ᱪᱟᱞᱟᱣ ᱠᱟᱱᱟᱭ᱾ ᱢᱮᱱ ᱜᱟᱱᱚᱜᱼᱟ ᱚᱱᱟ ᱦᱟᱥᱟ ᱵᱟᱧᱪᱟᱜ ᱛᱟᱭᱟ ᱥᱮ ᱵᱟᱝ, ᱱᱚᱣᱟ ᱠᱚ ᱵᱟᱵᱚᱫ ᱛᱮᱜᱮ ᱥᱟᱢᱮᱞ ᱥᱮᱫ ᱛᱮ ᱜᱟᱞᱢᱟᱨᱟᱣ ᱦᱩᱭᱩᱜ ᱠᱟᱱᱟ᱾ ᱤᱧ ᱥᱟᱶᱛᱮ ᱢᱮᱱᱟᱭ ᱠᱟᱫᱮᱭᱟ ᱥᱟᱶᱛᱟ ᱥᱩᱥᱟᱹᱨᱤᱭᱟᱹ ᱠᱨᱤᱥᱱᱟ ᱦᱟᱸᱥᱫᱟ ᱜᱚᱢᱠᱮ ᱟᱨ ᱤᱧ ᱥᱟᱶᱛᱮ ᱢᱮᱱᱟᱭ ᱠᱟᱫᱮᱭᱟ ᱪᱚᱱᱫᱨᱚ ᱢᱳᱦᱚᱱ ᱦᱟᱸᱥᱫᱟ ᱜᱚᱢᱠᱮ᱾ ᱵᱟᱱᱟᱨ ᱜᱚᱢᱠᱮ ᱜᱮ ᱫᱚᱦᱲᱟ ᱛᱮ ᱥᱟᱹᱜᱩᱱ ᱫᱟᱨᱟᱢ᱾ ᱢᱮᱱ ᱜᱟᱱᱚᱜᱼᱟ ᱤᱧ ᱪᱚᱱᱫᱨᱚ ᱢᱳᱦᱚᱱ ᱜᱚᱢᱠᱮ ᱴᱷᱮᱱ ᱪᱟᱞᱟᱣ ᱱᱤᱛᱚᱜ, ᱢᱮᱱ ᱜᱟᱱᱚᱜᱼᱟ ᱱᱤᱛᱚᱜ ᱪᱚᱱᱫᱨᱚ ᱢᱳᱦᱚᱱ ᱜᱚᱢᱠᱮ ᱛᱤᱦᱤᱧ MLA MP ᱢᱮᱱᱟᱜ ᱠᱟᱜ ᱠᱚᱣᱟ, ᱚᱱᱟ ᱦᱚᱸ ᱟᱹᱫᱤᱵᱟᱹᱥᱤ ᱨᱮᱱ, ᱢᱮᱱᱠᱷᱟᱱ ᱛᱤᱦᱤᱧ ᱢᱚᱱᱥᱟ ᱴᱩᱰᱩ ᱥᱟᱢᱟᱝ ᱨᱮ ᱵᱟᱹᱱᱩᱜ ᱠᱟᱜ ᱠᱚᱣᱟ ᱥᱮ ᱢᱚᱱᱥᱟ ᱴᱩᱰᱩᱣᱟᱜ ᱜᱚᱲᱚ ᱨᱮ ᱵᱟᱹᱱᱩᱜ ᱠᱟᱜ ᱠᱚᱣᱟ᱾ ᱱᱚᱣᱟ ᱤᱫᱤ ᱠᱟᱛᱮ ᱟᱢ ᱦᱩᱰᱤᱧ ᱫᱷᱟᱨᱟ ᱛᱮ ᱟᱢᱟᱜ ᱠᱟᱛᱷᱟ ᱫᱚᱦᱚᱭ ᱢᱮ᱾ ᱡᱚᱛᱚ ᱠᱷᱚᱱ ᱢᱟᱨᱟᱝ ᱠᱟᱛᱷᱟ ᱠᱟᱱᱟ, ᱢᱚᱱᱥᱟ ᱴᱩᱰᱩ ᱚᱠᱟᱴᱟᱜ ᱞᱟᱹᱲᱦᱟᱹᱭ ᱠᱟᱱ, ᱛᱤᱦᱤᱧ ᱦᱟᱭ ᱠᱳᱨᱴ ᱪᱟᱞᱟᱣ ᱠᱟᱱ, ᱞᱮᱠᱤᱱ ᱢᱚᱱᱥᱟ ᱴᱩᱰᱩ ᱚᱠᱟᱴᱟᱜ ᱛᱤᱦᱤᱧ ᱮ ᱢᱮᱱ ᱠᱮᱫ ᱵᱚᱞᱮ ᱤᱱᱟᱹ ᱠᱚ ᱞᱟᱦᱟ ᱤᱧ ᱫᱚ ᱡᱚᱛᱚ ᱱᱮᱛᱟ ᱴᱷᱮᱱ ᱦᱚᱸᱧ ᱪᱟᱞᱟᱣ ᱮᱱᱟ, ᱡᱷᱟᱱᱰᱟ ᱦᱚᱸᱧ ᱜᱚᱜ ᱠᱮᱫᱟ, ᱟᱨ ᱥᱟᱶ ᱥᱟᱶᱛᱮ ᱚᱠᱟᱴᱟᱜ ᱩᱱᱤ ᱛᱟᱦᱮᱸ ᱠᱟᱱ ᱛᱟᱭ ᱢᱤᱫᱴᱟᱝ ᱦᱟᱭ ᱠᱳᱨᱴ ᱮ ᱪᱟᱞᱟᱣ ᱮᱱ, ᱦᱟᱭ ᱠᱳᱨᱴ ᱨᱮᱦᱚᱸ 40,000 ᱴᱟᱠᱟᱭ ᱮᱢ ᱠᱮᱫᱟ᱾ ᱟᱨ ᱚᱸᱰᱮ ᱦᱚᱸ ᱣᱟᱹᱠᱤᱞ ᱠᱚ ᱮᱲᱮ ᱠᱮᱫᱮᱭᱟ, ᱠᱮᱥ ᱠᱚ ᱯᱮᱱᱰᱤᱝ ᱠᱮᱫ ᱛᱟᱭᱟ᱾ ᱞᱮᱠᱤᱱ ᱢᱮᱱ ᱠᱮᱭᱟ ᱵᱚᱱ ᱛᱤᱦᱤᱧ ᱚᱠᱟᱴᱟᱜ ᱥᱤᱥᱴᱮᱢᱮᱴᱤᱠ ᱠᱟᱱᱟ ᱥᱮ ᱚᱠᱟᱴᱟᱜ ᱥᱟᱝᱵᱤᱫᱷᱟᱱᱤᱠ ᱚᱫᱷᱤᱠᱟᱨ ᱚᱠᱟᱴᱟᱜ ᱛᱤᱦᱤᱧ ᱢᱚᱱᱥᱟ ᱴᱩᱰᱩᱭ ᱧᱟᱢ ᱞᱮᱠ ᱠᱟᱱᱟ᱾ ᱛᱤᱦᱤᱧ ᱢᱟ ᱡᱩᱰᱤᱥᱤᱭᱟᱞ ᱢᱟᱫᱽᱫᱷᱚᱢ ᱛᱮ ᱩᱱᱤ ᱠᱚ ᱮᱲᱮ ᱠᱮᱫᱮᱭᱟ, ᱛᱤᱦᱤᱧ 40,000 ᱴᱟᱠᱟ ᱚᱠᱟᱭᱮᱱ ᱛᱟᱭᱟ᱾ ᱞᱮᱠᱤᱱ ᱱᱤᱛᱚᱜ ᱫᱷᱟᱨᱱᱟ ᱨᱮᱦᱚᱸ ᱫᱩᱲᱩᱵ ᱮᱱᱟ, ᱡᱮᱞ ᱦᱚᱸ ᱪᱟᱞᱟᱣ ᱮᱱᱟ᱾ ᱞᱮᱠᱤᱱ ᱡᱚᱛᱚ ᱠᱷᱚᱱ ᱢᱟᱨᱟᱝ ᱠᱟᱛᱷᱟ ᱠᱟᱱᱟ ᱛᱤᱦᱤᱧ ᱚᱠᱟᱴᱟᱜ ᱵᱚᱱ ᱢᱮᱱᱮᱫ ᱯᱚᱞᱤᱴᱤᱥᱤᱭᱟᱱ ᱛᱤᱦᱤᱧ ᱚᱠᱟᱴᱟᱜ ᱛᱤᱦᱤᱧ ᱢᱮᱱᱟᱜ ᱠᱚ, ᱛᱤᱦᱤᱧ ᱪᱮᱫᱟᱜ ᱵᱟᱠᱚ ᱨᱚᱲ ᱮᱫᱟ, ᱪᱮᱫᱟᱜ ᱠᱚ ᱠᱷᱟᱹᱛᱤᱨ ᱠᱚᱜ ᱠᱟᱱᱟ, ᱚᱠᱚᱭ ᱴᱷᱮᱱ ᱵᱚᱱ ᱩᱢᱤᱫᱚᱜᱼᱟ, ᱚᱠᱚᱭ ᱴᱷᱮᱱ ᱵᱚᱱ ᱪᱟᱞᱟᱜᱼᱟ? ᱞᱮᱠᱤᱱ ᱡᱚᱛᱚ ᱠᱷᱚᱱ ᱢᱟᱨᱟᱝ ᱵᱷᱟᱵᱽᱱᱟ ᱠᱟᱛᱷᱟ ᱫᱚ ᱱᱤᱭᱟᱹ ᱜᱮ, ᱡᱷᱟᱲᱠᱷᱚᱸᱰ ᱯᱚᱱᱚᱛ ᱨᱮᱱ ᱛᱤᱱᱟᱹᱜ ST MLA ᱢᱮᱱᱟᱜ ᱠᱚᱣᱟ, ᱱᱩᱠᱩ ᱫᱚ ᱟᱠᱚ ᱠᱚ ᱞᱟᱹᱲᱦᱟᱹᱭ ᱠᱟᱱ, ᱱᱩᱠᱩ ᱟᱵᱚ ᱫᱚ ᱡᱩᱢᱤ ᱡᱟᱭᱜᱟ ᱞᱟᱹᱲᱦᱟᱹᱭ ᱞᱟᱹᱜᱤᱫ ᱫᱚ ᱥᱮ ᱟᱵᱚᱣᱟᱜ ᱡᱩᱢᱤ ᱡᱟᱭᱜᱟ ᱪᱤᱠᱟ ᱵᱟᱧᱪᱟᱣ ᱛᱟᱦᱮᱱ, ᱟᱵᱚᱣᱟᱜ ᱥᱟᱝᱵᱤᱫᱷᱟᱱᱤᱠ ᱰᱷᱟᱸᱪᱟ ᱪᱤᱠᱟ ᱵᱟᱧᱪᱟᱣ ᱛᱟᱦᱮᱱ, ᱱᱤᱭᱟᱹ ᱫᱚ ᱩᱱᱠᱩ ᱪᱤᱱᱛᱟᱹ ᱵᱷᱟᱵᱽᱱᱟ ᱫᱚ ᱵᱟᱹᱱᱩᱜ ᱛᱟᱠᱚᱣᱟ᱾ ᱡᱚᱛᱚ ᱠᱷᱚᱱ ᱢᱟᱨᱟᱝ ᱪᱤᱱᱛᱟᱹ ᱵᱷᱟᱵᱽᱱᱟ ᱢᱮᱱᱟᱜ ᱛᱟᱠᱚᱣᱟ ᱩᱱᱠᱩᱣᱟᱜ, ᱟᱵᱚ ᱪᱮᱫ ᱞᱮᱠᱟ ᱠᱟᱛᱮ ᱛᱟᱠᱤ ᱠᱚᱱᱴᱤᱱᱤᱭᱩ ᱟᱵᱚ ᱱᱚᱰᱮ MLA ᱵᱚᱱ ᱛᱟᱦᱮᱱ, ᱛᱟᱠᱤ ᱱᱚᱰᱮᱱᱟᱜ ᱠᱚᱨᱯᱳᱨᱮᱴ ᱨᱮᱱ ᱥᱮ ᱛᱤᱱᱟᱹᱜ ᱢᱮᱱᱟᱜ ᱠᱚ ᱱᱚᱰᱮ ᱯᱩᱸᱡᱤᱯᱚᱛᱤ, ᱩᱱᱠᱩ ᱢᱟᱫᱽᱫᱷᱚᱢ ᱛᱮ ᱯᱚᱭᱥᱟ ᱵᱚᱱ ᱠᱟᱢᱟᱣ ᱡᱚᱝ, ᱟᱨ ᱢᱤᱫᱴᱮᱱ ᱠᱚᱱᱴᱤᱱᱤᱭᱩᱴᱤ ᱱᱚᱰᱮ ᱠᱚᱢ ᱥᱮ ᱠᱚᱢ ᱟᱵᱚ ᱥᱟᱥᱚᱱ ᱥᱟᱛᱛᱟ ᱪᱟᱞᱟᱜ, ᱯᱟᱨᱴᱤ ᱵᱮᱱᱟᱨ ᱪᱟᱞᱟᱜ, ᱡᱤᱱᱫᱟᱵᱟᱫ ᱦᱩᱭᱩᱜ᱾ ᱵᱟᱠᱚ ᱢᱮᱱ ᱠᱮᱭᱟ, ᱢᱤᱫᱴᱮᱱ ᱱᱟᱨᱟ ᱛᱟᱦᱮᱸ ᱠᱟᱱᱟ ᱱᱚᱰᱮ, ᱠᱮᱥᱮ ᱞᱤᱭᱟ ᱡᱷᱟᱨᱠᱷᱚᱸᱰ, ᱞᱟᱲᱠᱮ ᱞᱤᱭᱟ ᱡᱷᱟᱨᱠᱷᱚᱸᱰ᱾ ᱱᱮᱛᱟᱨ ᱦᱚᱸᱠᱚ ᱨᱚᱲ ᱜᱮᱭᱟ, ᱠᱮᱥᱤ ᱞᱤᱭᱟ ᱡᱷᱟᱨᱠᱷᱚᱸᱰ, ᱞᱟᱲᱠᱤ ᱞᱤᱭᱟ ᱡᱷᱟᱨᱠᱷᱚᱸᱰ, 2 ᱯᱷᱮᱵᱽᱨᱩᱣᱟᱨᱤ ᱦᱤᱡᱩᱜᱼᱟ᱾ ᱯᱨᱚᱛᱮᱠ ᱵᱚᱪᱷᱚᱨ ᱱᱚᱰᱮ 2 ᱯᱷᱮᱵᱽᱨᱩᱣᱟᱨᱤ ᱜᱟᱱᱫᱷᱤ ᱢᱚᱭᱫᱟᱱ ᱨᱮ ᱞᱟᱹᱴᱩ ᱡᱚᱱ ᱥᱮᱞᱟᱵ ᱦᱩᱭᱩᱜ ᱠᱟᱱᱟ᱾ ᱟᱨ ᱥᱟᱱᱛᱟᱲ ᱯᱟᱨᱜᱟᱱᱟ ᱫᱤᱥᱚᱢ ᱠᱷᱚᱡ ᱠᱚᱱᱟ ᱠᱚᱱᱟ ᱠᱷᱚᱡ ᱮᱥᱴᱤ ᱱᱮᱛᱟ ᱱᱚᱝᱠᱟ ᱠᱚ ᱴᱟᱢᱟᱠ ᱜᱩᱰᱜᱩᱰᱟᱹᱣ ᱠᱟᱛᱮ ᱱᱚᱝᱠᱟ ᱠᱚ ᱵᱷᱟᱥᱚᱱᱟ, ᱴᱟᱢᱟᱠ ᱜᱩᱰᱜᱩᱰᱟᱹᱜᱼᱟ ᱟᱨ ᱚᱱᱠᱟ ᱜᱮ ᱵᱷᱟᱥᱚᱱ ᱦᱚᱸ ᱜᱩᱰᱜᱩᱰᱟᱹᱜᱼᱟ᱾ ᱞᱮᱠᱤᱱ ᱡᱚᱛᱚ ᱠᱷᱚᱱ ᱢᱟᱨᱟᱝ ᱚᱠᱟᱴᱟᱜ ᱦᱚᱠ ᱟᱨ ᱚᱫᱷᱤᱠᱟᱨ ᱠᱟᱱ ᱛᱮᱦᱮᱧ ᱢᱚᱧᱪ ᱦᱟᱹᱵᱤᱡ ᱠᱚ ᱨᱚᱲᱟ, ᱞᱮᱠᱤᱱ ᱢᱚᱧᱪ ᱵᱟᱫ ᱫᱷᱟᱨᱟᱛᱚᱞ ᱨᱮ ᱚᱠᱟᱴᱟᱜ ᱦᱚᱠ ᱟᱨ ᱚᱫᱷᱤᱠᱟᱨ ᱛᱮᱦᱮᱧ ᱟᱠᱚ ᱟᱹᱫᱤᱵᱟᱹᱥᱤ ᱵᱚᱭᱦᱟ ᱧᱟᱢ ᱞᱮᱠᱟᱱ, ᱚᱱᱟ ᱫᱚ ᱛᱮᱦᱮᱧ ᱵᱟᱝ ᱧᱮᱞ ᱧᱟᱢᱚᱜᱼᱟ᱾ ᱪᱮᱫᱟᱜ ᱵᱚᱞᱮ ᱯᱩᱸᱡᱤᱯᱚᱛᱤᱭᱟᱜ ᱠᱚᱨᱯᱳᱨᱮᱴ ᱡᱟᱜᱟᱛ ᱨᱮᱱᱟᱜ ᱯᱚᱭᱥᱟ ᱠᱚ ᱤᱱᱵᱷᱮᱥᱴ ᱠᱟᱫᱟ ᱤᱱᱤ ᱮᱢᱮᱞᱮ ᱡᱤᱛᱟᱹᱣ ᱞᱟᱹᱜᱤᱫ, ᱤᱱᱤ ᱢᱤᱱᱤᱥᱴᱟᱨ ᱵᱮᱱᱟᱣ ᱞᱟᱹᱜᱤᱫ ᱥᱮ ᱢᱩᱠᱷᱭᱚᱢᱚᱱᱛᱨᱤ ᱵᱮᱱᱟᱣ ᱞᱟᱹᱜᱤᱫ ᱦᱚᱸ᱾ ᱟᱫᱚ ᱛᱮᱦᱮᱧ ᱟᱹᱫᱤᱵᱟᱹᱥᱤ ᱵᱚᱭᱦᱟ ᱠᱚ ᱛᱤᱱᱟᱹᱜ ᱢᱮᱱᱟᱜ ᱠᱚ, ᱛᱤᱱᱟᱹᱜ ᱞᱤᱧ ᱧᱮᱞ ᱟᱠᱟᱫ ᱠᱚᱣᱟ ᱱᱤᱛ ᱦᱟᱹᱵᱤᱡ ᱛᱮ ᱟᱹᱞᱤᱧᱟᱜ ᱩᱢᱮᱨ ᱦᱤᱥᱟᱹᱵ ᱛᱮ, ᱚᱠᱟᱴᱟᱜ ᱟᱹᱞᱤᱧᱟᱜ ᱚᱱᱩᱵᱷᱚᱵ ᱢᱮᱱᱟᱜ ᱛᱟᱹᱞᱤᱧ, ᱱᱤᱛ ᱦᱟᱹᱵᱤᱡ ᱛᱮ ᱟᱹᱫᱤᱵᱟᱹᱥᱤ ᱫᱚ ᱢᱤᱫᱴᱮᱱ ᱵᱷᱳᱴ ᱵᱮᱝᱠ ᱨᱮᱜᱮ ᱢᱮᱱᱟᱜ ᱠᱚᱣᱟ᱾ ᱩᱱᱠᱩᱣᱟᱜ ᱫᱚᱨᱫ ᱪᱮᱫ ᱠᱟᱱᱟ, ᱩᱱᱠᱩᱣᱟᱜ ᱦᱚᱠ ᱟᱨ ᱚᱫᱷᱤᱠᱟᱨ ᱪᱮᱫ ᱠᱟᱱ ᱛᱟᱠᱚᱣᱟ, ᱢᱤᱫᱴᱮᱱ ᱨᱮᱦᱚᱸ ᱱᱮᱛᱟ ᱱᱚᱰᱮ ᱟᱹᱞᱤᱧ ᱥᱟᱱᱛᱟᱲ ᱯᱟᱨᱜᱟᱱᱟ ᱫᱤᱥᱚᱢ ᱨᱮ ᱫᱩᱢᱠᱟ ᱨᱟᱡᱽᱫᱷᱟᱱᱤ ᱨᱮ ᱢᱮᱱᱟᱜ ᱞᱤᱧᱟ, ᱥᱚᱫᱚᱱ ᱨᱮ ᱢᱤᱫᱴᱮᱱ ᱠᱟᱛᱷᱟ ᱵᱟᱠᱚ ᱫᱚᱦᱚᱭᱮᱫᱟ᱾ ᱛᱮᱦᱮᱧ ᱵᱚᱭᱦᱟ ᱢᱤᱫᱴᱮᱱ ᱮᱢᱮᱞᱮ ᱦᱚᱸ ᱵᱟᱠᱚ ᱫᱚᱦᱚᱭᱮᱫᱟ᱾ ᱵᱚᱥᱚᱨ ᱛᱮ ᱢᱤᱫᱴᱮᱱ ᱜᱮ ᱮᱢᱮᱞᱮ ᱢᱮᱱᱟᱭ, ᱞᱚᱵᱤᱱ ᱦᱮᱢᱵᱨᱚᱢ᱾ ᱛᱮᱦᱮᱧ ᱚᱠᱚᱭᱴᱟᱜ 1932 ᱠᱷᱟᱛᱤᱭᱟᱱ ᱵᱟᱵᱚᱫ ᱛᱮ ᱨᱚᱲ ᱮᱫᱟ, ᱟᱨ ᱥᱟᱶ ᱥᱟᱶᱛᱮ ᱱᱚᱰᱮᱱᱟᱜ ᱨᱩᱡᱤ ᱨᱳᱡᱽᱜᱟᱨ ᱞᱟᱹᱜᱤᱫ ᱦᱚᱸ ᱨᱚᱲ ᱮᱫᱟ, ᱱᱤᱭᱟᱹ ᱱᱤᱛᱤ ᱞᱟᱹᱜᱤᱫ ᱦᱚᱸ ᱨᱚᱲ ᱮᱫᱟ᱾ ᱵᱟᱠᱤ ᱱᱚᱰᱮ ᱢᱮᱱᱟᱜ ᱠᱚᱣᱟ ᱵᱩᱫᱽᱫᱷᱤᱡᱤᱵᱤ ᱱᱮᱛᱟ ᱢᱮᱱᱟᱜ ᱠᱚᱣᱟ᱾ ᱚᱱᱟ ᱫᱚ ᱵᱟᱝ ᱠᱟᱱᱟ ᱵᱚᱞᱮ ᱢᱤᱫ ᱫᱷᱚᱢ ᱮᱢᱮᱞᱮ ᱵᱮᱱᱟᱣ ᱮᱱᱟ ᱟᱨ ᱟᱣᱩᱴ ᱩᱛᱟᱹᱨ ᱮᱱᱟ, ᱚᱱᱠᱟ ᱫᱚ ᱵᱟᱝ᱾ ᱠᱚᱱᱴᱤᱱᱤᱭᱩᱴᱤ, ᱚᱠᱚᱭ ᱫᱚ 30 ᱵᱚᱪᱷᱚᱨ ᱱᱚᱰᱮ ᱥᱟᱥᱚᱱᱮ ᱪᱟᱞᱟᱣ ᱠᱮᱫᱟ᱾ ᱥᱴᱮᱯᱷᱟᱱ ᱢᱟᱨᱟᱱᱰᱤ ᱞᱮᱠᱟ ᱱᱮᱛᱟ ᱢᱮᱱᱟᱜ ᱠᱚᱣᱟ ᱱᱚᱰᱮ, ᱱᱚᱞᱤᱱ ᱥᱚᱨᱮᱱ ᱞᱮᱠᱟ ᱱᱮᱛᱟ ᱢᱮᱱᱟᱜ ᱠᱚᱣᱟ᱾ ᱞᱮᱠᱤᱱ ᱩᱱᱠᱩ ᱵᱩᱫᱽᱫᱷᱤᱡᱤᱵᱤ ᱦᱚᱲ ᱛᱮᱦᱮᱧ ᱚᱠᱟ ᱨᱮᱠᱚ ᱟᱫ ᱮᱱᱟ? ᱛᱮᱦᱮᱧ ᱥᱟᱱᱛᱟᱞ ᱯᱟᱨᱜᱟᱱᱟ ᱨᱮᱱ ᱦᱚᱲ, ᱛᱮᱦᱮᱧ ᱥᱟᱢᱟᱡᱤᱠ ᱥᱚᱝᱜᱚᱴᱷᱚᱱ ᱨᱮᱱ ᱦᱚᱲ, ᱮᱠᱟᱞ᱾ ᱡᱚᱛᱚ ᱠᱚ ᱪᱤᱱᱛᱟᱹ ᱵᱷᱟᱵᱽᱱᱟ, ᱱᱚᱰᱮ ᱠᱚ ᱱᱚᱡᱣᱟᱱ ᱠᱚ ᱦᱩᱫᱤᱥ ᱮᱫᱟ, ᱛᱮᱦᱮᱧ ᱦᱤᱡᱩᱜ ᱛᱮ ᱫᱤᱱ ᱨᱮ ᱱᱩᱠᱩ ᱱᱮᱛᱟ ᱚᱠᱚᱭᱴᱟᱜ ᱵᱚᱱ ᱤᱫᱤᱭᱮᱫ ᱠᱚ, ᱛᱮᱦᱮᱧ ᱥᱚᱫᱚᱱ ᱦᱟᱹᱵᱤᱡ ᱵᱚᱱ ᱤᱫᱤᱭᱮᱫ ᱠᱚ, ᱱᱩᱠᱩ ᱟᱵᱚᱣᱟᱜ ᱦᱚᱠ ᱚᱫᱷᱤᱠᱟᱨ ᱞᱟᱹᱜᱤᱫ ᱥᱚᱫᱚᱱ ᱨᱮ ᱪᱮᱫᱟᱜ ᱠᱚ ᱨᱚᱲ ᱮᱫᱟ? ᱡᱚᱛᱚ ᱠᱚ ᱢᱟᱨᱟᱝ ᱯᱷᱮᱠᱴᱚᱨ ᱠᱟᱱᱟ ᱱᱚᱰᱮᱱ ᱠᱚ ᱯᱩᱸᱡᱤᱯᱚᱛᱤ, ᱱᱚᱰᱮᱱ ᱠᱚᱨᱯᱳᱨᱮᱴ ᱡᱟᱜᱟᱛ, ᱱᱩᱠᱩ ᱜᱤᱨᱟᱯᱛ ᱨᱮ ᱢᱮᱱᱟᱜ ᱠᱚᱣᱟ᱾ ᱚᱱᱟ ᱛᱮ ᱱᱤᱭᱟᱹ ᱦᱚᱠ ᱚᱫᱷᱤᱠᱟᱨ ᱞᱟᱹᱜᱤᱫ ᱚᱠᱟᱴᱟᱜ ᱧᱟᱢ ᱞᱮᱠ ᱠᱟᱱᱟ ᱥᱟᱱᱛᱟᱲ ᱯᱟᱨᱜᱟᱱᱟ ᱫᱤᱥᱚᱢ ᱥᱮ ᱯᱩᱨᱟᱹ ᱡᱷᱟᱲᱠᱷᱚᱸᱰ ᱯᱚᱱᱚᱛ ᱨᱮ ᱚᱠᱟᱴᱟᱜ ᱛᱮᱦᱮᱧ ᱯᱨᱤ ᱯᱞᱟᱱᱤᱝ ᱦᱩᱭ ᱞᱮᱠ ᱠᱟᱱᱟ ᱰᱮᱵᱷᱞᱚᱯᱢᱮᱱᱴ ᱵᱟᱵᱚᱫ ᱛᱮ, ᱚᱱᱟ ᱫᱚ ᱮᱲᱮ ᱜᱮ ᱵᱩᱡᱷᱟᱹᱜ ᱠᱟᱱᱟ᱾ ᱮᱠᱟᱞ, ᱮᱠᱟᱞ, ᱪᱚᱱᱫᱨᱚᱢᱳᱦᱚᱱ ᱜᱚᱢᱠᱮ, ᱥᱟᱹᱨᱤᱜᱮ ᱱᱚᱣᱟ ᱡᱟᱦᱟᱸ ᱞᱮᱠᱟ ᱟᱵᱮᱱ ᱵᱮᱱ ᱞᱟᱹᱭ ᱠᱮᱜᱼᱟ ᱡᱮ ᱛᱤᱦᱤᱧ ᱡᱟᱦᱟᱸ ᱞᱮᱠᱟ ᱧᱮᱞ ᱧᱟᱢᱚᱜ ᱠᱟᱱᱟ, ᱟᱹᱰᱤᱜᱟᱱ ᱱᱮᱛᱟ ᱢᱚᱱᱛᱨᱤ ᱮᱥᱴᱤ ᱨᱮ ᱢᱮᱱᱟᱜ ᱠᱟᱜ ᱠᱚᱣᱟ, ᱢᱮᱱᱠᱷᱟᱱ ᱛᱤᱦᱤᱧ ᱢᱚᱱᱥᱟ ᱴᱩᱰᱩ ᱥᱟᱢᱟᱝ ᱨᱮ ᱚᱠᱚᱭ ᱦᱚᱸ ᱥᱟᱢᱟᱝ ᱨᱮ ᱵᱟᱹᱱᱩᱜ ᱠᱟᱜ ᱠᱚᱣᱟ᱾ ᱛᱤᱦᱤᱧ ᱮᱥᱠᱟᱨ ᱜᱮ ᱦᱟᱞᱮ ᱰᱟᱞᱮ ᱟᱨ ᱮᱴᱠᱮᱴᱚᱬᱮ ᱨᱮ ᱢᱮᱱᱟᱭ ᱠᱟᱫᱮᱭᱟ᱾ ᱤᱧ ᱱᱤᱛᱚᱜ ᱠᱨᱤᱥᱱᱟ ᱜᱚᱢᱠᱮ ᱴᱷᱮᱱ ᱪᱟᱞᱟᱜᱼᱟ᱾ ᱠᱨᱤᱥᱱᱟ ᱜᱚᱢᱠᱮ, ᱱᱩᱭ ᱡᱟᱦᱟᱸᱭ ᱢᱚᱱᱥᱟ ᱴᱩᱰᱩ ᱱᱤᱛᱚᱜ ᱡᱟᱦᱟᱸ ᱞᱮᱠᱟᱱᱟᱜ ᱮᱴᱠᱮᱴᱚᱬᱮ ᱨᱮ ᱢᱮᱱᱟᱭ ᱠᱟᱫᱮᱭᱟ ᱥᱮ ᱮᱴᱠᱮᱴᱚᱬᱮ ᱡᱟᱦᱟᱸ ᱞᱮᱠᱟ ᱯᱟᱲᱟᱣ ᱠᱟᱱᱟᱭ, ᱱᱚᱝᱠᱟᱱ ᱡᱟᱛᱮ ᱟᱨᱦᱚᱸ ᱮᱴᱟᱜ ᱦᱚᱲ ᱠᱚ ᱟᱞᱚ ᱠᱚ ᱯᱟᱲᱟᱜ ᱢᱟ, ᱚᱱᱟ ᱞᱟᱹᱜᱤᱫ ᱛᱮ ᱪᱮᱫ ᱞᱮᱠᱟᱱᱟᱜ ᱯᱟᱹᱣᱲᱤ ᱞᱟᱦᱟ ᱞᱟᱹᱠᱛᱤ ᱠᱟᱱᱟ ᱜᱚᱢᱠᱮ? ᱱᱤᱛᱚᱜ ᱠᱷᱟᱴᱚ ᱢᱟᱪᱷᱟ ᱛᱮ ᱱᱤᱭᱟᱹ ᱜᱮᱞᱤᱧ ᱢᱮᱱᱟ, ᱚᱱᱟ ᱠᱷᱚᱱ ᱵᱟᱧᱪᱟᱜ ᱦᱩᱭᱩᱜᱼᱟ, ᱡᱮᱛᱮᱭᱟᱜ ᱛᱮ ᱵᱟᱧᱪᱟᱜ ᱟᱵᱚᱱ ᱟᱵᱚ᱾ ᱟᱨ ᱚᱱᱟ ᱨᱮᱱᱟᱜ ᱦᱚᱨ ᱰᱟᱦᱟᱨ ᱱᱚᱝᱠᱟ ᱵᱮᱱᱟᱣ ᱟᱠᱟᱱᱟ ᱡᱮ ᱫᱮᱠᱷᱚ, ᱢᱤᱫᱴᱤᱡ ᱡᱤᱱᱤᱥ ᱢᱮᱱᱟᱜᱼᱟ, ᱴᱟᱴᱟ ᱠᱳᱢᱯᱟᱱᱤ ᱴᱷᱮᱱ ᱦᱚᱸ ᱦᱟᱥᱟ ᱵᱟᱹᱱᱩᱜ ᱟᱱᱟ, ᱪᱟᱦᱮ ᱡᱤᱱᱫᱟᱞ ᱢᱤᱛᱛᱟᱞ ᱴᱷᱮᱱ ᱦᱚᱸ ᱵᱟᱹᱱᱩᱜ ᱟᱱᱟ ᱦᱟᱥᱟ, ᱪᱟᱦᱮ ᱨᱤᱞᱟᱭᱮᱱᱥ, ᱪᱟᱦᱮ ᱟᱰᱟᱱᱤ ᱟᱢᱵᱟᱱᱤ, ᱪᱟᱦᱮ ᱨᱟᱢᱫᱮᱣ ᱵᱟᱵᱟ ᱴᱷᱮᱱ᱾ ᱦᱟᱥᱟ ᱠᱮᱵᱚᱞ ᱟᱹᱫᱤᱵᱟᱹᱥᱤ ᱴᱷᱮᱱ ᱢᱮᱱᱟᱜᱼᱟ᱾ ᱫᱩᱱᱤᱭᱟᱹ ᱨᱮᱠᱚ ᱢᱮᱱᱟ, ᱡᱟᱦᱟᱸᱭ ᱴᱷᱮᱱ ᱦᱟᱥᱟ ᱢᱮᱱᱟᱜᱼᱟ, ᱩᱱᱤ ᱛᱤᱥ ᱦᱚᱸ ᱵᱟᱭ ᱨᱮᱸᱜᱮᱡᱚᱜᱼᱟᱭ ᱟᱨ ᱵᱟᱭ ᱜᱩᱡᱩᱜᱼᱟᱭ, ᱵᱟᱭ ᱪᱟᱵᱟᱜᱼᱟ᱾ ᱛᱚ ᱟᱹᱞᱤᱧ ᱞᱤᱧ ᱢᱮᱱ ᱮᱫᱟ, ᱡᱟᱦᱟᱸ ᱞᱮᱠᱟ ᱟᱹᱞᱤᱧ ᱤᱱᱴᱟᱨᱱᱮᱥᱱᱟᱞ ᱮᱭᱟᱨᱯᱳᱨᱴ ᱟᱫᱤᱛᱯᱩᱨ ᱠᱷᱚᱱ ᱴᱟᱴᱟ ᱠᱳᱢᱯᱟᱱᱤ ᱟᱨ ᱡᱷᱟᱲᱠᱷᱚᱸᱰ ᱥᱚᱨᱠᱟᱨ ᱡᱟᱦᱟᱸ ᱯᱨᱚᱭᱳᱡᱤᱛ ᱭᱳᱡᱚᱱᱟ ᱛᱟᱦᱮᱸ ᱠᱟᱱᱟ, ᱟᱹᱞᱤᱧ ᱱᱚᱣᱟ ᱞᱤᱧ ᱞᱟᱜᱟ ᱫᱟᱲᱮᱭᱟᱫᱮᱭᱟ᱾ ᱚᱱᱟ ᱫᱚ ᱪᱮᱫ ᱠᱟᱱᱟ? ᱱᱚᱱ ᱠᱚᱯᱟᱨᱮᱥᱚᱱ᱾ ᱯᱩᱨᱟᱹ ᱦᱚᱲ ᱚᱸᱰᱮᱱ ᱠᱚᱞᱤᱧ ᱢᱳᱴᱤᱵᱷᱮᱴ ᱠᱮᱫ ᱠᱚᱣᱟ᱾ ᱟᱹᱞᱤᱧ ᱫᱚ ᱢᱤᱫ ᱫᱷᱟᱣ ᱜᱮᱞᱤᱧ ᱢᱤᱴᱤᱝᱟ, ᱰᱷᱮᱨ ᱫᱚ ᱵᱟᱹᱞᱤᱧ ᱢᱤᱴᱤᱝᱟ᱾ ᱟᱨ ᱢᱤᱫ ᱫᱷᱟᱣ ᱵᱚᱲᱚ ᱡᱳᱨ ᱵᱟᱨ ᱫᱷᱟᱣ᱾ ᱟᱨ ᱤᱱᱟᱹ ᱢᱤᱴᱤᱝ ᱯᱚᱨᱮ ᱜᱮ ᱚᱸᱰᱮᱱᱟᱜ ᱛᱮᱦᱮᱧ ᱪᱟᱢᱯᱟᱹᱭ ᱥᱚᱨᱮᱱ ᱦᱚᱸ ᱛᱮᱦᱮᱧ ᱵᱟᱫᱽᱫᱷᱚᱭᱮᱱᱟ᱾ ᱛᱮᱦᱮᱧ ᱵᱤᱫᱽᱫᱩᱛ ᱵᱟᱨᱚᱱ ᱢᱟᱦᱟᱛᱚ ᱦᱚᱸ ᱚᱱᱟ ᱮᱨᱤᱭᱟ ᱨᱤᱱᱤᱡ ᱠᱟᱱᱟ᱾ ᱟᱹᱞᱤᱧ ᱫᱮᱠ ᱱᱩᱠᱩ ᱞᱤᱧ ᱢᱚᱡᱽᱵᱩᱨ ᱠᱮᱫ ᱠᱚᱣᱟ ᱟᱨ ᱚᱱᱟ ᱮᱨᱤᱭᱟ ᱨᱮ ᱵᱚᱞᱚᱱ ᱞᱤᱧ ᱵᱚᱱᱫᱚ ᱦᱚᱪᱚ ᱠᱮᱫ ᱠᱚᱣᱟ᱾ ᱟᱨ ᱪᱮᱫ ᱯᱨᱳᱜᱨᱟᱢ ᱨᱮᱦᱚᱸ ᱩᱱᱤ ᱱᱮᱣᱛᱟ ᱵᱟᱨᱛᱮ ᱜᱮᱞᱤᱧ ᱵᱚᱱᱫᱚ ᱦᱚᱪᱚ ᱠᱟᱫ ᱠᱚᱣᱟ᱾ ᱠᱮᱱᱥᱮᱞ ᱮᱱᱟ᱾ ᱪᱮᱫ ᱟᱱᱫᱳᱞᱚᱱ ᱜᱮ ᱵᱟᱭ ᱦᱩᱭᱟ ᱟᱹᱞᱤᱧᱟᱜ᱾ ᱠᱮᱥ ᱦᱚᱸ ᱵᱟᱠᱚ ᱡᱚᱢ ᱟᱠᱟᱫ, ᱡᱮᱞ ᱦᱚᱸ, ᱡᱮᱞ ᱢᱟ ᱡᱤᱞᱤᱧ ᱨᱮᱱᱟᱜ ᱠᱟᱛᱷᱟ᱾ ᱛᱚ ᱢᱤᱫᱴᱤᱡ ᱚᱱᱟ ᱦᱚᱨ ᱰᱟᱦᱟᱨ ᱦᱩᱭᱩᱜ, ᱱᱚᱱ ᱯᱚᱞᱤᱴᱤᱠᱟᱞ ᱟᱨ ᱱᱚᱱ ᱵᱷᱟᱭᱳᱞᱮᱱᱥ ᱮᱠᱥᱮᱱ᱾ ᱫᱚᱥᱟᱨ ᱦᱩᱭᱩᱜ ᱠᱟᱱᱟ ᱱᱚᱣᱟ, ᱛᱚ ᱛᱮᱦᱮᱧ ᱟᱵᱚ ᱡᱩᱫᱤᱭᱳ ᱟᱵᱚ ᱠᱚᱨᱯᱳᱨᱮᱴ ᱠᱷᱤᱞᱟᱯ ᱨᱮᱵᱤᱱ ᱠᱟᱹᱢᱤᱭᱟ, ᱤᱱᱟᱹᱠᱷᱟᱱ ᱟᱹᱵᱤᱱ ᱦᱚᱸ ᱠᱚᱨᱯᱳᱨᱮᱴ ᱞᱮᱠᱟ ᱩᱭᱦᱟᱹᱨ ᱦᱩᱭ ᱟᱹᱵᱤᱱᱟ᱾ ᱚᱱᱟ ᱠᱚᱨᱯᱳᱨᱮᱴ ᱩᱭᱦᱟᱹᱨ ᱞᱟᱹᱜᱤᱫ ᱫᱚ ᱪᱮᱫ ᱪᱤᱠᱟ ᱦᱩᱭ ᱟᱹᱵᱤᱱᱟ? ᱟᱹᱵᱤᱱ ᱴᱷᱮᱱ ᱨᱤᱥᱳᱨᱥ ᱢᱮᱱᱟᱜᱼᱟ, ᱯᱷᱚᱨᱮᱥᱴ ᱵᱮᱥᱰ ᱡᱟᱦᱟᱸ ᱛᱤᱱᱟᱹᱜ ᱯᱨᱚᱰᱟᱠᱴ ᱢᱮᱱᱟᱜᱼᱟ, ᱚᱱᱟ ᱦᱩᱭᱩᱜ ᱠᱟᱱᱟ, ᱪᱟᱦᱮ ᱟᱹᱵᱤᱱᱟᱜ ᱡᱟᱦᱟᱸ ᱛᱤᱱᱟᱹᱜ ᱜᱮ ᱮᱠᱟᱞ, ᱮᱠᱟᱞ ᱠᱨᱤᱥᱱᱟ ᱜᱚᱢᱠᱮ, ᱮᱠᱟᱞ, ᱡᱟᱦᱟᱸ ᱞᱮᱠᱟ ᱠᱨᱤᱥᱱᱟ ᱜᱚᱢᱠᱮ ᱞᱟᱹᱭ ᱫᱟᱭ ᱡᱮ ᱡᱟᱦᱟᱸ ᱞᱮᱠᱟ ᱢᱮᱱ ᱜᱟᱱᱚᱜᱼᱟ, ᱡᱟᱦᱟᱸ ᱞᱮᱠᱟ ᱡᱩᱫᱤ ᱛᱤᱦᱤᱧ ᱡᱩᱫᱤ ᱟᱢ ᱡᱟᱦᱟᱸ ᱥᱟᱶ ᱟᱢ ᱞᱟᱹᱲᱦᱟᱹᱭ ᱨᱮᱭᱟᱜ ᱮᱢ ᱠᱩᱨᱩᱢᱩᱴᱩᱭᱮᱫᱟ, ᱢᱮᱱ ᱜᱟᱱᱚᱜᱼᱟ ᱱᱤᱛᱚᱜ ᱡᱟᱦᱟᱸ ᱞᱮᱠᱟ ᱞᱟᱹᱲᱦᱟᱹᱭ ᱫᱚ ᱵᱟᱝ, ᱱᱤᱛᱚᱜ ᱫᱚ ᱢᱮᱱ ᱜᱟᱱᱚᱜᱼᱟ ᱚᱞᱚᱜ ᱯᱟᱲᱦᱟᱣ ᱜᱮᱛᱟᱢ ᱟᱢᱟᱜ ᱥᱚᱵ ᱠᱷᱚᱱ ᱢᱟᱨᱟᱝ ᱦᱟᱹᱛᱤᱭᱟᱨ᱾ ᱛᱤᱦᱤᱧ ᱡᱩᱫᱤ ᱢᱮᱱ ᱜᱟᱱᱚᱜᱼᱟ ᱞᱟᱦᱟ ᱛᱟᱯᱟᱢᱚᱜ ᱠᱟᱱ ᱛᱟᱦᱮᱱᱟ ᱠᱚ, ᱞᱟᱦᱟ ᱛᱟᱯᱟᱢ ᱨᱮᱭᱟᱜ ᱪᱤᱛᱟᱹᱨ ᱧᱮᱞ ᱧᱟᱢᱚᱜ ᱠᱟᱱ ᱛᱟᱦᱮᱱᱟ, ᱢᱮᱱᱠᱷᱟᱱ ᱱᱟᱦᱟᱜ ᱡᱩᱜᱽ ᱨᱮᱫᱚ ᱟᱢᱟᱜ ᱦᱟᱛᱟᱝ ᱜᱮ ᱥᱚᱵ ᱠᱷᱚᱱ ᱢᱟᱨᱟᱝ ᱛᱟᱢ ᱟᱢᱟᱜ ᱦᱟᱹᱛᱤᱭᱟᱨ᱾ ᱛᱤᱦᱤᱧ ᱡᱩᱫᱤ ᱢᱮᱱ ᱜᱟᱱᱚᱜᱼᱟ, ᱛᱤᱦᱤᱧ ᱡᱟᱦᱟᱸ ᱞᱮᱠᱟ ᱱᱩᱭ BCCL ᱟᱜ ᱡᱟᱦᱟᱸ ᱮᱴᱠᱮᱴᱚᱬᱮ ᱨᱮ ᱢᱮᱱᱟᱭ ᱠᱟᱫᱮᱭᱟ, ᱠᱨᱤᱥᱱᱟ ᱜᱚᱢᱠᱮ ᱟᱢᱟᱜ ᱠᱟᱛᱷᱟ ᱯᱩᱨᱟᱹᱣ ᱛᱟᱢ᱾ ᱟᱵᱚᱣᱟᱜ ᱡᱟᱦᱟᱸ ᱨᱤᱥᱳᱨᱥ ᱢᱮᱱᱟᱜᱼᱟ, ᱱᱚᱣᱟ ᱨᱤᱥᱳᱨᱥ ᱵᱟᱵᱚᱱ ᱠᱚᱱᱴᱨᱳᱞᱟ᱾ ᱮᱠ ᱱᱚᱢᱵᱚᱨ, ᱱᱚᱣᱟ ᱨᱤᱥᱳᱨᱥ ᱠᱚᱱᱴᱨᱳᱞ ᱞᱟᱹᱜᱤᱫ ᱛᱮ ᱟᱹᱵᱤᱱᱟᱜ ᱦᱚᱲ ᱚᱱᱠᱟ ᱚᱨᱜᱟᱱᱟᱭᱤᱡᱽ ᱦᱩᱭᱩᱜᱼᱟ᱾ ᱟᱹᱵᱤᱱᱟᱜ ᱡᱟᱦᱟᱸ ᱛᱤᱱᱟᱹᱜ ᱜᱮ ᱢᱮᱱᱟᱜᱼᱟ, ᱢᱟᱛᱠᱚᱢ ᱦᱩᱭᱮᱱ, ᱡᱚᱡᱚ ᱦᱩᱭᱮᱱ, ᱪᱟᱦᱮ ᱠᱚᱸᱦᱰᱟ ᱦᱩᱭᱮᱱ, ᱦᱚᱛᱚᱫ ᱦᱩᱭᱮᱱ, ᱪᱟᱦᱮ ᱠᱩᱸᱫᱽᱨᱤ ᱦᱩᱭᱮᱱ, ᱥᱟᱱᱟᱢ ᱪᱟᱹᱥᱤ ᱛᱚ ᱟᱵᱚᱨᱮᱱ ᱠᱟᱱᱟ ᱠᱚ, ᱞᱳᱠᱟᱞ ᱦᱚᱲ ᱠᱟᱱᱟ ᱠᱚ᱾ ᱛᱚ ᱱᱚᱣᱟ ᱡᱤᱱᱤᱥ ᱟᱵᱚ ᱮᱠ ᱱᱚᱢᱵᱚᱨ ᱠᱚᱱᱴᱨᱳᱞ ᱦᱩᱭᱩᱜᱼᱟ᱾ ᱡᱩᱫᱤ ᱟᱵᱚ 8 ᱢᱟᱹᱦᱱᱟᱹ ᱟᱵᱚ ᱡᱩᱫᱤ ᱦᱩᱲᱩ ᱪᱟᱥ ᱞᱟᱹᱜᱤᱫ ᱟᱵᱚᱣᱟᱜ ᱥᱚᱢᱚᱭ ᱦᱩᱭ ᱫᱟᱲᱮᱭᱟᱜᱼᱟ, ᱤᱱᱟᱹᱠᱷᱟᱱ ᱤᱧ 8 ᱢᱤᱱᱤᱴᱟᱜ ᱪᱮᱫᱟᱜ ᱵᱟᱹᱧ ᱠᱟᱹᱢᱤᱭᱟ? ᱮᱠᱟᱞ, ᱡᱟᱦᱟᱸ ᱞᱮᱠᱟ ᱠᱨᱤᱥᱱᱟ ᱜᱚᱢᱠᱮ ᱢᱮᱱ ᱜᱟᱱᱚᱜ ᱠᱟᱱᱟ, ᱠᱨᱤᱥᱱᱟ ᱜᱚᱢᱠᱮ ᱡᱟᱦᱟᱸ ᱞᱮᱠᱟᱭ ᱢᱮᱱᱫᱟ ᱡᱮ ᱠᱨᱤᱥᱱᱟ ᱜᱚᱢᱠᱮ ᱱᱚᱣᱟ ᱢᱮᱱ ᱢᱮᱱᱟᱜ ᱠᱟᱫᱟ ᱡᱮ ᱛᱤᱦᱤᱧ ᱡᱩᱫᱤ ᱟᱢ ᱴᱷᱮᱱ ᱚᱛ ᱦᱟᱥᱟ ᱢᱮᱱᱟᱜ ᱠᱟᱫᱟ ᱠᱷᱟᱱ ᱵᱮᱱᱟᱣ ᱫᱟᱲᱮᱭᱟᱜᱼᱟ᱾ ᱮᱠᱟᱞ᱾ ᱟᱵᱚ ᱵᱮᱱᱟᱣ ᱞᱟᱹᱜᱤᱫ ᱛᱮ 3 ᱢᱤᱱᱤᱴ ᱞᱟᱜᱟᱜᱼᱟ᱾ 3 ᱢᱤᱱᱤᱴ ᱞᱟᱜᱟᱜᱼᱟ ᱥᱩᱱᱩᱢ ᱪᱟᱥ ᱚᱰᱚᱠ, ᱚᱱᱟ ᱞᱮᱱ ᱞᱟᱹᱜᱤᱫ ᱛᱮ᱾ ᱟᱨ ᱚᱱᱠᱟ ᱜᱮ ᱟᱹᱵᱤᱱᱟᱜ ᱡᱟᱦᱟᱸ ᱞᱮᱠᱟ ᱜᱩᱦᱩᱢ ᱵᱤᱱ ᱪᱟᱥᱮᱫᱼᱟ, 3 ᱢᱟᱹᱦᱱᱟᱹ ᱞᱟᱜᱟᱜᱼᱟ᱾ ᱛᱚ 3 ᱢᱟᱹᱦᱱᱟᱹ ᱦᱟᱸᱜ ᱡᱩᱫᱤ ᱞᱤᱧ ᱠᱟᱹᱢᱤ ᱫᱟᱲᱮᱭᱟᱜᱼᱟ, ᱟᱹᱞᱤᱧ ᱤᱱᱟᱹᱠᱷᱟᱱ ᱟᱹᱵᱤᱱ 5 ᱢᱤᱱᱤᱴ ᱦᱚᱸ ᱵᱟᱭ ᱞᱟᱜᱟᱜᱼᱟ ᱟᱹᱵᱤᱱᱟᱜ, ᱢᱟᱱᱮ ᱳᱡᱚᱱ ᱦᱤᱥᱟᱹᱵ ᱚᱱᱟ 5 ᱢᱤᱱᱤᱴ ᱦᱚᱸ ᱵᱟᱭ ᱞᱟᱜᱟᱜᱼᱟ ᱟᱴᱟ ᱵᱮᱱᱟᱣ᱾ ᱛᱚ ᱟᱹᱞᱤᱧ ᱡᱩᱫᱤ ᱞᱤᱧ ᱟᱴᱟ ᱞᱤᱧ ᱵᱮᱱᱟᱣᱟ, ᱪᱟᱣᱞᱮ ᱞᱤᱧ ᱵᱮᱱᱟᱣᱟ, ᱟᱹᱵᱤᱱᱟᱜ ᱥᱩᱱᱩᱢ ᱞᱤᱧ ᱚᱰᱚᱠᱟ, ᱥᱟᱱᱟᱢ ᱞᱮᱠᱟᱱᱟᱜ ᱟᱹᱞᱤᱧ ᱜᱮᱞᱤᱧ ᱯᱨᱚᱰᱟᱠᱴᱟ, ᱤᱱᱟᱹᱠᱷᱟᱱ ᱟᱹᱞᱤᱧ ᱱᱩᱠᱩ ᱫᱤᱥᱚᱢ ᱨᱮ ᱱᱩᱠᱩ ᱟᱹᱞᱤᱧ ᱚᱱᱟ ᱵᱟᱵᱟᱡᱤᱭᱟᱜ ᱪᱟᱣᱞᱮ ᱢᱟ ᱵᱟᱠᱚ ᱡᱚᱢ ᱫᱟᱲᱮᱭᱟᱜᱼᱟ, ᱛᱚ ᱪᱟᱭᱱᱟ ᱨᱮᱱᱟᱜ ᱯᱞᱟᱥᱴᱤᱠ ᱪᱟᱣᱞᱮ ᱵᱟᱠᱚ ᱡᱚᱢ ᱫᱟᱲᱮᱭᱟᱜᱼᱟ᱾ ᱛᱚ ᱪᱟᱣᱞᱮ ᱨᱮᱱᱟᱜ ᱫᱟᱢ ᱟᱹᱞᱤᱧ 400 ᱴᱟᱠᱟ ᱞᱤᱧ ᱫᱟᱢᱟ, ᱤᱱᱟᱹᱠᱷᱟᱱ ᱱᱩᱭ BCCL ᱪᱮᱫ ᱱᱟᱦᱟᱜ ᱠᱚᱭᱞᱟᱭ ᱡᱚᱢᱟ ᱪᱮ ᱴᱟᱴᱟ ᱠᱳᱢᱯᱟᱱᱤ ᱢᱮᱬᱦᱮᱫ ᱡᱚᱢ? ᱟᱹᱞᱤᱧ ᱦᱟᱞᱚᱛ ᱞᱤᱧ ᱠᱷᱟᱨᱟᱯ ᱫᱟᱲᱮᱭᱟᱜᱼᱟ, ᱞᱮᱠᱤᱱ ᱱᱚᱣᱟ ᱠᱚᱱᱥᱮᱯᱴ ᱟᱵᱚᱨᱮᱱ ᱦᱚᱲ ᱛᱤᱥ ᱵᱚᱱ ᱵᱩᱡᱷᱟᱹᱣ ᱧᱟᱢᱟ? ᱟᱹᱞᱤᱧ ᱢᱟ ᱱᱚᱣᱟ ᱞᱤᱧ ᱮᱦᱚᱵᱮᱜᱼᱟ᱾ ᱛᱮᱦᱮᱧ ᱟᱹᱞᱤᱧ ᱚᱱᱟ ᱞᱟᱹᱜᱤᱫ ᱛᱮ ᱟᱹᱛᱩ ᱟᱹᱛᱩ ᱚᱲᱟᱜ ᱨᱮᱱ ᱦᱚᱲ ᱞᱤᱧ ᱵᱩᱡᱷᱟᱹᱣᱮᱫ ᱠᱚᱣᱟ, ᱫᱮᱞᱟ ᱵᱚ ᱱᱚᱣᱟ ᱵᱚᱱ ᱠᱟᱹᱢᱤ ᱞᱮᱜᱮ, ᱟᱵᱚᱣᱟᱜ ᱱᱚᱣᱟ ᱛᱮᱜᱮ ᱵᱚᱱ ᱠᱤᱥᱟᱹᱬᱚᱜᱼᱟ᱾ ᱟᱨ ᱱᱤᱱᱟᱹᱜ 500 ᱴᱟᱠᱟ ᱮᱢ ᱛᱮᱜᱮ ᱡᱩᱫᱤ ᱤᱧ BCCL ᱟᱨ ᱴᱟᱴᱟ ᱠᱳᱢᱯᱟᱱᱤᱧ ᱦᱟᱛᱟᱣ ᱫᱟᱲᱮᱭᱟᱭᱟ, ᱤᱱᱟᱹᱠᱷᱟᱱ ᱤᱧ ᱪᱮᱫᱟᱜ ᱤᱧ ᱵᱮᱝᱠ ᱤᱧ ᱪᱮᱫᱟᱜ ᱵᱟᱹᱧ ᱪᱟᱞᱟᱣ ᱫᱟᱲᱮᱭᱟᱜᱼᱟ? ᱟᱠᱚᱣᱟᱜ ᱢᱟ ᱩᱱᱟᱹᱜ ᱥᱮᱭᱟᱨ ᱢᱟ ᱵᱟᱹᱱᱩᱜ ᱟᱱ ᱫᱚ ᱛᱟᱠᱚ᱾ ᱛᱮᱦᱮᱧ ᱟᱠᱚ ᱰᱤᱢᱮᱴ ᱮᱠᱟᱣᱩᱱᱴ 2.5 ᱠᱟᱨᱳᱲ ᱢᱮᱱᱟᱜᱼᱟ ᱡᱮᱛᱮ ᱠᱳᱢᱯᱟᱱᱤᱭᱟᱜ ᱯᱩᱨᱟᱹ ᱤᱱᱰᱤᱭᱟ ᱨᱮ᱾ ᱤᱱᱟᱹᱠᱷᱟᱱ ᱟᱹᱞᱤᱧ ᱵᱷᱟᱨᱚᱛ ᱨᱮ ᱡᱮᱛᱮ ᱟᱹᱫᱤᱵᱟᱹᱥᱤ, ᱟᱹᱞᱤᱧ 12 ᱠᱟᱨᱳᱲ ᱟᱹᱫᱤᱵᱟᱹᱥᱤ ᱵᱷᱤᱛᱨᱤ ᱨᱮ 2 ᱠᱟᱨᱳᱲ ᱟᱹᱫᱤᱵᱟᱹᱥᱤ ᱜᱮ ᱡᱩᱫᱤ ᱟᱵᱚ ᱠᱮᱵᱚᱞ ᱟᱹᱫᱤᱵᱟᱹᱥᱤ, ᱥᱟᱱᱛᱟᱲ ᱥᱩᱢᱩᱝ ᱫᱚ ᱵᱟᱝ, ᱡᱮᱛᱮ ᱟᱹᱫᱤᱵᱟᱹᱥᱤ ᱜᱮ ᱯᱩᱨᱟᱹ ᱟᱹᱞᱤᱧ ᱨᱟᱡᱚᱥᱛᱷᱟᱱ ᱨᱮ ᱞᱤᱝᱠ ᱢᱮᱱᱟᱜᱼᱟ, ᱯᱩᱨᱟᱹ ᱜᱚᱴᱟ ᱟᱵᱚ ᱵᱷᱟᱨᱚᱛ ᱨᱮᱱ ᱟᱹᱫᱤᱵᱟᱹᱥᱤ ᱡᱩᱫᱤ ᱟᱵᱚ ᱰᱤᱢᱮᱴ ᱮᱠᱟᱣᱩᱱᱴ, ᱟᱵᱚ 2-2.5 ᱠᱟᱨᱳᱲ ᱟᱵᱚ ᱜᱮ, ᱟᱵᱚ ᱥᱩᱢᱩᱫ ᱵᱚᱱ ᱠᱷᱩᱞᱟᱹᱣ ᱠᱮᱜᱼᱟ, ᱤᱱᱟᱹᱠᱷᱟᱱ ᱞᱟᱹᱭ ᱵᱤᱱ ᱠᱟᱱᱟ, ᱤᱱᱟᱹᱜ ᱠᱷᱟᱱ ᱜᱮ ᱡᱷᱟᱴᱠᱟ ᱯᱟᱲᱟᱣ ᱟᱠᱚ, ᱟᱨᱮ ᱵᱟᱯ ᱨᱮ, ᱛᱤᱱ ᱨᱮ ᱱᱟᱦᱟᱜ ᱚᱠᱚᱭ ᱪᱚᱠᱚ ᱡᱚᱢ ᱵᱚᱱᱟ᱾ 2.5 ᱠᱟᱨᱳᱲ ᱦᱚᱲ ᱜᱮ ᱵᱩᱡᱷᱟᱹᱣ ᱵᱤᱱ᱾ ᱮᱠᱟᱞ, ᱟᱹᱰᱤ ᱱᱟᱯᱟᱭ ᱠᱟᱛᱷᱟ ᱠᱨᱤᱥᱱᱟ ᱜᱚᱢᱠᱮ, ᱟᱹᱰᱤ ᱱᱟᱯᱟᱭ ᱠᱟᱛᱷᱟ, ᱟᱹᱰᱤ ᱱᱟᱯᱟᱭ ᱩᱭᱦᱟᱹᱨ ᱛᱟᱵᱮᱱ ᱠᱨᱤᱥᱱᱟ ᱜᱚᱢᱠᱮ᱾ ᱮᱠᱟᱞ, ᱮᱠᱟᱞ ᱠᱨᱤᱥᱱᱟ ᱜᱚᱢᱠᱮ, ᱟᱹᱰᱤ ᱱᱟᱯᱟᱭ, ᱟᱹᱰᱤ ᱱᱟᱯᱟᱭ ᱠᱟᱛᱷᱟ᱾ ᱚᱠᱛᱚ ᱦᱚᱸ ᱱᱤᱛᱚᱜ ᱟᱵᱚ ᱴᱷᱮᱱ ᱵᱟᱹᱱᱩᱜ ᱠᱟᱫᱟ᱾ ᱮᱠᱟᱞ ᱜᱮ ᱱᱚᱣᱟ ᱠᱚ ᱵᱟᱵᱚᱛ ᱛᱮ ᱟᱨᱦᱚᱸ ᱚᱠᱛᱚ ᱢᱮᱱᱟᱜ ᱠᱟᱜ ᱜᱮ, ᱟᱨ ᱵᱚᱱ ᱪᱟᱨᱪᱟᱭᱟ᱾ ᱪᱮᱫᱟᱜ ᱥᱮ ᱢᱮᱱ ᱜᱟᱱᱚᱜᱼᱟ, ᱱᱟᱦᱟᱜ ᱡᱩᱜᱽ ᱨᱮ ᱡᱟᱦᱟᱸ ᱞᱮᱠᱟᱱᱟᱜ ᱮᱴᱠᱮᱴᱚᱬᱮ ᱪᱤᱛᱟᱹᱨ ᱧᱮᱞ ᱧᱟᱢᱚᱜ ᱠᱟᱱᱟ ᱟᱹᱫᱤᱢ ᱦᱚᱲ ᱠᱚ ᱪᱮᱛᱟᱱ ᱨᱮ, ᱡᱟᱦᱟᱸ ᱞᱮᱠᱟ ᱵᱚᱱ ᱧᱮᱞ ᱠᱟᱱᱟ ᱢᱟᱱᱥᱟ ᱴᱩᱰᱩ ᱛᱤᱦᱤᱧ ᱡᱟᱦᱟᱸ ᱞᱮᱠᱟ ᱦᱟᱞᱮ ᱰᱟᱞᱮ ᱨᱮ ᱢᱮᱱᱟᱭ ᱠᱟᱫᱮᱭᱟ, ᱚᱱᱟ ᱦᱚᱸ ᱵᱟᱵᱚᱛ ᱛᱮᱦᱚᱸ ᱪᱮᱫ ᱞᱮᱠᱟ ᱵᱟᱧᱪᱟᱣ ᱨᱮᱭᱟᱜ ᱡᱟᱦᱟᱸ ᱯᱟᱹᱣᱲᱤ ᱟᱵᱮᱱ ᱵᱮᱱ ᱞᱟᱹᱭ ᱠᱮᱜᱼᱟ, ᱮᱠᱟᱞ ᱜᱮ ᱟᱹᱰᱤ ᱱᱟᱯᱟᱭ ᱠᱟᱛᱷᱟ ᱠᱟᱱ ᱜᱮᱭᱟ᱾ ᱪᱚᱱᱫᱨᱚ ᱢᱳᱦᱚᱱ ᱦᱟᱸᱥᱫᱟ ᱜᱚᱢᱠᱮ ᱟᱹᱰᱤ ᱫᱟᱢᱟᱱ ᱠᱟᱛᱷᱟᱭ ᱞᱟᱹᱭ ᱠᱮᱜᱼᱟ᱾ ᱥᱟᱹᱨᱤ ᱥᱟᱹᱨᱤ ᱜᱮ ᱱᱤᱛᱚᱜ ᱡᱟᱦᱟᱸ ᱞᱮᱠᱟ ᱛᱤᱱᱟᱹᱜ ᱜᱮ ᱡᱷᱟᱱᱰᱟ ᱜᱚᱜ ᱵᱟᱞᱟ ᱠᱚ ᱢᱮᱱᱟᱜ ᱠᱟᱜ ᱠᱚᱣᱟ, ᱡᱷᱟᱱᱰᱟ ᱠᱚ ᱜᱚᱜ ᱮᱫ ᱠᱟᱱᱟ, ᱢᱮᱱᱠᱷᱟᱱ ᱟᱠᱚ ᱡᱚᱠᱷᱚᱱ ᱮᱴᱠᱮᱴᱚᱬᱮ ᱨᱮᱠᱚ ᱯᱟᱲᱟᱜ ᱠᱟᱱᱟ, ᱩᱱ ᱚᱠᱛᱚ ᱪᱤᱞᱤ ᱡᱷᱟᱱᱰᱟ ᱨᱮᱱ ᱟᱹᱜᱩᱣᱟᱹᱱ ᱩᱱᱤ ᱥᱩᱨ ᱨᱮ ᱵᱟᱝ ᱠᱚ ᱥᱮᱴᱮᱨᱚᱜ ᱠᱟᱱᱟ᱾ ᱛᱮᱦᱮᱧᱟᱜ ᱫᱟᱢᱟᱱ ᱠᱟᱛᱷᱟ ᱠᱚ ᱞᱟᱹᱭ ᱞᱟᱹᱜᱤᱫ ᱛᱮ ᱟᱹᱰᱤ ᱟᱹᱰᱤ ᱥᱟᱨᱦᱟᱣ ᱠᱨᱤᱥᱱᱟ ᱜᱚᱢᱠᱮ ᱥᱟᱶᱛᱮ ᱪᱚᱱᱫᱨᱚ ᱢᱳᱦᱚᱱ ᱦᱟᱸᱥᱫᱟ ᱜᱚᱢᱠᱮ, ᱵᱟᱱᱟᱨ ᱯᱮᱲᱟ ᱜᱮ ᱟᱹᱰᱤ ᱟᱹᱰᱤ ᱥᱟᱨᱦᱟᱣ᱾ ᱴᱨᱟᱭᱤᱵᱽ ᱴᱤᱵᱷᱤ ᱯᱟᱥᱱᱟᱣ ᱡᱚᱦᱟᱨ᱾ ᱮᱠᱟᱞ, ᱡᱟᱦᱟᱸ ᱞᱮᱠᱟ ᱵᱟᱱᱟᱨ ᱜᱚᱢᱠᱮ ᱜᱮ ᱡᱟᱦᱟᱸ ᱞᱮᱠᱟ ᱠᱤᱱ ᱞᱟᱹᱭ ᱠᱮᱜᱼᱟ, ᱢᱮᱱ ᱜᱟᱱᱚᱜᱼᱟ ᱛᱤᱦᱤᱧ ᱡᱟᱦᱟᱸ ᱛᱤᱱᱟᱹᱜ ᱜᱮ ᱡᱷᱟᱱᱰᱟ ᱜᱚᱜ ᱨᱮᱭᱟᱜ ᱠᱟᱹᱢᱤ ᱦᱚᱨᱟ ᱪᱟᱞᱟᱜ ᱠᱟᱱᱟ ᱥᱮ ᱵᱷᱳᱴ ᱮᱢ ᱨᱮᱭᱟᱜ ᱠᱟᱹᱢᱤ ᱦᱚᱨᱟ ᱪᱟᱞᱟᱜ ᱠᱟᱱᱟ, ᱚᱱᱟ ᱦᱚᱛᱮᱡ ᱛᱮ ᱧᱮᱞᱚᱜ ᱠᱟᱱᱟ ᱡᱮ ᱛᱤᱦᱤᱧ ᱢᱟᱱᱥᱟ ᱴᱩᱰᱩ ᱦᱚᱸ ᱡᱷᱟᱱᱰᱟᱭ ᱜᱚᱜ ᱠᱟᱫᱟᱭ, ᱞᱟᱹᱭ ᱠᱟᱜᱼᱟᱭ, ᱟᱹᱰᱤ ᱜᱟᱱ ᱟᱹᱜᱩᱣᱟᱹᱱ ᱴᱷᱮᱱ ᱦᱚᱸ ᱪᱟᱞᱟᱣ ᱠᱟᱱᱟᱭ, ᱢᱮᱱᱠᱷᱟᱱ ᱛᱤᱦᱤᱧ ᱚᱠᱚᱭ ᱟᱹᱜᱩᱣᱟᱹᱱ ᱦᱚᱸ ᱛᱤᱦᱤᱧ ᱩᱱᱤᱭᱟᱜ ᱱᱚᱣᱟ ᱫᱩᱠ ᱵᱮᱲᱟ ᱨᱮ ᱥᱮ ᱫᱩᱠᱷᱟᱹᱞ ᱵᱮᱲᱟ ᱨᱮ ᱥᱩᱨ ᱨᱮ ᱵᱟᱹᱱᱩᱜ ᱠᱟᱜ ᱠᱚᱣᱟ᱾ ᱛᱤᱦᱤᱧ ᱮᱥᱠᱟᱨ ᱜᱮ ᱱᱚᱣᱟ ᱮᱴᱠᱮᱴᱚᱬᱮ ᱛᱟᱞᱟᱛᱮ ᱟᱭᱟᱜ ᱡᱤᱭᱚᱱᱮ ᱠᱷᱟᱸᱰᱟᱣ ᱮᱫᱟ ᱟᱨ ᱱᱤᱛ ᱟᱭᱟᱜ 220 ᱮᱠᱚᱨ ᱯᱚᱭᱮᱱᱴ 81 ᱰᱤᱥᱢᱤᱞ ᱦᱟᱥᱟ ᱵᱟᱧᱪᱟᱣ ᱞᱟᱹᱜᱤᱫ ᱛᱮ ᱟᱡ ᱠᱩᱨᱩᱢᱩᱴᱩ ᱨᱮ ᱢᱮᱱᱟᱭ ᱠᱟᱫᱮᱭᱟ ᱟᱨ ᱟᱡ ᱠᱚ ᱦᱟᱭ ᱠᱳᱨᱴ ᱨᱮ ᱱᱤᱛᱚᱜ ᱠᱮᱥ ᱯᱷᱟᱭᱤᱞ ᱠᱟᱫᱟ᱾ ᱫᱚᱨᱵᱟᱨ ᱱᱚᱰᱮ ᱜᱤᱧ ᱛᱷᱩᱠᱩᱢᱮᱫ ᱠᱟᱱᱟ᱾ ᱟᱨᱦᱚᱸ ᱟᱹᱰᱤ ᱜᱟᱱ ᱱᱚᱝᱠᱟᱱ ᱟᱹᱫᱤᱵᱟᱹᱥᱤ ᱪᱮᱛᱟᱱ ᱨᱮ ᱮᱴᱠᱮᱴᱚᱬᱮ ᱵᱟᱵᱚᱫ ᱛᱮ ᱥᱮ ᱟᱹᱰᱤ ᱜᱟᱱ ᱦᱩᱭᱩᱜ ᱠᱟᱱ ᱱᱟᱦᱟᱪᱟᱨ ᱵᱟᱵᱚᱫ ᱛᱮ ᱫᱚᱨᱵᱟᱨ ᱨᱮ ᱱᱚᱣᱟ ᱥᱟᱛᱟᱢ ᱫᱚᱦᱚᱜᱼᱟ᱾ ᱟᱨ ᱱᱚᱝᱠᱟ ᱜᱮ ᱟᱯᱮ ᱴᱨᱟᱭᱤᱵᱽ ᱴᱤᱵᱷᱤ ᱧᱮᱞ ᱞᱟᱹᱜᱤᱫ, ᱮᱴᱟᱜ ᱠᱟᱹᱢᱤ ᱦᱚᱨᱟ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱡᱚᱦᱟᱨ᱾